ᱡᱚᱦᱟᱨ, ᱟᱯᱮ ᱯᱮ ᱧᱮᱞ ᱫᱟ SNB live YouTube channel, ᱥᱟᱶ ᱨᱮ ᱢᱮᱱᱟᱜ ᱠᱟᱹᱧᱟ ᱤᱧ ᱫᱮᱵᱟᱥᱤᱥ᱾ ᱛᱮᱦᱮᱧ ᱟᱵᱚ ᱥᱟᱶᱛᱮ ᱥᱠᱨᱤᱱ ᱨᱮᱵᱚᱱ ᱧᱮᱞᱮᱫ ᱠᱤᱱᱟ ᱵᱟᱨᱭᱟ ᱜᱚᱝᱠᱮ, ᱡᱟᱦᱟᱸ ᱫᱚ ᱢᱤᱫ ᱢᱮᱱᱟᱜ ᱟᱠᱟᱫᱮᱭᱟ ᱦᱟᱸᱜ, ᱡᱟᱦᱟᱸ ᱫᱚ ᱨᱚᱵᱤᱱ ᱦᱮᱢᱵᱨᱚᱢ ᱜᱚᱝᱠᱮ, ᱡᱟᱦᱟᱸ ᱨᱟᱭᱴᱟᱨ, ᱚᱱᱟ ᱥᱟᱶᱛᱮ ᱢᱤᱫ ᱨᱮᱥᱚᱱᱟᱞᱤᱥᱴ ᱞᱮᱠᱟᱛᱮ ᱠᱟᱹᱢᱤ ᱠᱟᱱᱟᱭ, ᱚᱱᱟ ᱥᱟᱶᱛᱮ ᱦᱟᱲᱟᱢ ᱦᱮᱨᱮᱞ, ᱡᱟᱦᱟᱸ ᱫᱚ ᱢᱤᱫ ᱤᱭᱩᱴᱤᱭᱩᱵᱟᱨ ᱦᱚᱸ ᱠᱟᱱᱟᱭ, ᱡᱟᱦᱟᱸ ᱫᱚ ᱵᱤᱫᱷᱟᱱ ᱪᱚᱱᱫᱨᱚ ᱢᱩᱨᱢᱩ ᱛᱟᱭ ᱧᱩᱛᱩᱢ᱾ ᱮᱱᱠᱷᱟᱱ ᱱᱩᱭ ᱦᱚᱸ ᱟᱡᱟᱜ ᱠᱚᱱᱴᱮᱱᱴ ᱛᱟᱞᱟᱛᱮ ᱨᱳᱥᱴ ᱠᱚᱣᱟᱭ, ᱠᱚᱢᱮᱰᱤ ᱦᱚᱸ ᱛᱟᱦᱮᱱ ᱜᱮ ᱛᱟᱭᱟ, ᱚᱱᱟ ᱥᱟᱶᱛᱮ ᱠᱤᱪᱷᱩᱜᱟᱱ ᱥᱳᱥᱟᱞ ᱢᱮᱥᱮᱡᱽ ᱦᱚᱸᱭ ᱮᱢ ᱜᱮᱭᱟᱭ᱾ ᱮᱱᱠᱷᱟᱱ ᱱᱮ ᱜᱷᱟᱹᱲᱤᱡ ᱡᱟᱦᱟᱸ ᱞᱮᱠᱟ ᱡᱷᱟᱲᱠᱷᱚᱸᱰ ᱨᱮᱱᱟᱜ ᱥᱟᱛᱟᱢ ᱥᱟᱢᱟᱝ ᱨᱮ ᱦᱤᱡᱩᱜ ᱠᱟᱱᱟ, ᱡᱟᱦᱟᱸ ᱫᱚ ᱡᱷᱟᱲᱠᱷᱚᱸᱰ ᱨᱮᱱᱟᱜ ᱱᱟᱭᱤᱴ ᱯᱨᱳᱜᱨᱟᱢ, ᱯᱷᱩᱴᱵᱚᱞ ᱠᱷᱮᱞᱳᱸᱰ, ᱦᱳᱭ, ᱱᱚᱣᱟ ᱠᱚ ᱵᱚᱱᱫ ᱨᱮᱱᱟᱜ ᱡᱟᱦᱟᱸ ᱠᱟᱛᱷᱟ ᱨᱟᱠᱟᱵ ᱠᱟᱱᱟ, ᱮᱱᱠᱷᱟᱱ ᱛᱮᱦᱮᱧ ᱱᱚᱣᱟ ᱠᱚ ᱤᱫᱤ ᱠᱟᱛᱮ ᱜᱮᱵᱚᱱ ᱠᱟᱛᱷᱟᱜ ᱟᱵᱚᱱ᱾ ᱵᱟᱱᱟ ᱦᱚᱲ ᱜᱮ ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ ᱨᱚᱵᱤᱱ ᱫᱟ, ᱚᱱᱟ ᱥᱟᱶᱛᱮ ᱵᱤᱫᱷᱟᱱ ᱜᱚᱝᱠᱮ, ᱟᱢ ᱦᱚᱸ ᱡᱚᱦᱟᱨ᱾ ᱦᱳᱭ, ᱦᱳᱭ, SNB live Debashish ᱵᱟᱹᱵᱩ, ᱱᱚᱝᱠᱟᱱᱟᱜ ᱥᱟᱛᱟᱢ ᱥᱟᱯᱲᱟᱣ ᱵᱟᱠᱷᱨᱟ ᱟᱹᱰᱤ ᱟᱹᱰᱤ ᱥᱟᱨᱦᱟᱣ, ᱥᱟᱶᱛᱮ ᱛᱮᱦᱮᱧ ᱟᱵᱚ ᱵᱤᱫᱷᱟᱱ ᱵᱟᱹᱵᱩ, ᱱᱚᱣᱟ ᱥᱟᱛᱟᱢ ᱨᱮ ᱡᱚᱯᱲᱟᱣ ᱞᱟᱹᱜᱤᱫ ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ, ᱥᱟᱶᱛᱮ ᱩᱞᱜᱩᱱᱟᱹ ᱦᱩᱞᱥᱟᱹᱭ ᱡᱤᱛᱠᱟᱹᱨᱤᱧ ᱵᱟᱲᱟᱭ ᱦᱚᱪᱚᱭᱮᱫ ᱵᱚᱱᱟ, ᱥᱟᱶᱛᱮ ᱡᱟᱦᱟᱸᱭ ᱠᱚ ᱧᱮᱞ ᱮᱫᱟ ᱟᱨ ᱡᱟᱦᱟᱸᱭ ᱠᱚᱵᱚ ᱧᱮᱞᱟ, ᱡᱚᱛᱚ ᱠᱚᱜᱮ ᱤᱧ ᱯᱟᱦᱴᱟ ᱥᱮᱫ ᱠᱷᱚᱱ ᱩᱞᱜᱩᱱᱟᱹ ᱦᱩᱞᱥᱟᱹᱭ ᱡᱤᱛᱠᱟᱹᱨᱤᱧ ᱵᱟᱲᱟᱭ ᱦᱚᱪᱚᱭᱮᱫ ᱵᱚᱱᱟ᱾ ᱮᱠᱟᱞ, ᱮᱛᱚᱦᱚᱵ ᱨᱮᱧ ᱦᱤᱡᱩᱜᱼᱟ ᱵᱤᱫᱷᱟᱱ ᱜᱚᱝᱠᱮ ᱴᱷᱮᱱ᱾ ᱵᱤᱫᱷᱟᱱ ᱜᱚᱝᱠᱮ, ᱮᱛᱚᱦᱚᱵ ᱨᱮ ᱱᱟᱥᱮᱱᱟᱜ ᱟᱢᱟᱜ ᱩᱯᱨᱩᱢ ᱮᱢ ᱛᱟᱵᱚᱱ ᱢᱮ, ᱪᱮᱫᱟᱜ ᱥᱮ ᱱᱚᱣᱟ ᱡᱟᱦᱟᱸ ᱟᱵᱚᱱᱟᱜ ᱪᱮᱱᱮᱞ ᱨᱮ ᱟᱢ ᱯᱩᱭᱞᱩ ᱫᱷᱟᱣ ᱮᱢ ᱦᱮᱡ ᱮᱱᱟ, ᱚᱱᱟ ᱛᱟᱭᱚᱢ ᱠᱟᱛᱷᱟ ᱵᱚᱱ ᱞᱟᱦᱟ ᱤᱫᱤᱭᱟ᱾ ᱟᱪᱪᱷᱟ, ᱟᱪᱪᱷᱟ, ᱮᱠᱟᱞ ᱜᱮ ᱡᱚᱦᱟᱨ ᱜᱮ᱾ ᱟᱨ ᱯᱳᱭᱞᱳ ᱨᱮ ᱮᱠᱫᱚᱢ ᱮᱛᱚᱦᱚᱵ ᱛᱚᱨᱟ ᱨᱮ SNB live ᱡᱟᱦᱟᱸᱭ ᱢᱮᱱᱟᱭ ᱛᱟᱵᱚᱣᱟ ᱫᱮᱵᱟᱥᱤᱥ ᱜᱚᱝᱠᱮ, ᱚᱱᱟ ᱥᱟᱶᱛᱮ ᱨᱚᱵᱤᱱ ᱫᱟ ᱢᱮᱱᱟᱭ ᱛᱟᱵᱚᱣᱟ, ᱛᱮᱦᱮᱧ ᱱᱚᱣᱟᱴᱟᱜ ᱡᱚᱯᱲᱟᱣ ᱟᱠᱟᱱᱟ ᱵᱚᱱ ᱱᱚᱣᱟ ᱞᱟᱭᱤᱵᱷ ᱥᱴᱨᱤᱢ ᱨᱮ᱾ ᱛᱚ ᱚᱱᱟ ᱥᱟᱶ ᱥᱟᱶᱛᱮ ᱡᱟᱦᱟᱸ ᱛᱤᱱᱟᱹᱜ ᱢᱮᱱᱟᱜ ᱯᱮ ᱛᱟᱵᱚᱣᱟ ᱫᱤᱥᱚᱢ ᱯᱮᱲᱟ, ᱡᱟᱦᱟᱸ ᱛᱤᱱᱟᱹᱜ ᱜᱮᱯᱮ ᱧᱮᱞ ᱮᱫᱟ ᱦᱟᱸᱜ ᱱᱤᱭᱟᱹᱴᱟᱜ ᱟᱵᱚᱣᱟᱜ ᱞᱟᱭᱤᱵᱷ ᱥᱴᱨᱤᱢ, ᱥᱟᱱᱟᱢ ᱠᱚᱴᱷᱮᱱ ᱨᱮ ᱤᱧᱟᱹᱜ ᱛᱚᱨᱚᱯ ᱠᱷᱚᱱ ᱡᱚᱦᱟᱨ ᱜᱮ᱾ ᱟᱨ ᱱᱟᱭᱛᱮ ᱱᱟᱯᱟᱭ ᱛᱮ ᱢᱚᱴᱟᱢᱩᱴᱤ ᱛᱟᱦᱮᱱ ᱛᱟᱵᱚ ᱯᱮ ᱟᱨ ᱚᱱᱟ ᱥᱟᱶᱛᱮ ᱧᱮᱞ ᱛᱟᱵᱚ ᱯᱮ᱾ ᱟᱨ ᱤᱧᱟᱹᱜ ᱟᱹᱛᱩ ᱫᱤᱥᱚᱢ ᱫᱚ ᱡᱷᱟᱲᱜᱨᱟᱢ ᱰᱤᱥᱴᱨᱤᱠᱴ ᱯᱟᱲᱟᱜ ᱠᱟᱱᱟ, ᱦᱮᱸ ᱥᱮ? ᱵᱤᱫᱷᱟᱱ ᱜᱚᱝᱠᱮ, ᱱᱮ ᱜᱷᱟᱹᱲᱤᱡ ᱡᱟᱦᱟᱸ ᱱᱤᱭᱟᱹ ᱥᱟᱛᱟᱢ ᱥᱟᱢᱟᱝ ᱨᱮ ᱦᱤᱡᱩᱜ ᱠᱟᱱᱟ, ᱡᱟᱦᱟᱸ ᱫᱚ ᱛᱮᱦᱮᱧ ᱵᱚᱱ ᱠᱟᱛᱷᱟᱜᱼᱟ, ᱯᱩᱭᱞᱩ ᱡᱟᱦᱟᱸ ᱯᱟᱨᱴ ᱵᱚᱱ ᱠᱟᱛᱷᱟᱜᱼᱟ ᱯᱷᱩᱴᱵᱚᱞ ᱠᱷᱮᱞᱳᱸᱰ ᱤᱫᱤ ᱠᱟᱛᱮ᱾ ᱟᱢᱟᱜ ᱢᱤᱫ ᱵᱷᱤᱰᱤᱭᱳ ᱧᱮᱞ ᱠᱮᱫ ᱛᱟᱢᱟ, ᱡᱟᱦᱟᱸ ᱨᱮᱫᱚᱢ ᱞᱟᱹᱭᱫᱟ ᱯᱷᱩᱴᱵᱚᱞ ᱠᱷᱮᱞᱳᱸᱰ ᱵᱚᱱᱫ ᱞᱟᱹᱠᱛᱤ ᱵᱟᱝ ᱠᱟᱱᱟ᱾ ᱪᱮᱫᱟᱜ ᱥᱮ ᱱᱚᱰᱮ ᱡᱩᱫᱤ ᱵᱚᱱ ᱧᱮᱞᱟ, ᱢᱤᱫᱴᱟᱝ ᱜᱚᱱᱚᱴᱷᱚᱱ, ᱡᱟᱦᱟᱸ ᱫᱚ ᱩᱱᱠᱩ ᱠᱚ ᱞᱟᱹᱭᱫᱟ ᱯᱷᱩᱴᱵᱚᱞ ᱠᱷᱮᱞᱳᱸᱰ ᱵᱚᱱᱫᱚ, ᱮᱱᱠᱷᱟᱱ ᱟᱢᱟᱜ ᱱᱚᱣᱟ ᱨᱮ ᱪᱮᱫ ᱛᱟᱦᱮᱱ ᱠᱟᱱ ᱛᱟᱢᱟ? ᱟᱢ ᱩᱭᱦᱟᱹᱨ ᱫᱷᱟᱨᱟ, ᱵᱤᱪᱟᱹᱨ ᱫᱷᱟᱨᱟ ᱪᱮᱫ ᱮᱢ ᱫᱚᱦᱚᱭᱮᱫᱟ? ᱟᱪᱪᱷᱟ, ᱟᱪᱪᱷᱟ, ᱮᱠᱟᱞ ᱜᱮ᱾ ᱫᱟᱣ ᱮᱢ ᱞᱟᱹᱜᱤᱫ ᱟᱭᱢᱟ ᱟᱭᱢᱟ ᱥᱟᱨᱦᱟᱣ᱾ ᱛᱚ ᱯᱳᱭᱞᱳ ᱠᱟᱛᱷᱟ ᱡᱟᱦᱟᱸ ᱤᱧᱟᱹᱜ ᱩᱭᱦᱟᱹᱨ ᱛᱮ ᱥᱮ ᱤᱧᱟᱹᱜ ᱜᱩᱱᱟᱹᱱ ᱛᱮ ᱡᱟᱦᱟᱸ ᱤᱧᱟᱹᱜ ᱚᱱᱟᱴᱟᱜ ᱜᱮ ᱞᱟᱹᱭ ᱥᱚᱫᱚᱨᱮᱫ ᱛᱟᱵᱚᱣᱟ᱾ ᱡᱟᱭᱦᱳᱠ, ᱡᱩᱫᱤ ᱡᱟᱦᱟᱸ ᱠᱚᱨᱮ ᱡᱩᱫᱤ ᱵᱷᱩᱞᱩᱜᱼᱟ ᱥᱮ ᱢᱤᱥᱴᱮᱠᱚᱜᱼᱟ, ᱛᱟᱦᱚᱞᱮ ᱠᱷᱟᱱ ᱫᱚ ᱦᱩᱰᱤᱧ ᱵᱚᱭᱦᱟ ᱢᱮᱱᱛᱮ ᱢᱚᱴᱟᱢᱩᱴᱤ ᱦᱟᱸᱜ ᱤᱠᱟᱹ ᱠᱟᱹᱧ ᱛᱟᱵᱚ ᱯᱮ᱾ ᱮᱵᱟᱨ ᱵᱮᱥᱤᱠᱮᱞᱤ ᱟᱵᱚ ᱵᱚᱱ ᱧᱮᱞ ᱮᱫᱟ ᱱᱤᱭᱟᱹᱴᱟᱜ ᱥᱚᱢᱚᱭ ᱨᱮ ᱟᱵᱚᱣᱟᱜ ᱤᱭᱟᱝ ᱡᱮᱱᱟᱨᱮᱥᱚᱱ, ᱤᱵᱷᱮᱱ ᱟᱵᱚ ᱠᱷᱚᱱ ᱞᱟᱦᱟ ᱠᱷᱚᱱ ᱱᱚᱣᱟ ᱯᱷᱩᱴᱵᱚᱞ ᱠᱷᱮᱞᱳᱰ ᱫᱚ ᱧᱮᱞ ᱦᱮᱡ ᱟᱠᱟᱱᱟ ᱥᱮᱵᱚᱱ ᱧᱮᱞ ᱟᱹᱜᱩᱭᱮᱫ ᱜᱮᱭᱟ᱾ ᱤᱵᱷᱮᱱ ᱱᱚᱝᱠᱟᱱ ᱠᱞᱟᱵᱽ ᱦᱚᱸ ᱢᱮᱱᱟᱜ ᱠᱚᱣᱟ ᱡᱟᱦᱟᱸᱭ ᱛᱮᱦᱮᱧ 30 ᱵᱚᱪᱷᱚᱨ, 40 ᱵᱚᱪᱷᱚᱨ ᱪᱮᱛᱟᱱ ᱨᱮᱦᱚᱸ ᱠᱚ ᱚᱨᱜᱟᱱᱟᱭᱤᱡᱽ ᱤᱫᱤᱭᱮᱫᱟ ᱠᱚᱱᱴᱤᱱᱤᱭᱩᱣᱟᱥᱞᱤ᱾ ᱮᱵᱟᱨ ᱠᱟᱛᱷᱟ ᱦᱩᱭᱩᱜ ᱠᱟᱱᱟ, ᱱᱤᱭᱟᱹᱴᱟᱜ ᱡᱟᱦᱟᱸ ᱞᱮᱠᱟ ᱥᱚᱝᱜᱚᱴᱷᱚᱱ ᱥᱮ ᱡᱟᱦᱟᱸ ᱠᱟᱛᱷᱟ ᱨᱟᱠᱟᱵ ᱠᱟᱱᱟ ᱱᱤᱛᱚᱜ ᱡᱷᱟᱲᱠᱷᱚᱸᱰ ᱫᱤᱥᱚᱢ ᱨᱮ, ᱡᱮ ᱵᱚᱞ ᱠᱷᱮᱞᱳᱰ ᱠᱚᱫᱚ ᱥᱟᱭᱮᱫ ᱚᱱᱟ ᱠᱷᱟᱹᱛᱤᱨ ᱛᱮᱦᱚᱸ ᱠᱤᱪᱷᱩ ᱱᱟ ᱠᱤᱪᱷᱩ ᱟᱵᱚᱨᱮᱱ ᱤᱭᱟᱝ ᱡᱮᱱᱟᱨᱮᱥᱚᱱ ᱵᱚᱨᱵᱟᱫᱚᱜ ᱠᱟᱱᱟ ᱠᱚ, ᱥᱮ ᱠᱟᱹᱦᱤ ᱱᱟ ᱠᱟᱹᱦᱤ ᱩᱱᱠᱩ ᱪᱳᱴ ᱠᱚ ᱞᱟᱜᱟᱜ ᱠᱟᱱᱟ, ᱥᱮ ᱡᱟᱦᱟᱱᱟᱜ ᱠᱟᱨᱚᱱ ᱛᱮᱜᱮ ᱢᱚᱴᱟᱢᱩᱴᱤ ᱟᱵᱚᱨᱮᱱ ᱤᱭᱩᱛᱷ ᱠᱚ ᱠᱟᱹᱦᱤ ᱱᱟ ᱠᱟᱹᱦᱤ ᱵᱟᱹᱲᱤᱡ ᱥᱮ ᱵᱮᱵᱟᱹᱲᱤᱡ ᱰᱟᱦᱟᱨ ᱥᱮᱫ ᱠᱚ ᱪᱟᱞᱟᱜ ᱠᱟᱱᱟ᱾ ᱵᱟᱴ ᱤᱧᱟᱹᱜ ᱩᱭᱦᱟᱹᱨ ᱛᱮᱫᱚ ᱱᱤᱭᱟᱹᱴᱟᱜ ᱜᱮ, ᱡᱩᱫᱤ ᱨᱤᱭᱮᱞᱤᱴᱤ ᱵᱚ ᱧᱮᱞᱟ, ᱪᱮᱫᱟᱜ ᱥᱮ ᱱᱚᱣᱟ ᱫᱚ ᱯᱷᱩᱴᱵᱚᱞ ᱫᱚ ᱢᱤᱫᱴᱟᱝ ᱤᱢᱳᱥᱚᱱ ᱠᱟᱱ ᱛᱟᱵᱚᱣᱟ᱾ ᱪᱟᱦᱮ ᱟᱵᱚ ᱵᱚ ᱠᱷᱮᱞ ᱫᱟᱲᱮᱭᱟᱜ, ᱵᱟᱵᱚ ᱠᱷᱮᱞ ᱫᱟᱲᱮᱭᱟᱜ, ᱢᱮᱱᱠᱷᱟᱱ ᱚᱱᱮ ᱢᱤᱫᱴᱟᱝ ᱵᱷᱤᱰᱤᱭᱳ ᱨᱤᱧ ᱞᱟᱹᱭ ᱞᱮᱫ ᱞᱮᱠᱟᱜᱮ, ᱦᱩᱰᱤᱧ ᱢᱟᱪᱷᱟ ᱜᱤᱧ ᱞᱟᱹᱭ ᱮᱫᱟ, ᱡᱮ ᱡᱟᱦᱟᱸ ᱞᱮᱠᱟ ᱦᱟᱲᱟᱢ ᱦᱟᱯᱲᱟᱢ ᱠᱚ ᱡᱟᱦᱟᱸ ᱠᱚᱨᱮ ᱟᱵᱚᱣᱟᱜ ᱟᱹᱛᱩ ᱠᱚᱨᱮ, ᱟᱵᱚ ᱡᱟᱦᱟᱸ ᱠᱚᱵᱚ ᱚᱨᱜᱟᱱᱟᱭᱤᱡᱽ ᱵᱟᱲᱟᱭᱟ ᱡᱮᱦᱮᱛᱩ, ᱛᱟᱦᱞᱮ ᱚᱱᱟ ᱠᱚᱨᱮ ᱵᱚ ᱧᱮᱞ ᱟᱠᱟᱫᱼᱟ ᱡᱮ ᱦᱟᱲᱟᱢ ᱦᱟᱯᱲᱟᱢ ᱠᱚ ᱟᱵᱚ ᱟᱹᱛᱩ ᱠᱚᱨᱮᱱ ᱥᱮ ᱟᱥᱮ ᱯᱟᱥᱮ ᱟᱹᱛᱩ ᱠᱚᱨᱮᱱ ᱦᱟᱲᱟᱢ ᱦᱟᱯᱲᱟᱢ ᱦᱚᱲ ᱠᱚᱦᱚᱸ ᱦᱮᱡ ᱟᱛᱮ ᱥᱮᱛᱟᱜ ᱠᱷᱚᱱ ᱫᱩᱲᱩᱵ ᱟᱛᱮ ᱠᱷᱮᱞ ᱠᱚ ᱧᱮᱞᱟ᱾ ᱠᱟᱛᱷᱟ ᱫᱚ ᱱᱤᱭᱟᱹ ᱠᱟᱱᱟ ᱡᱮ ᱩᱱᱠᱩᱣᱟᱜ ᱟᱠᱚ ᱥᱚᱢᱚᱭ ᱨᱮᱦᱚᱸ ᱢᱤᱫᱴᱟᱝ ᱤᱢᱳᱥᱚᱱ ᱛᱟᱦᱮᱸ ᱠᱟᱱᱟ, ᱟᱠᱚ ᱠᱚ ᱠᱷᱮᱞ ᱟᱠᱟᱫᱼᱟ, ᱤᱵᱷᱮᱱ ᱱᱤᱛ ᱦᱚᱸᱠᱚ ᱠᱷᱮᱞ ᱠᱟᱱᱟ᱾ ᱡᱟᱦᱟᱸ ᱛᱤᱱᱟᱹᱜ ᱚᱱᱟ ᱧᱮᱞ ᱛᱮ ᱨᱮᱦᱚᱸ ᱨᱟᱹᱥᱠᱟᱹ ᱠᱚ ᱵᱩᱡᱷᱟᱹᱣ ᱮᱫᱟ, ᱥᱟᱶᱛᱮ ᱚᱱᱮ ᱡᱮ ᱢᱤᱫᱴᱟᱝ ᱵᱟᱠᱚ ᱞᱟᱹᱭᱟ ᱡᱮ ᱢᱚᱱᱮ ᱫᱚ ᱛᱤᱥ ᱦᱚᱸ ᱵᱟᱭ ᱦᱟᱲᱟᱢᱚᱜᱼᱟ ᱥᱮ ᱵᱟᱭ ᱵᱚᱭᱚᱥᱚᱜ ᱛᱟᱵᱚᱣᱟ᱾ ᱛᱚ ᱠᱟᱹᱦᱤ ᱱᱟ ᱠᱟᱹᱦᱤ ᱤᱧᱟᱹᱜ ᱩᱭᱦᱟᱹᱨ ᱛᱮ ᱯᱷᱟᱥᱴ ᱯᱚᱭᱮᱱᱴ ᱞᱮᱠᱟ ᱛᱮᱫᱚ ᱡᱮ ᱵᱟᱝᱟ ᱵᱚᱞ ᱠᱷᱮᱞ ᱫᱚ ᱮᱢᱚᱱ ᱢᱤᱫᱴᱟᱝ ᱡᱤᱱᱤᱥ ᱠᱟᱱᱟ ᱡᱮ ᱚᱱᱟᱴᱟᱜ ᱫᱚ ᱤᱢᱳᱥᱚᱱ ᱥᱟᱶ ᱡᱚᱲᱟᱣ ᱟᱠᱟᱱ ᱛᱟᱵᱚᱣᱟ᱾ ᱛᱚ ᱡᱟᱦᱟᱸ ᱠᱷᱟᱹᱛᱤᱨ ᱛᱮ ᱱᱚᱣᱟᱴᱟᱜ ᱫᱚ ᱵᱚᱱᱫᱚ ᱯᱨᱚᱛᱷᱚᱢ ᱠᱟᱛᱷᱟ ᱵᱟᱝᱟ᱾ ᱟᱨ ᱫᱚᱥᱟᱨ ᱠᱟᱛᱷᱟ ᱫᱚ ᱱᱤᱭᱟᱹᱴᱟᱜ ᱠᱟᱱᱟ ᱡᱮ ᱛᱮᱦᱮᱧ ᱮᱥᱮ ᱡᱩᱫᱤ ᱠᱮᱨᱤᱭᱟᱨ ᱵᱚ ᱧᱮᱞᱟ, ᱟᱵᱚ ᱡᱩᱫᱤ ᱵᱚ ᱧᱮᱞᱟ ᱯᱩᱨᱟᱹ ᱦᱳᱞ ᱣᱟᱨᱞᱰ ᱨᱮ, ᱛᱟᱦᱚᱞᱮ ᱠᱷᱟᱱ ᱫᱚ ᱰᱮᱯᱷᱤᱱᱮᱴᱞᱤ ᱵᱚ ᱧᱮᱞᱟ ᱯᱷᱟᱥᱴ ᱯᱚᱭᱮᱱᱴ ᱨᱮ ᱢᱮᱱᱟᱜ ᱟᱠᱟᱫᱮᱭᱟ ᱟᱵᱚᱭᱤᱡ ᱵᱤᱡᱽᱱᱮᱥ, ᱥᱮᱠᱮᱱᱰ ᱨᱮ ᱢᱮᱱᱟᱭᱟ ᱥᱯᱳᱨᱴᱥ᱾ ᱱᱤᱭᱟᱹ ᱵᱟᱨᱭᱟ ᱨᱮᱜᱮ ᱥᱚᱵ ᱛᱷᱮᱠᱮ ᱵᱟᱹᱲᱛᱤ ᱴᱟᱠᱟ ᱢᱮᱱᱟᱜᱼᱟ᱾ ᱤᱧᱟᱹᱜ ᱡᱚᱛᱚ ᱴᱩᱠᱩ ᱩᱭᱦᱟᱹᱨ ᱛᱮ ᱥᱮ ᱱᱚᱞᱮᱡᱽ ᱛᱮ ᱡᱟᱦᱟᱸ ᱛᱤᱱᱟᱹᱜ ᱤᱧ ᱨᱤᱥᱟᱨᱪ ᱩᱰᱩᱠ ᱠᱟᱛᱮ, ᱛᱚ ᱵᱮᱥᱤᱠᱮᱞᱤ ᱡᱩᱫᱤ ᱵᱚᱱ ᱧᱮᱞᱟ ᱮᱥ ᱮ ᱠᱮᱨᱤᱭᱟᱨ, ᱛᱟᱦᱚᱞᱮ ᱯᱷᱩᱴᱵᱚᱞ ᱦᱚᱸ ᱢᱤᱫᱴᱟᱝ ᱟᱹᱰᱤ ᱵᱷᱟᱹᱜᱤ ᱡᱟᱭᱜᱟ ᱠᱟᱱᱟ ᱥᱮ ᱵᱷᱟᱹᱜᱤ ᱢᱤᱫᱴᱟᱝ ᱚᱱᱟ ᱦᱚᱸ ᱰᱟᱦᱟᱨ ᱠᱟᱱᱟ, ᱡᱟᱦᱟᱸ ᱛᱮᱫᱚ ᱦᱟᱯᱮᱱ ᱫᱤᱱ ᱨᱮ ᱮᱠᱫᱚᱢ, ᱮᱠᱫᱚᱢ᱾ ᱛᱚ ᱦᱟᱯᱮᱱ ᱫᱤᱱ ᱨᱮᱦᱚᱸ ᱚᱱᱟᱴᱟᱜ ᱠᱷᱚᱱ ᱠᱮᱨᱤᱭᱟᱨ ᱵᱚ ᱛᱮᱭᱟᱨ ᱫᱟᱲᱮᱭᱟᱜᱼᱟ᱾ ᱛᱚ ᱡᱟᱦᱟᱸ ᱠᱷᱟᱹᱛᱤᱨ ᱛᱮ ᱤᱧᱟᱹᱜ ᱢᱚᱱᱮ ᱞᱟᱹᱭᱟ ᱡᱮ ᱠᱟᱹᱦᱤ ᱱᱟ ᱠᱟᱹᱦᱤ ᱱᱚᱣᱟᱴᱟᱜ ᱡᱟᱭᱜᱟ ᱨᱮᱫᱚ ᱠᱤᱪᱷᱩ ᱤᱧ ᱜᱟᱞᱟᱛᱤᱧ ᱵᱩᱡᱷᱟᱹᱣ ᱠᱮᱭᱟ᱾ ᱫᱮᱴᱥ ᱱᱤᱭᱟᱹᱴᱟᱜ ᱜᱮ ᱦᱟᱸᱜ᱾ ᱪᱚᱞᱚ, ᱮᱠᱟᱞ, ᱟᱭᱢᱟ ᱥᱟᱨᱦᱟᱣ, ᱟᱢᱟᱜ ᱠᱟᱛᱷᱟᱢ ᱫᱚᱦᱚ ᱠᱮᱫᱟ, ᱵᱤᱫᱷᱟᱱ ᱵᱚᱭᱦᱟ᱾ ᱮᱱᱠᱷᱟᱱ ᱨᱚᱵᱤᱱ ᱜᱚᱝᱠᱮ ᱴᱷᱮᱱ ᱤᱧ ᱦᱤᱡᱩᱜᱼᱟ᱾ ᱨᱚᱵᱤᱱ ᱜᱚᱝᱠᱮ, ᱮᱱᱠᱷᱟᱱ ᱟᱢ ᱪᱮᱫᱟᱜ ᱮᱢ ᱞᱟᱹᱭᱫᱟ ᱱᱚᱣᱟ ᱯᱷᱩᱴᱵᱚᱞ ᱠᱷᱮᱞᱳᱰ, ᱡᱟᱦᱟᱸ ᱞᱳᱠᱟᱞ ᱨᱮ ᱦᱩᱭᱩᱜ ᱠᱟᱱᱟ, ᱱᱚᱣᱟ ᱵᱚᱱᱫ ᱞᱟᱹᱠᱛᱤ ᱠᱟᱱᱟ, ᱦᱚᱸᱜᱼᱚᱭ ᱱᱚᱣᱟ ᱪᱮᱫᱟᱜ ᱯᱮ ᱫᱟᱹᱵᱤᱭᱮᱫᱟ ᱯᱮ? ᱦᱳᱭ, ᱦᱳᱭ, ᱱᱚᱣᱟ ᱜᱮ ᱨᱤᱭᱮᱞ ᱠᱟᱛᱷᱟ ᱠᱟᱱᱟ᱾ ᱡᱮ ᱵᱤᱫᱷᱟᱱ ᱵᱟᱹᱵᱩ ᱯᱟᱦᱴᱟ ᱥᱮᱫ ᱠᱷᱚᱱᱟᱜ ᱟᱭᱟᱜ ᱡᱟᱦᱟᱸ ᱠᱟᱛᱷᱟᱭ ᱫᱚᱦᱚ ᱠᱮᱜᱼᱟ, ᱚᱱᱟ ᱫᱚ ᱟᱭᱟᱜ ᱢᱚᱛᱟᱢᱚᱛ ᱠᱟᱱᱟ᱾ ᱟᱨ ᱚᱱᱟ ᱞᱟᱹᱜᱤᱫ ᱥᱟᱨᱦᱟᱣ ᱟᱛᱮ ᱟᱭᱟᱜ ᱢᱚᱛᱟᱢᱚᱛ ᱟᱡ ᱞᱮᱠᱟ ᱫᱚᱦᱚ ᱫᱟᱲᱮᱭᱟᱜᱼᱟᱭ᱾ ᱵᱟᱴ ᱚᱱᱟᱨᱮ ᱯᱷᱮᱠᱴ ᱵᱟᱹᱧ, ᱟᱭᱟᱜ ᱡᱟᱦᱟᱸ ᱠᱟᱛᱷᱟᱭ ᱫᱚᱦᱚ ᱠᱮᱫ, ᱚᱱᱟᱨᱮ ᱯᱷᱮᱠᱴ ᱵᱟᱹᱧ ᱵᱩᱡᱷᱟᱹᱣ᱾ ᱯᱷᱮᱠᱥᱚᱱ ᱢᱮᱱᱟᱜᱼᱟ, ᱵᱟᱴ ᱯᱷᱮᱠᱴ ᱵᱟᱹᱧ ᱵᱩᱡᱷᱟᱹᱣ ᱞᱮᱜᱼᱟ᱾ ᱟᱨ ᱱᱚᱣᱟ ᱠᱷᱟᱹᱛᱤᱨ ᱵᱟᱹᱧ ᱵᱩᱡᱷᱟᱹᱣ ᱞᱮᱜᱼᱟ, ᱪᱮᱫᱟᱜ ᱥᱮ ᱡᱟᱦᱟᱸ ᱴᱚᱯᱤᱠ ᱤᱫᱤ ᱠᱟᱛᱮ ᱱᱤᱛᱚᱜ ᱨᱚᱯᱚᱲ ᱦᱩᱭᱩᱜ ᱠᱟᱱᱟ, ᱚᱱᱟ ᱫᱚ ᱯᱷᱩᱴᱵᱚᱞ ᱵᱚᱱᱫᱚ ᱫᱚ ᱵᱟᱝ ᱠᱟᱱᱟ᱾ ᱯᱷᱩᱴᱵᱚᱞ ᱨᱮ ᱡᱟᱦᱟᱸ ᱱᱤᱛᱚᱜ ᱞᱳᱠᱟᱞ ᱯᱷᱩᱴᱵᱚᱞ ᱡᱟᱦᱟᱸ ᱞᱮᱠᱟ ᱞᱮᱛᱟᱲ ᱜᱮ ᱫᱤᱱᱟᱹᱢ ᱫᱤᱱ ᱠᱷᱮᱞᱳᱰ ᱪᱟᱹᱞᱩ ᱟᱠᱟᱱᱟ, ᱟᱨ ᱱᱚᱣᱟ ᱨᱮ ᱟᱵᱚᱨᱮᱱ ᱡᱩᱣᱟᱹᱱ ᱠᱚ ᱢᱮᱱᱟᱜ ᱠᱚᱣᱟ ᱡᱚᱯᱲᱟᱣ, ᱩᱱᱠᱩᱣᱟᱜ, ᱟᱨ ᱩᱱᱠᱩ ᱡᱩᱣᱟᱹᱱ ᱠᱚᱣᱟᱜ ᱞᱟᱭᱤᱯᱷ ᱡᱚᱯᱲᱟᱣ ᱢᱮᱱᱟᱜ ᱟᱠᱟᱫᱼᱟ, ᱩᱱᱠᱩᱣᱟᱜ ᱢᱤᱫᱴᱮᱱ ᱯᱷᱤᱭᱩᱪᱟᱨ ᱡᱚᱯᱲᱟᱣ ᱢᱮᱱᱟᱜ ᱟᱠᱟᱫᱼᱟ᱾ ᱮᱢᱚᱱ ᱥᱮᱱ ᱦᱩᱭ ᱫᱟᱲᱮᱭᱟᱜᱼᱟ, ᱮᱠᱵᱟᱨᱮ ᱨᱟᱭᱤᱴ ᱠᱟᱛᱷᱟ ᱠᱟᱱᱟ, ᱤᱧ ᱥᱚᱦᱚᱢᱚᱛ ᱢᱤᱱᱟᱹᱧᱟ ᱮᱠᱟᱞ᱾ ᱵᱟᱴ ᱱᱚᱣᱟ ᱫᱚ ᱯᱷᱮᱠᱴ ᱠᱟᱱᱟ ᱡᱮ ᱩᱱᱠᱩ ᱟᱵᱚᱨᱮᱱ ᱡᱩᱣᱟᱹᱱ ᱠᱚ ᱚᱱᱟᱨᱮ ᱡᱚᱯᱲᱟᱣ ᱢᱮᱱᱟᱜ ᱠᱚᱣᱟ ᱮᱵᱚᱝ ᱩᱱᱠᱩᱣᱟᱜ ᱞᱟᱭᱤᱯᱷ ᱡᱚᱯᱲᱟᱣ ᱢᱮᱱᱟᱜ ᱟᱠᱟᱫᱼᱟ᱾ ᱟᱨ ᱚᱱᱟ ᱱᱤᱭᱮ ᱟᱵᱚ ᱫᱚ ᱪᱤᱱᱛᱤᱛ ᱜᱮᱭᱟ ᱵᱚ᱾ ᱟᱵᱚ ᱫᱚ ᱯᱷᱩᱴᱵᱚᱞ ᱵᱚᱱᱫᱚ ᱫᱚ ᱵᱟᱝ, ᱮᱠᱟᱞ ᱵᱟᱹᱧ ᱢᱮᱱᱮᱫᱼᱟ ᱯᱷᱩᱴᱵᱚᱞ ᱵᱚᱱᱫᱚ, ᱵᱚᱨᱚᱝ ᱚᱱᱟ ᱜᱮ ᱪᱤᱠᱟ ᱞᱮᱠᱟᱛᱮ ᱟᱯᱜᱨᱮᱰ ᱥᱮᱫ ᱵᱚ ᱤᱫᱤᱭᱟ᱾ ᱡᱮᱢᱚᱱ ᱟᱛᱳ ᱴᱚᱞᱟ ᱨᱮ ᱡᱟᱦᱟᱸ ᱞᱮᱠᱟ ᱠᱚ ᱠᱷᱮᱞ ᱠᱟᱱ ᱛᱟᱦᱮᱸᱜᱼᱟ, ᱨᱩᱫᱩᱲ ᱵᱩᱫᱩᱲ ᱠᱚ ᱠᱷᱮᱞ ᱠᱟᱱᱟ, ᱫᱤᱱᱟᱹᱢ ᱜᱮᱠᱚ ᱠᱷᱮᱞ ᱠᱟᱱᱟ, ᱠᱷᱮᱞ ᱠᱟᱱᱟ ᱠᱚ, ᱠᱷᱮᱞ ᱠᱟᱱᱟ ᱠᱚ, ᱟᱹᱣᱲᱤ ᱜᱮᱠᱚ ᱛᱷᱤᱭᱟᱹᱭᱮᱫᱼᱟ᱾ ᱚᱱᱟ ᱢᱤᱫᱴᱮᱱ ᱥᱤᱥᱴᱮᱢᱮᱴᱤᱠ ᱡᱮᱢᱚᱱ ᱦᱩᱭᱩᱜ ᱠᱟᱱᱟ, ᱚᱱᱟᱨᱮ ᱠᱳᱪᱤᱝ ᱦᱩᱭᱩᱜ ᱞᱟᱹᱠᱛᱤ ᱠᱟᱱᱟ, ᱚᱱᱟᱨᱮ ᱜᱨᱟᱣᱩᱱᱰ ᱯᱤᱴᱤ ᱦᱩᱭᱩᱜ ᱞᱟᱹᱠᱛᱤ ᱠᱟᱱᱟ, ᱯᱷᱤᱡᱤᱠᱮᱞᱤ ᱯᱤᱴᱤ ᱦᱩᱭᱩᱜ ᱞᱟᱹᱠᱛᱤ ᱠᱟᱱᱟ, ᱟᱨ ᱢᱤᱫᱴᱮᱱ ᱯᱨᱚᱯᱟᱨ ᱛᱟᱹᱨᱤᱠᱟ ᱛᱮᱠᱚ ᱠᱷᱮᱞ ᱢᱟ᱾ ᱢᱟᱱᱮ ᱠᱷᱮᱞᱳᱰ ᱞᱮᱠᱟ ᱠᱷᱮᱞ ᱫᱚ ᱵᱟᱝ, ᱮᱢᱳᱥᱚᱱᱟᱞ, ᱥᱩᱫᱷᱩ ᱮᱢᱳᱥᱚᱱᱟᱞ ᱠᱷᱮᱞᱳᱰ ᱫᱚ ᱵᱟᱝ, ᱢᱟᱱᱮ ᱚᱱᱟ ᱫᱚ ᱢᱤᱫᱴᱮᱱ ᱠᱮᱨᱤᱭᱟᱨ ᱥᱮᱫ ᱦᱚᱸ ᱤᱫᱤ ᱨᱮᱱᱟᱜ ᱨᱤᱠᱟᱹᱭ ᱢᱟᱠᱚ᱾ ᱪᱮᱫᱟᱜ ᱥᱮ ᱟᱹᱰᱤ ᱫᱤᱱ ᱠᱷᱚᱱ ᱥᱟᱹᱨᱤ ᱠᱟᱛᱷᱟᱭ ᱞᱟᱹᱭ ᱠᱮᱜᱼᱟ ᱡᱮ ᱦᱟᱯᱲᱟᱢ ᱠᱚ ᱚᱱᱠᱟ ᱠᱚ ᱞᱟᱹᱭ ᱜᱮᱭᱟ, ᱟᱞᱮ ᱞᱮ ᱠᱷᱮᱞ ᱠᱟᱱ ᱛᱟᱦᱮᱸᱫ, ᱛᱤᱱᱟᱹᱜ ᱛᱟᱜᱽᱲᱟ ᱞᱮ ᱠᱷᱮᱞ ᱠᱟᱱ ᱛᱟᱦᱮᱸᱫ, ᱱᱤᱱᱟᱹᱜ ᱱᱚᱰᱮ ᱠᱷᱚᱱ ᱞᱮ ᱡᱤᱛᱠᱟᱹᱨ ᱠᱟᱛᱮ ᱞᱮ ᱦᱮᱡ ᱠᱟᱱ ᱛᱟᱦᱮᱱᱟ᱾ ᱵᱟᱴ ᱪᱮᱫ ᱛᱟᱦᱮᱸ ᱞᱮᱱᱟ ᱚᱸᱰᱮ ᱫᱚ? ᱚᱱᱟ ᱡᱟᱦᱟᱸ ᱚᱱᱟ ᱠᱷᱮᱞ ᱚᱵᱫᱤ ᱜᱮ ᱛᱟᱦᱮᱸ ᱞᱮᱱᱟ, ᱚᱸᱰᱮ ᱫᱷᱟᱹᱨᱤᱡ ᱜᱮ ᱛᱟᱦᱮᱸ ᱞᱮᱱᱟ᱾ ᱦᱟᱱᱛᱮ ᱡᱟᱦᱟᱸ ᱪᱮᱛᱟᱱ ᱥᱤᱲᱤ ᱢᱮᱱᱟᱜᱼᱟ, ᱱᱚᱣᱟ ᱪᱮᱛᱟᱱ ᱥᱤᱲᱤ ᱪᱮᱫ ᱪᱟᱞᱟᱜ ᱨᱮᱱᱟᱜ ᱟᱵᱚ ᱴᱷᱮᱱ ᱥᱚᱨᱠᱟᱨ ᱯᱟᱦᱴᱟ ᱥᱮᱫ ᱠᱷᱚᱱ ᱦᱚᱸ ᱪᱮᱫ ᱦᱚᱸ ᱫᱤᱥ ᱦᱩᱫᱤᱥ ᱵᱟᱹᱱᱩᱜᱼᱟ ᱱᱚᱣᱟ ᱨᱮᱱᱟᱜ, ᱪᱮᱫ ᱦᱚᱸ ᱚᱸᱰᱮ ᱫᱚ ᱚᱯᱥᱚᱨ ᱵᱟᱹᱱᱩᱜᱼᱟ, ᱞᱟᱹᱭ ᱫᱚ ᱚᱱᱟ ᱨᱮᱱᱟᱜ ᱱᱮᱠᱥᱴ ᱥᱴᱮᱯ ᱵᱟᱹᱱᱩᱜᱼᱟ᱾ ᱡᱟᱦᱟᱸ ᱠᱷᱟᱹᱛᱤᱨ ᱛᱮ ᱟᱵᱚ ᱱᱤᱛ ᱜᱤᱫᱽᱨᱟᱹ ᱠᱚ ᱱᱚᱝᱠᱟ ᱠᱚ ᱠᱷᱮᱞ ᱠᱟᱱ ᱛᱟᱵᱚᱱᱟ᱾ ᱢᱮᱱᱠᱷᱟᱱ ᱛᱤᱱ ᱫᱤᱱ ᱠᱚ ᱠᱷᱮᱞᱟ? ᱦᱮᱸ, ᱢᱤᱫ ᱵᱟᱨ ᱡᱟᱦᱟᱸᱭ ᱠᱚᱠᱚ ᱚᱱᱠᱟᱱ ᱡᱟᱭᱜᱟ ᱨᱮᱠᱚ ᱥᱮᱴᱮᱨ ᱟᱠᱟᱱ ᱛᱟᱵᱚᱱᱟ, ᱱᱮᱥᱱᱟᱞ ᱫᱷᱟᱹᱵᱤᱡ ᱛᱮ ᱥᱮ ᱟᱭᱟᱜ ᱰᱤᱥᱴᱨᱤᱠᱴ ᱞᱮᱵᱮᱞ ᱫᱷᱟᱹᱵᱤᱡ ᱛᱮᱠᱚ ᱥᱮᱴᱮᱨ ᱟᱠᱟᱱᱟ, ᱩᱱᱠᱩ ᱟᱹᱰᱤ ᱥᱚᱝᱜᱷᱟᱨᱥ ᱢᱮᱱᱟᱜᱼᱟ᱾ ᱩᱱᱠᱩ ᱦᱚᱸ ᱚᱸᱰᱮ ᱠᱷᱚᱱ ᱜᱮᱠᱚ ᱮᱦᱚᱵ ᱞᱮᱜᱼᱟ ᱮᱦᱚᱵ ᱫᱚ᱾ ᱢᱮᱱᱠᱷᱟᱱ ᱱᱤᱛᱚᱜ ᱩᱱᱠᱩ ᱡᱟᱦᱟᱸ ᱥᱮᱫ ᱠᱚ ᱢᱚᱦᱰᱟᱣ ᱟᱠᱟᱱᱟ, ᱱᱚᱣᱟ ᱠᱚ ᱥᱚᱝᱠᱷᱟ ᱨᱮ ᱛᱤᱱᱟᱹᱜ ᱢᱮᱱᱟᱜ ᱠᱚᱣᱟ? ᱱᱚᱣᱟ ᱟᱹᱰᱤ ᱢᱟᱨᱟᱝ ᱥᱟᱣᱟᱞ ᱠᱟᱱᱟ᱾ ᱠᱷᱮᱞ ᱢᱟ ᱠᱷᱮᱞ ᱠᱟᱱᱟ ᱠᱚ, ᱛᱚ ᱱᱚᱣᱟ ᱠᱟᱱᱟ ᱨᱤᱭᱮᱞᱤᱴᱤ ᱯᱷᱮᱠᱴ ᱫᱚ᱾ ᱦᱮᱸ, ᱟᱫᱚ ᱡᱟᱠ ᱜᱮ ᱱᱚᱣᱟ ᱫᱚ ᱟᱵᱚ ᱡᱟᱦᱟᱸᱭ ᱢᱮᱱᱟᱭ ᱛᱟᱵᱚᱱᱟ, ᱱᱩᱭᱟᱜ ᱚᱱᱟᱨᱮ ᱚᱱᱟ ᱯᱷᱮᱠᱴ ᱵᱟᱹᱧ ᱵᱩᱡᱷᱟᱹᱣ ᱫᱟᱲᱮᱭᱟᱫᱟ᱾ ᱡᱟᱠ ᱜᱮ ᱯᱷᱮᱠᱥᱚᱱ ᱫᱚ ᱢᱮᱱᱟᱜ ᱟᱠᱟᱫᱟ, ᱚᱱᱟᱧ ᱵᱩᱡᱷᱟᱹᱣ ᱠᱮᱫᱟ᱾ ᱯᱷᱮᱠᱥᱚᱱ ᱢᱮᱱᱟᱜ ᱟᱠᱟᱫᱟ, ᱚᱱᱟ ᱥᱟᱶᱛᱮ ᱠᱮᱨᱤᱭᱟᱨ ᱨᱮᱱᱟᱜ ᱚᱯᱚᱨᱪᱩᱱᱤᱴᱤ ᱦᱚᱸ ᱢᱮᱱᱟᱜ ᱟᱠᱟᱫᱟ᱾ ᱮᱱᱠᱷᱟᱱ ᱱᱚᱰᱮ ᱱᱚᱣᱟ ᱦᱚᱸᱛᱚ ᱨᱟᱠᱟᱵ ᱠᱟᱱᱟ ᱡᱮ ᱞᱳᱠᱟᱞ ᱨᱮ ᱯᱷᱩᱴᱵᱚᱞ ᱠᱷᱮᱞᱳᱰ ᱵᱚᱱᱫᱚ ᱨᱮᱱᱟᱜ ᱠᱟᱛᱷᱟ ᱨᱟᱠᱟᱵ ᱠᱟᱱᱟ᱾ ᱮᱱᱠᱷᱟᱱ ᱱᱚᱣᱟ ᱡᱟᱦᱟᱸ ᱠᱟᱛᱷᱟ ᱨᱟᱠᱟᱵ ᱠᱟᱱᱟ, ᱱᱚᱣᱟ ᱤᱫᱤ ᱠᱟᱛᱮ ᱪᱮᱫ ᱮᱢ ᱞᱟᱹᱭᱟ? ᱮᱠᱟᱞ, ᱮᱠᱟᱞ᱾ ᱵᱚᱱᱫᱚ ᱫᱚ ᱱᱚᱣᱟ ᱠᱷᱟᱹᱛᱤᱨ ᱨᱟᱠᱟᱵ ᱠᱟᱱᱟ, ᱡᱩᱫᱤ ᱚᱸᱰᱮ ᱞᱳᱠᱟᱞᱤ ᱚᱱᱟ ᱟᱹᱛᱷᱩᱲᱤ ᱡᱟᱦᱟᱸ ᱠᱷᱮᱞᱳᱰ ᱛᱟᱦᱮᱸ ᱞᱮᱱᱟ, ᱚᱱᱟ ᱟᱹᱛᱷᱩᱲᱤ ᱵᱟᱝ ᱠᱷᱮᱞᱳᱰ ᱠᱟᱛᱮᱫ, ᱚᱱᱟ, ᱢᱟᱱᱮ ᱪᱮᱫ ᱤᱧ ᱢᱮᱱᱟ, ᱠᱷᱟᱹᱞᱤ ᱥᱤᱢ ᱞᱟᱹᱜᱤᱫ ᱥᱮ ᱥᱩᱠᱨᱤ ᱵᱚ ᱡᱤᱛᱠᱟᱹᱨ ᱠᱚᱣᱟ ᱥᱮ ᱢᱤᱫ ᱵᱟᱨ ᱯᱚᱭᱥᱟ ᱵᱚ ᱧᱟᱢᱟ, ᱱᱚᱣᱟ ᱠᱷᱟᱹᱛᱤᱨ ᱫᱚ ᱵᱟᱝ ᱦᱩᱭᱩᱜ ᱫᱚᱨᱠᱟᱨ ᱠᱟᱱᱟ᱾ ᱱᱚᱣᱟ ᱠᱷᱮᱞᱳᱰ ᱫᱚ ᱵᱚᱱᱫ ᱞᱮᱱᱠᱷᱟᱱ ᱚᱸᱰᱮ ᱡᱟᱦᱟᱸ ᱯᱨᱚᱯᱟᱨᱞᱤ ᱴᱨᱮᱱᱤᱝ ᱦᱩᱭᱩᱜ ᱫᱚᱨᱠᱟᱨ ᱠᱟᱱᱟ, ᱜᱨᱟᱣᱩᱱᱰ ᱴᱨᱮᱱᱤᱝ ᱡᱟᱦᱟᱸ ᱛᱟᱦᱮᱱᱟ, ᱥᱩᱢᱩᱝ ᱚᱱᱟ ᱛᱟᱦᱮᱱ ᱢᱟ, ᱚᱱᱟ ᱟᱹᱛᱷᱩᱲᱤ ᱠᱷᱮᱞᱳᱰ ᱫᱚ ᱵᱟᱝᱟ᱾ ᱩᱱᱠᱩ ᱡᱟᱦᱟᱸ ᱛᱤᱱᱟᱹᱜ ᱜᱮ ᱱᱚᱰᱮ ᱢᱮᱱᱟᱜ ᱟᱠᱟᱫ ᱠᱚᱣᱟ ᱟᱵᱚᱨᱮᱱ ᱠᱷᱮᱞᱳᱰᱤᱭᱟᱹ ᱠᱚ, ᱱᱩᱠᱩ ᱯᱨᱚᱯᱟᱨᱞᱤ ᱠᱚ ᱠᱷᱮᱞ ᱢᱟ᱾ ᱢᱟᱱᱮ ᱪᱮᱫ ᱤᱧ ᱢᱮᱱᱟ, ᱯᱨᱚᱯᱷᱮᱥᱚᱱᱟᱞ ᱥᱟᱶ ᱛᱮᱠᱚ ᱠᱷᱮᱞ ᱢᱟ᱾ ᱱᱚᱣᱟ ᱫᱚ ᱵᱟᱭ ᱦᱩᱭᱩᱜ ᱫᱚᱨᱠᱟᱨ ᱠᱟᱱᱟ, ᱠᱷᱟᱹᱞᱤ ᱪᱟᱞᱟᱣ ᱱᱟᱹᱧ, ᱠᱷᱮᱞᱳᱰ ᱤᱧ, ᱛᱷᱤᱭᱟᱹ ᱵᱟᱲᱟ ᱠᱮᱫ ᱤᱧ, ᱱᱚᱜᱼᱚᱭ ᱱᱚᱣᱟ᱾ ᱛᱚ ᱚᱱᱟ ᱫᱚ ᱩᱱᱨᱮ ᱥᱚᱢᱵᱷᱚᱵᱟ, ᱡᱟᱦᱟᱸ ᱛᱤᱱᱟᱹᱜ ᱞᱳᱠᱟᱞ ᱟᱵᱚ ᱚᱱᱟ ᱵᱚ ᱵᱚᱱᱫᱟ᱾ ᱮᱱᱠᱷᱟᱱ ᱡᱟᱦᱟᱸᱭ ᱜᱮ ᱯᱨᱚᱯᱷᱮᱥᱚᱱᱟᱞ ᱞᱮᱠᱟᱛᱮ ᱟᱡ ᱠᱷᱮᱞᱳᱰ ᱨᱮᱱᱟᱜ ᱢᱚᱱᱮ ᱢᱤᱫᱴᱮᱱ ᱢᱮᱱᱟᱜ ᱛᱟᱭᱟ, ᱡᱤᱜᱤᱨ ᱢᱮᱱᱟᱜ ᱛᱟᱭᱟ, ᱢᱤᱫᱴᱮᱱ ᱠᱩᱨᱩᱢᱩᱴᱩ ᱢᱮᱱᱟᱜ ᱛᱟᱭᱟ, ᱛᱟᱦᱚᱞᱮ ᱩᱱᱤ ᱪᱮᱫ ᱮ ᱪᱤᱠᱟᱹᱭᱟ? ᱩᱱᱤ ᱫᱚ ᱜᱨᱟᱣᱩᱱᱰ ᱡᱟᱦᱟᱸ ᱟᱭᱟᱜ ᱤᱭᱟᱹ ᱠᱟᱱᱟ, ᱴᱨᱮᱱᱤᱝ ᱠᱟᱱᱟ, ᱱᱚᱣᱟ ᱟᱛᱮᱫ ᱦᱤᱡᱩᱜ ᱦᱩᱭᱩᱜ ᱛᱟᱭᱟ᱾ ᱥᱮ ᱩᱱᱤ ᱠᱷᱚᱡᱚᱜᱼᱟᱭ ᱡᱮ ᱤᱧᱟᱹᱜ ᱡᱟᱦᱟᱸ ᱠᱮᱨᱤᱭᱟᱨ ᱯᱷᱩᱴᱵᱚᱞ ᱨᱮᱱᱟᱜ ᱡᱟᱦᱟᱸ ᱤᱧᱟᱹᱜ ᱯᱮᱥᱚᱱ ᱠᱟᱱ ᱛᱤᱧᱟᱹ, ᱚᱱᱟ ᱚᱠᱟᱨᱮᱧ ᱤᱢᱯᱞᱤᱢᱮᱱᱴᱟ? ᱦᱮᱸ, ᱛᱟᱦᱚᱞᱮ ᱩᱱᱤ ᱚᱱᱮ ᱚᱱᱠᱟ ᱥᱤᱥᱴᱮᱢᱮᱴᱤᱠ ᱟᱡ ᱚᱱᱟ ᱡᱟᱭᱜᱟ ᱨᱮ ᱪᱟᱞᱟᱣ ᱫᱟᱲᱮᱭᱟᱜᱼᱟᱭ᱾ ᱟᱨ ᱡᱩᱫᱤ ᱟᱹᱛᱷᱩᱲᱤ ᱚᱱᱠᱟ ᱠᱷᱮᱞᱟ, ᱩᱱᱤ ᱦᱚᱸ ᱚᱱᱟ ᱟᱹᱛᱷᱩᱲᱤ ᱠᱷᱮᱞ ᱨᱮᱜᱮ ᱛᱟᱦᱮᱱᱟᱭ, ᱩᱢᱮᱨ ᱛᱚ ᱵᱟᱲᱦᱟᱣ ᱤᱫᱤᱜᱼᱟ, ᱦᱮᱸ ᱥᱮ? ᱟᱨ ᱯᱷᱮᱨ ᱡᱩᱫᱤ ᱥᱠᱳᱯ ᱵᱟᱭ ᱧᱟᱢᱟ, ᱟᱡ ᱴᱷᱮᱱ ᱥᱠᱳᱯ ᱵᱟᱝ ᱛᱟᱦᱮᱱᱟ, ᱛᱚ ᱚᱱᱟ ᱥᱚᱢᱵᱷᱚᱵ ᱵᱟᱝ ᱠᱟᱱᱟ᱾ ᱟᱨ ᱱᱚᱝᱠᱟ ᱜᱮ ᱟᱹᱛᱷᱩᱲᱤ ᱯᱷᱩᱴᱵᱚᱞ ᱠᱷᱮᱞ ᱞᱮᱱᱠᱷᱟᱱ ᱥᱠᱳᱯ ᱵᱟᱭ ᱧᱟᱢᱟ, ᱪᱮᱫᱟᱜ ᱥᱮ ᱩᱱᱤ ᱫᱚ ᱚᱱᱟ ᱨᱮᱜᱮ ᱵᱟᱡᱷᱟᱣ ᱛᱟᱦᱮᱱᱟ᱾ ᱥᱤᱢ, ᱥᱩᱠᱨᱤ, ᱪᱟᱠᱷᱱᱟ, ᱫᱟᱲᱤ, ᱦᱟᱺᱰᱩ, ᱱᱚᱣᱟ ᱨᱮᱜᱮ, ᱫᱟᱨᱩ ᱦᱟᱺᱰᱤ, ᱱᱚᱣᱟ ᱨᱮᱜᱮ ᱛᱟᱦᱮᱱᱟ᱾ ᱛᱚ ᱚᱱᱮ ᱚᱸᱰᱮ ᱵᱟᱝ ᱥᱴᱚᱯᱚᱜ ᱢᱮ ᱩᱱᱤᱭᱟᱜ᱾ ᱚᱱᱟ ᱦᱚᱸ ᱪᱤᱱᱛᱟᱹ ᱨᱮᱱᱟᱜ ᱠᱟᱛᱷᱟ ᱠᱟᱱᱟ᱾ ᱚᱱᱟ ᱩᱭᱦᱟᱹᱨ ᱠᱷᱟᱹᱛᱤᱨ ᱛᱮᱜᱮ ᱞᱳᱠᱟᱞ ᱡᱟᱦᱟᱸ ᱯᱷᱩᱴᱵᱚᱞ ᱯᱞᱮ ᱠᱟᱱᱟ, ᱱᱚᱣᱟ ᱵᱚᱱᱫ ᱨᱮᱱᱟᱜ ᱠᱟᱛᱷᱟ ᱫᱚ ᱞᱟᱹᱭ ᱦᱩᱭᱩᱜ ᱠᱟᱱᱟ, ᱢᱮᱱᱠᱷᱟᱱ ᱯᱷᱩᱴᱵᱚᱞ ᱵᱚᱱᱫᱚ ᱫᱚ ᱵᱟᱝ᱾ ᱠᱟᱛᱷᱟ ᱫᱚ ᱱᱚᱣᱟ ᱠᱟᱱᱟ᱾ ᱦᱳᱭ᱾ ᱮᱠᱟᱞ, ᱨᱚᱵᱤᱱ ᱜᱚᱝᱠᱮ, ᱵᱩᱡᱷᱟᱹᱣ ᱮᱱᱟ᱾ ᱱᱚᱰᱮ ᱡᱟᱦᱟᱸ ᱞᱮᱠᱟ ᱵᱤᱫᱷᱟᱱ ᱜᱚᱝᱠᱮ ᱚᱱᱟ ᱥᱟᱶᱛᱮ ᱨᱚᱵᱤᱱ ᱜᱚᱝᱠᱮ ᱡᱟᱦᱟᱸ ᱵᱤᱪᱟᱹᱨ ᱫᱷᱟᱨᱟ ᱢᱤᱫ ᱢᱤᱫ ᱜᱮᱭᱟ, ᱱᱟᱥᱮᱱᱟᱜ ᱜᱮ ᱵᱷᱮᱜᱟᱨᱚᱜᱼᱟ, ᱵᱟᱠᱷᱟᱱ ᱫᱚ ᱢᱤᱫ ᱜᱮᱭᱟ᱾ ᱮᱱᱠᱷᱟᱱ ᱱᱚᱣᱟ ᱥᱟᱛᱟᱢ ᱤᱫᱤ ᱠᱟᱛᱮ, ᱱᱚᱣᱟ ᱡᱟᱦᱟᱸ ᱯᱟᱴ ᱤᱫᱤ ᱠᱟᱛᱮ, ᱵᱤᱫᱷᱟᱱ ᱜᱚᱝᱠᱮ, ᱟᱢ ᱢᱩᱪᱟᱹᱫ ᱨᱮ ᱪᱮᱫ ᱮᱢ ᱞᱟᱹᱭᱟ ᱱᱚᱣᱟ ᱤᱫᱤ ᱠᱟᱛᱮ? ᱱᱤᱦᱟᱹᱛᱤ, ᱱᱤᱦᱟᱹᱛᱤ᱾ ᱛᱚ ᱫᱮᱠᱷᱚ, ᱠᱟᱛᱷᱟ ᱦᱩᱭᱩᱜ ᱠᱟᱱᱟ, ᱛᱮᱦᱮᱧ ᱨᱚᱵᱤᱱᱫᱟ ᱢᱮᱱᱟᱜ ᱟᱠᱟᱫᱮ ᱛᱟᱵᱚᱣᱟ᱾ ᱨᱚᱵᱤᱱᱫᱟ ᱟᱹᱰᱤ ᱱᱟᱯᱟᱭ ᱠᱟᱛᱷᱟᱭ ᱞᱟᱹᱭ ᱠᱮᱜᱼᱟ᱾ ᱛᱚ ᱢᱤᱫᱴᱟᱝ ᱠᱟᱛᱷᱟ ᱚᱸᱰᱮ ᱞᱟᱹᱭ ᱠᱮᱜᱼᱟ ᱡᱮ ᱵᱟᱝᱟ, ᱤᱧ ᱡᱟᱦᱟᱸᱧ ᱞᱟᱹᱭ ᱠᱮᱜᱼᱟ ᱚᱱᱟ ᱨᱮ ᱦᱟᱸᱜ ᱯᱷᱮᱠᱴ ᱵᱟᱹᱱᱩᱜ ᱛᱟᱵᱚᱣᱟ᱾ ᱛᱚ ᱤᱧᱟᱹᱜ ᱩᱭᱦᱟᱹᱨ ᱦᱤᱥᱟᱹᱵ ᱛᱮ ᱚᱱᱟ ᱫᱚᱧ ᱞᱟᱹᱭ ᱞᱮᱫᱟ, ᱦᱮᱸ, ᱵᱟᱴ ᱵᱮᱥᱤᱠᱮᱞᱤ ᱟᱵᱚ ᱡᱩᱫᱤ ᱵᱚᱱ ᱧᱮᱞᱟ, ᱵᱷᱟᱜᱤ ᱵᱷᱟᱜᱤ ᱠᱟᱛᱷᱟᱭ ᱞᱟᱹᱭ ᱠᱮᱜᱼᱟ, ᱡᱮᱢᱚᱱ ᱚᱠᱟ ᱡᱟᱭᱜᱟ ᱨᱮ ᱟᱵᱚ ᱵᱚ ᱤᱢᱯᱞᱤᱢᱮᱱᱴ ᱫᱟᱲᱮᱭᱟᱜᱼᱟ, ᱡᱮ ᱚᱠᱟ ᱥᱠᱳᱯ ᱡᱩᱫᱤ ᱛᱟᱦᱮᱱ ᱛᱟᱵᱚᱣᱟ, ᱛᱟᱦᱚᱞᱮ ᱠᱷᱟᱱ ᱟᱵᱚ ᱰᱮᱯᱷᱤᱱᱮᱴᱞᱤ ᱱᱚᱣᱟ ᱛᱮᱦᱚᱸ ᱠᱮᱨᱤᱭᱟᱨ ᱵᱚ ᱛᱮᱭᱟᱨ ᱫᱟᱲᱮᱭᱟᱜᱼᱟ᱾ ᱱᱚᱣᱟ ᱦᱩᱭᱩᱜ ᱠᱟᱱᱟ ᱟᱥᱚᱞ ᱠᱟᱛᱷᱟ᱾ ᱮᱭ ᱱᱚᱭ ᱡᱮ ᱵᱟᱝᱟ ᱵᱚᱭᱞᱟᱨ ᱥᱮ ᱥᱩᱠᱨᱤ ᱥᱮ ᱠᱷᱟᱹᱥᱤ, ᱱᱩᱠᱩ ᱠᱷᱟᱹᱛᱤᱨ ᱛᱮ ᱟᱵᱚ ᱵᱚ ᱠᱷᱮᱞᱟ ᱥᱮ ᱚᱱᱟ ᱠᱷᱟᱹᱛᱤᱨ ᱟᱵᱚ ᱵᱚ ᱵᱟᱡᱟᱜᱼᱟ ᱥᱮ ᱡᱟᱦᱟᱱᱟᱜ, ᱱᱚᱣᱟ ᱠᱚᱫᱚ ᱠᱳᱱᱳ ᱡᱩᱠᱛᱤ ᱨᱮᱱᱟᱜ ᱠᱟᱛᱷᱟ ᱜᱮ ᱵᱟᱝ ᱠᱟᱱᱟ᱾ ᱮᱠᱟᱞ ᱱᱚᱣᱟ ᱫᱚ ᱨᱤᱭᱮᱞᱤᱴᱤ ᱠᱟᱛᱷᱟ ᱠᱟᱱ ᱜᱮᱭᱟ᱾ ᱵᱟᱴ ᱤᱧᱟᱹᱜ ᱞᱟᱹᱭ ᱫᱚ ᱱᱤᱭᱟᱹᱴᱟᱜ ᱠᱟᱱᱟ, ᱡᱮᱦᱮᱛᱩ ᱟᱵᱚ ᱵᱚᱱ ᱧᱮᱞ ᱟᱹᱜᱩ ᱟᱠᱟᱫᱼᱟ ᱛᱮᱦᱮᱧ ᱫᱷᱟᱹᱵᱤᱡ ᱛᱚ ᱡᱮ ᱠᱳᱱᱳ ᱯᱷᱤᱞᱰ ᱨᱮᱜᱮ ᱟᱵᱚ ᱥᱟᱱᱛᱟᱲ ᱥᱚᱢᱟᱡᱽ ᱨᱮᱱ ᱢᱟᱹᱱᱢᱤ ᱫᱚ ᱛᱮᱦᱮᱧ ᱠᱟᱹᱦᱤ ᱱᱟ ᱠᱟᱹᱦᱤ ᱟᱵᱚ ᱱᱤᱡᱮᱨᱟᱜ ᱦᱚᱸ ᱜᱟᱹᱞᱛᱤ ᱢᱮᱱᱟᱜᱼᱟ, ᱥᱩᱫᱷᱩ ᱢᱟᱛᱨᱚ ᱦᱚᱲ ᱥᱮ ᱫᱤᱠᱩ ᱯᱩᱥᱤ ᱥᱮ ᱥᱚᱨᱠᱟᱨ ᱫᱳᱥ ᱞᱮᱠᱷᱟᱱ ᱫᱚ ᱵᱟᱝᱟ᱾ ᱟᱵᱚ ᱡᱩᱫᱤ ᱟᱵᱚᱣᱟᱜ ᱦᱚᱠ ᱟᱹᱭᱫᱟᱹᱨ ᱞᱟᱹᱜᱤᱫ ᱵᱟᱵᱚ ᱞᱟᱹᱲᱦᱟᱹᱭᱟ, ᱚᱠᱚᱭ ᱟᱵᱚᱭ ᱮᱢᱟ ᱵᱚᱱᱟ? ᱯᱳᱭᱞᱳ ᱠᱟᱛᱷᱟ᱾ ᱟᱨ ᱫᱚᱥᱟᱨ ᱠᱟᱛᱷᱟ, ᱥᱚᱨᱠᱟᱨᱮ ᱵᱟᱲᱟᱭᱟ ᱱᱩᱠᱩ ᱥᱟᱱᱛᱟᱲ ᱫᱚᱠᱚ ᱱᱤᱝᱠᱟᱹᱱ ᱜᱮᱭᱟ᱾ ᱛᱚ ᱰᱮᱯᱷᱤᱱᱮᱴᱞᱤ ᱠᱟᱹᱦᱤ ᱱᱟ ᱠᱟᱹᱦᱤ ᱦᱮᱸ ᱱᱤᱭᱟᱹ ᱡᱟᱭᱜᱟᱴᱟᱜ ᱥᱮ ᱦᱮᱸ ᱱᱤᱭᱟᱹ ᱡᱤᱱᱤᱥᱴᱟᱜ ᱜᱮ ᱜᱚᱴᱟ ᱜᱮ ᱤᱢᱯᱞᱤᱢᱮᱱᱴᱚᱜ ᱠᱟᱱᱟ᱾ ᱥᱳ ᱵᱮᱥᱤᱠᱮᱞᱤ ᱡᱩᱫᱤ ᱡᱟᱦᱟᱸ ᱛᱤᱱᱟᱹᱜ ᱟᱵᱚᱨᱮᱱ ᱯᱷᱩᱴᱵᱚᱞᱟᱨ ᱢᱮᱱᱟᱜ ᱠᱚᱣᱟ, ᱥᱮ ᱡᱟᱦᱟᱸᱭ ᱦᱚᱭᱛᱳ ᱠᱮᱨᱤᱭᱟᱨ ᱵᱟᱪᱷᱟᱣ ᱥᱟᱱᱟᱭᱮ ᱠᱟᱱᱟ, ᱥᱮ ᱤᱵᱷᱮᱱ ᱱᱤᱛᱚᱜ ᱵᱚᱱ ᱧᱮᱞ ᱮᱫᱟ ᱟᱹᱰᱤᱜᱟᱱ ᱡᱟᱭᱜᱟ ᱨᱮ, ᱞᱟᱹᱭ ᱞᱮᱠᱷᱟᱱ ᱯᱨᱚᱛᱛᱮᱠᱴᱤ ᱟᱛᱳ ᱨᱮᱜᱮ ᱦᱩᱭᱩᱜ ᱠᱟᱱᱟ ᱱᱚᱣᱟ ᱯᱷᱩᱴᱵᱚᱞ ᱴᱩᱨᱱᱟᱢᱮᱱᱴ ᱫᱚ᱾ ᱥᱮ ᱯᱞᱮᱭᱟᱨ ᱢᱤᱫᱴᱟᱝ ᱱᱤᱛᱚᱜ ᱠᱷᱮᱯᱮ ᱪᱟᱞᱟᱜ ᱠᱟᱱᱟ ᱠᱷᱮᱞ, 300 ᱴᱟᱠᱟ ᱨᱮᱦᱚᱸ, 500 ᱴᱟᱠᱟ ᱨᱮᱦᱚᱸ ᱨᱳᱡᱽᱜᱟᱨ ᱦᱩᱭᱩᱜ ᱠᱟᱱ ᱜᱮᱭᱟ᱾ ᱢᱮ ᱵᱤ ᱵᱟᱹᱧ ᱵᱟᱲᱟᱭᱟ ᱨᱚᱵᱤᱱ ᱫᱟ ᱴᱷᱮᱱ ᱫᱚ ᱦᱟᱸᱜ ᱛᱤᱱᱟᱹᱜ ᱱᱚᱞᱮᱡᱽ ᱢᱮᱱᱟᱜᱼᱟ ᱚᱱᱟ ᱵᱟᱨᱮᱛᱮ, ᱵᱟᱴ ᱥᱮ ᱠᱮᱨᱤᱭᱟᱨ ᱦᱤᱥᱟᱹᱵ ᱛᱮ ᱵᱟᱝ ᱨᱮᱦᱚᱸ, ᱥᱮ ᱯᱷᱩᱴᱵᱚᱞᱟᱨ ᱦᱤᱥᱟᱹᱵ ᱛᱮ ᱩᱱᱤ 300 ᱴᱟᱠᱟ ᱥᱮ 500 ᱴᱟᱠᱟ ᱫᱷᱟᱹᱵᱤᱡ ᱨᱳᱡᱽᱜᱟᱨ ᱦᱚᱸᱠᱚ ᱨᱳᱡᱽᱜᱟᱨᱮᱫ ᱜᱮᱭᱟ᱾ ᱤᱵᱷᱮᱱ ᱢᱮᱫ ᱥᱟᱢᱟᱝ ᱨᱮᱦᱚᱸ ᱧᱮᱞᱚᱜ ᱠᱟᱱ ᱜᱮᱭᱟ, ᱱᱤᱝᱠᱟᱹᱱ ᱜᱤᱫᱽᱨᱟᱹ ᱢᱮᱱᱟᱜ ᱠᱚᱣᱟ ᱥᱮ ᱱᱤᱝᱠᱟᱹᱱ ᱡᱚᱴᱟᱣ ᱠᱚᱦᱚᱸ ᱢᱮᱱᱟᱜ ᱠᱚᱜᱮᱭᱟ᱾ ᱵᱟᱴ ᱤᱧᱟᱹᱜ ᱞᱟᱹᱭ ᱫᱚ ᱱᱤᱭᱟᱹᱴᱟᱜ ᱠᱟᱱᱟ ᱡᱮ ᱡᱟᱦᱟᱸ ᱠᱤᱱ ᱞᱟᱹᱭ ᱦᱚᱪᱚᱭᱮᱫᱟ ᱥᱮ ᱡᱟᱦᱟᱸ ᱵᱚᱱᱫᱚ ᱨᱮᱱᱟᱜ ᱠᱟᱛᱷᱟ ᱠᱚ ᱞᱟᱹᱭ ᱮᱫᱟ ᱵᱟᱨᱚᱝᱵᱟᱨ, ᱡᱮ ᱱᱚᱣᱟ ᱠᱟᱹᱴᱤᱡᱟᱜ ᱡᱟᱦᱟᱸ ᱠᱷᱮᱞ ᱠᱚ, ᱱᱚᱣᱟ ᱛᱮᱫᱚ ᱠᱟᱹᱦᱤ ᱱᱟ ᱠᱟᱹᱦᱤ ᱤᱭᱟᱝ ᱡᱮᱱᱟᱨᱮᱥᱚᱱ ᱟᱵᱚᱨᱤᱱ ᱵᱮᱵᱟᱹᱲᱤᱡ ᱰᱟᱦᱟᱨ ᱛᱮᱠᱚ ᱪᱟᱞᱟᱜ ᱠᱟᱱᱟ ᱥᱮ ᱦᱟᱺᱰᱤ ᱯᱟᱹᱣᱨᱟᱹ ᱱᱮᱥᱟ ᱨᱮᱠᱚ ᱱᱮᱥᱟᱜᱨᱚᱥᱛᱚᱜ ᱠᱟᱱᱟ᱾ ᱵᱟᱴ ᱱᱩᱠᱩ ᱥᱠᱳᱯ ᱫᱚ ᱛᱟᱦᱚᱞᱮ ᱚᱠᱚᱭᱮ ᱧᱟᱢ ᱠᱚᱣᱟ? ᱟᱵᱚ ᱡᱩᱫᱤ ᱵᱚ ᱵᱚᱱᱫᱚᱭᱮᱫᱟ, ᱡᱟᱦᱟᱸ ᱛᱤᱱᱟᱹᱜ ᱦᱟᱸᱜ ᱠᱚ ᱞᱟᱹᱞᱟᱹᱭ ᱠᱟᱱᱟ, ᱛᱟᱦᱚᱞᱮ ᱱᱩᱠᱩ ᱥᱠᱳᱯ ᱫᱚ ᱪᱤᱠᱟᱹᱛᱮ ᱵᱚ ᱧᱟᱢ ᱟᱠᱚᱣᱟ? ᱤᱧᱟᱹᱜ ᱠᱩᱠᱞᱤ ᱫᱚ ᱱᱤᱭᱟᱹᱴᱟᱜ᱾ ᱛᱟᱦᱚᱞᱮ ᱛᱮᱦᱮᱧ ᱨᱮᱸᱜᱮᱡ ᱚᱨᱮᱡ ᱜᱮᱭᱟ ᱵᱚ, ᱵᱟᱲᱟᱭᱟᱵᱚ᱾ ᱟᱵᱚ ᱡᱩᱫᱤ ᱵᱚ ᱧᱮᱞᱟ, 95% ᱡᱟᱦᱟᱸ ᱛᱤᱱᱟᱹᱜ ᱜᱮ ᱥᱟᱱᱛᱟᱲ ᱠᱚᱢᱤᱭᱩᱱᱤᱴᱤ ᱠᱷᱚᱱ ᱵᱚ ᱵᱤᱞᱚᱝ ᱮᱜᱼᱟ, ᱥᱮ 95% ᱥᱟᱱᱟᱢ ᱜᱤᱫᱽᱨᱟᱹ ᱡᱟᱦᱟᱸ ᱛᱤᱱᱟᱹᱜ ᱜᱮ ᱠᱩᱠᱢᱩ ᱢᱮᱱᱟᱜ ᱛᱟᱠᱚᱣᱟ ᱡᱮ ᱵᱟᱝ ᱤᱧ ᱦᱚᱸ ᱢᱤᱫ ᱫᱤᱱ ᱦᱤᱞᱳᱜ ᱟᱵᱚᱭᱤᱡ ᱡᱟᱦᱟᱸᱭ ᱢᱮᱱᱟᱭᱟ ᱥᱟᱹᱫᱷᱩ ᱢᱟᱱᱰᱤ ᱞᱮᱠᱟ ᱥᱮ ᱨᱚᱵᱤ ᱦᱟᱸᱥᱫᱟ ᱞᱮᱠᱟ ᱥᱮ ᱛᱟᱨᱚᱠ ᱦᱮᱢᱵᱨᱚᱢ ᱞᱮᱠᱟ, ᱟᱨᱦᱚᱸ ᱡᱟᱦᱟᱸ ᱛᱤᱱᱟᱹᱜ ᱢᱮᱱᱟᱜ ᱠᱚᱣᱟ ᱟᱵᱚᱨᱮᱱ ᱱᱤᱛᱚᱜ ᱜᱚᱢᱠᱮ ᱵᱩᱡᱷᱟᱹᱣ ᱮᱱᱟ᱾ ᱦᱳᱭ, ᱱᱚᱣᱟ ᱦᱟᱸᱜ ᱤᱧ ᱞᱟᱹᱭᱟᱢ ᱠᱟᱱᱟ, ᱡᱟᱦᱟᱸ ᱥᱠᱳᱯ ᱨᱮᱱᱟᱜ ᱠᱟᱛᱷᱟᱢ ᱞᱟᱹᱭᱫᱟ, ᱥᱠᱳᱯ ᱫᱚ ᱱᱚᱣᱟ ᱞᱮᱠᱟ ᱛᱮᱠᱚ ᱧᱟᱢ ᱫᱟᱲᱮᱭᱟᱜᱼᱟ᱾ ᱱᱮᱛᱟᱨ ᱫᱚ ᱟᱹᱰᱤᱜᱟᱱ ᱠᱞᱟᱵᱽ ᱴᱨᱟᱭᱟᱞ ᱠᱚ ᱦᱟᱛᱟᱣᱮᱫ ᱠᱚᱣᱟ ᱠᱚ, ᱮᱱᱠᱷᱟᱱ ᱴᱨᱟᱭᱟᱞ ᱞᱮᱠᱟ ᱛᱮᱦᱚᱸ ᱥᱠᱳᱯ ᱫᱚ ᱛᱮᱭᱟᱨᱚᱜ ᱠᱟᱱᱟ, ᱚᱱᱟ ᱞᱮᱠᱟ ᱛᱮᱦᱚᱸ ᱠᱚ ᱧᱟᱢ ᱫᱟᱲᱮᱭᱟᱜᱼᱟ ᱥᱠᱳᱯ᱾ ᱟᱪᱪᱷᱟ, ᱟᱪᱪᱷᱟ᱾ ᱟᱨ ᱚᱱᱟ ᱦᱚᱸ ᱠᱟᱛᱷᱟ ᱠᱟᱱ ᱜᱮᱭᱟ᱾ ᱢᱮᱪ ᱛᱟᱦᱮᱱ ᱠᱟᱱᱟ, ᱚᱱᱟ ᱞᱟᱹᱠᱛᱤ ᱠᱟᱱᱟ, ᱪᱮᱫᱟᱜ ᱥᱮ ᱯᱨᱮᱠᱴᱤᱥ ᱢᱮᱪ ᱞᱮᱠᱟ ᱛᱮᱦᱚᱸ ᱠᱚ ᱠᱷᱮᱞ ᱫᱟᱲᱮᱭᱟᱜᱼᱟ ᱠᱚ᱾ ᱞᱟᱹᱠᱛᱤ ᱠᱟᱱᱟ, ᱵᱟᱴ ᱠᱤᱪᱷᱩ ᱜᱟᱱ ᱟᱯᱰᱮᱴ ᱫᱚᱨᱠᱟᱨ ᱠᱟᱱᱟ᱾ ᱦᱮᱸ, ᱚᱱᱟ ᱫᱚ ᱮᱠᱮᱵᱟᱨᱮ ᱮᱠᱟᱞ ᱥᱟᱹᱨᱤ ᱠᱟᱛᱷᱟ ᱠᱟᱱᱟ, ᱱᱚᱣᱟ ᱯᱚᱭᱮᱱᱴ ᱤᱫᱤ ᱠᱟᱛᱮ ᱤᱧ ᱟᱫᱚ ᱵᱟᱹᱧ ᱠᱟᱛᱷᱟᱜᱼᱟ ᱱᱚᱰᱮ ᱠᱷᱚᱱᱟᱜ᱾ ᱱᱚᱣᱟ ᱢᱟ ᱠᱞᱤᱭᱟᱨ ᱮᱱ ᱛᱟᱠᱚᱣᱟ ᱦᱚᱲᱟᱜ᱾ ᱡᱟᱦᱟᱸ ᱫᱚᱥᱟᱨ ᱯᱚᱭᱮᱱᱴ ᱛᱟᱦᱮᱱ ᱠᱟᱱᱟ, ᱡᱟᱦᱟᱸ ᱫᱚ ᱡᱟᱦᱟᱸ ᱡᱟᱛᱨᱟ ᱥᱮ ᱱᱟᱭᱤᱴ ᱯᱨᱳᱜᱨᱟᱢ ᱵᱚᱱᱫ ᱨᱮᱱᱟᱜ ᱡᱟᱦᱟᱸ ᱠᱟᱛᱷᱟ ᱥᱟᱢᱟᱝ ᱨᱮ ᱦᱤᱡᱩᱜ ᱠᱟᱱᱟ, ᱮᱱᱠᱷᱟᱱ ᱚᱱᱟ ᱤᱫᱤ ᱠᱟᱛᱮ ᱪᱮᱫ ᱮᱢ ᱞᱟᱹᱭᱟ ᱵᱤᱫᱷᱟᱱ? ᱱᱚᱰᱮ ᱫᱮᱵᱟᱥᱤᱥ ᱵᱟᱹᱵᱩ, ᱱᱚᱰᱮ ᱱᱟᱥᱮ, ᱦᱮᱸ, ᱵᱟᱵᱟ, ᱦᱮᱸ, ᱠᱷᱟᱴᱚ ᱛᱮ, ᱠᱷᱟᱴᱚ ᱛᱮ᱾ ᱱᱚᱰᱮ ᱡᱟᱦᱟᱸᱭ ᱞᱟᱹᱭ ᱠᱮᱫᱟ, ᱮᱱᱠᱷᱟᱱ ᱩᱱᱠᱩ ᱡᱟᱦᱟᱸᱭ ᱠᱮᱨᱤᱭᱟᱨ ᱨᱮᱱᱟᱜ ᱥᱠᱳᱯ ᱧᱟᱢ ᱵᱟᱠᱷᱨᱟ ᱱᱚᱣᱟ ᱥᱠᱳᱯ ᱮᱢᱟᱣ ᱠᱚᱣᱟᱭ ᱚᱠᱚᱭ? ᱟᱨ ᱚᱠᱟ ᱞᱮᱠᱟᱨᱮ? ᱦᱮᱸ ᱥᱮ? ᱦᱟᱣ ᱯᱚᱥᱤᱵᱚᱞ? ᱛᱚ, ᱟᱹᱰᱤ ᱵᱮᱥ ᱠᱩᱠᱞᱤ ᱫᱚᱦᱚ ᱠᱮᱜᱼᱟᱭ, ᱥᱟᱹᱨᱤ ᱠᱟᱛᱷᱟ ᱠᱟᱱ ᱜᱮᱭᱟ᱾ ᱱᱚᱣᱟ ᱜᱮ ᱦᱩᱭᱩᱜ ᱠᱟᱱᱟ ᱟᱹᱰᱤ, ᱪᱮᱫ ᱤᱧ ᱢᱮᱱᱟ, ᱟᱹᱰᱤ ᱜᱩᱰ ᱱᱤᱭᱩᱡᱽ ᱠᱟᱱᱟ, ᱡᱮ ᱡᱟᱦᱟᱸ ᱥᱚᱝᱜᱚᱴᱷᱚᱱ ᱠᱷᱚᱱ ᱱᱚᱣᱟ ᱟᱸᱫᱳᱲ ᱨᱟᱠᱟᱵ ᱦᱩᱭ ᱠᱟᱱᱟ, ᱛᱟᱦᱞᱮ ᱠᱞᱮᱢ ᱫᱚ ᱵᱟᱝ ᱦᱩᱭ ᱠᱟᱱᱟ ᱥᱮ, ᱢᱟᱱᱮ, ᱡᱟᱦᱟᱱᱟᱜ ᱟᱨᱳᱯ ᱫᱚ ᱵᱟᱭ ᱦᱩᱭᱩᱜ ᱠᱟᱱᱟ᱾ ᱚᱱᱟ ᱯᱟᱦᱴᱟ ᱥᱮᱫ ᱠᱷᱚᱱ ᱱᱚᱣᱟ ᱦᱚᱸ ᱟᱞᱮ ᱫᱩᱲᱩᱵ ᱞᱟᱹᱜᱤᱫ ᱟᱹᱰᱤ ᱞᱚᱜᱚᱱ ᱱᱚᱣᱟ ᱞᱟᱹᱜᱤᱫ ᱡᱮ ᱱᱮᱠᱥᱴ ᱥᱴᱮᱯ ᱟᱞᱮᱭᱟᱜ ᱪᱮᱫ ᱦᱩᱭᱩᱜᱼᱟ, ᱦᱮᱸ ᱥᱮ? ᱢᱟᱱᱮ, ᱨᱚᱲ ᱢᱟ ᱨᱚᱲ ᱟᱠᱟᱱᱟ ᱱᱤᱛᱚᱜ, ᱢᱮᱱᱠᱷᱟᱱ ᱱᱚᱣᱟ ᱨᱮᱱᱟᱜ ᱥᱚᱞᱩᱥᱚᱱ ᱪᱮᱫ ᱧᱟᱢ ᱫᱟᱲᱮᱭᱟᱜᱼᱟ, ᱚᱱᱟ ᱞᱟᱹᱜᱤᱫ ᱦᱚᱸᱞᱮ ᱨᱚᱯᱚᱲ ᱠᱟᱱᱟ᱾ ᱜᱩᱰ ᱱᱤᱭᱩᱡᱽ ᱫᱚ ᱱᱚᱣᱟ ᱠᱟᱱᱟ ᱡᱮ ᱩᱱᱠᱩ ᱞᱟᱹᱜᱤᱫ ᱯᱨᱚᱯᱟᱨ ᱠᱷᱮᱞᱳᱰᱤᱭᱟᱹ ᱠᱚ ᱞᱟᱹᱜᱤᱫ, ᱥᱟᱹᱨᱤ ᱥᱟᱹᱨᱤ ᱱᱩᱠᱩ ᱠᱷᱮᱞᱳᱰ, ᱡᱟᱦᱟᱸᱭ ᱠᱚ ᱠᱷᱮᱞᱳᱰ ᱠᱟᱱ ᱛᱟᱵᱚᱱᱟ, ᱱᱩᱠᱩ ᱞᱟᱹᱜᱤᱫ ᱟᱠᱚᱣᱟᱜ ᱞᱟᱭᱤᱯᱷ ᱥᱮᱴᱮᱞ ᱞᱟᱹᱜᱤᱫ ᱛᱮ ᱥᱮ ᱚᱱᱠᱟᱱᱟᱜ ᱥᱠᱳᱯ ᱮᱢ ᱞᱟᱹᱜᱤᱫ ᱛᱮ, ᱚᱱᱠᱟᱱᱟᱜ ᱯᱷᱤᱞᱰ ᱨᱮ ᱠᱷᱮᱞ ᱞᱟᱹᱜᱤᱫ ᱛᱮ, ᱱᱚᱣᱟ ᱞᱟᱹᱜᱤᱫ ᱦᱚᱸ ᱟᱞᱮ ᱠᱟᱛᱷᱟ ᱞᱮ ᱤᱫᱤᱭᱟ, ᱚᱱᱟ ᱟᱞᱮ ᱞᱮ ᱨᱚᱯᱚᱲ ᱮᱫᱟ ᱞᱟᱦᱟ ᱫᱷᱟᱹᱨᱤᱡ ᱛᱮ᱾ ᱮᱱᱠᱷᱟᱱ ᱡᱟᱭᱜᱟ ᱡᱟᱭᱜᱟ ᱨᱮ ᱩᱱᱠᱩ ᱡᱟᱦᱟᱸ ᱛᱤᱱᱟᱹᱜ ᱠᱷᱮᱞᱳᱰᱤᱭᱟᱹ ᱟᱵᱚ ᱨᱮᱱ ᱢᱮᱱᱟᱜ ᱟᱠᱟᱫ ᱠᱚᱣᱟ, ᱦᱟᱸᱰᱮ ᱱᱟᱰᱮ ᱚᱱᱠᱟ ᱥᱤᱢ ᱥᱩᱠᱨᱤ ᱠᱷᱟᱹᱛᱤᱨ ᱵᱟᱝ ᱠᱷᱮᱞᱳᱰ ᱠᱟᱛᱮᱫ ᱟᱠᱚ ᱯᱨᱚᱯᱟᱨᱞᱤ ᱟᱠᱚᱣᱟᱜ ᱞᱟᱭᱤᱯᱷ ᱵᱮᱱᱟᱜ, ᱱᱚᱣᱟ ᱠᱷᱟᱹᱛᱤᱨ ᱛᱮ ᱠᱩᱨᱩᱢᱩᱴᱩ ᱪᱷᱩᱴᱟᱹᱣ ᱦᱩᱭ ᱠᱟᱱᱟ᱾ ᱦᱳᱭ, ᱵᱟᱥ ᱱᱤᱱᱟᱹᱜ ᱜᱮ᱾ ᱟᱪᱪᱷᱟ, ᱱᱟᱥᱮᱱᱟᱜ ᱠᱟᱹᱴᱤᱡ ᱤᱧ ᱫᱟᱣ ᱵᱤᱱ ᱮᱢᱟᱦᱟᱹᱧᱟ? ᱮᱠᱟᱞ, ᱫᱮᱵᱟᱥᱤᱥ ᱜᱚᱢᱠᱮ᱾ ᱱᱟᱥᱮᱱᱟᱜ᱾ ᱦᱮᱸ᱾ ᱮᱠᱟᱞ, ᱛᱚ ᱮᱠᱟᱞ᱾ ᱤᱧ ᱦᱚᱸ ᱦᱩᱰᱤᱧ ᱢᱟᱪᱷᱟ ᱜᱤᱧ ᱞᱟᱹᱭᱮᱜᱼᱟ ᱱᱤᱭᱟᱹ ᱛᱟᱞᱟᱨᱮ᱾ ᱡᱟᱦᱟᱸ ᱞᱟᱹᱭ ᱠᱮᱜᱼᱟᱭ ᱦᱟᱸᱜ ᱨᱚᱵᱤᱱ ᱫᱟ, ᱦᱮᱸ ᱥᱮ, ᱡᱮ ᱵᱟᱝᱟ ᱟᱹᱰᱤ ᱱᱟᱯᱟᱭ ᱢᱤᱫᱴᱟᱝ ᱢᱚᱡᱽ ᱩᱭᱦᱟᱹᱨ ᱠᱚ ᱫᱚᱦᱚ ᱟᱠᱟᱫᱼᱟ, ᱡᱮ ᱵᱟᱝᱟ ᱱᱚᱣᱟ ᱵᱟᱨᱮ ᱛᱮᱦᱚᱸ ᱚᱞᱨᱮᱰᱤ ᱠᱚ ᱨᱚᱯᱚᱲ ᱟᱠᱟᱱᱟ, ᱡᱮ ᱢᱤᱫᱴᱟᱝ ᱱᱚᱝᱠᱟ ᱡᱟᱦᱟᱸᱴᱟᱜ ᱛᱟᱦᱮᱱᱟ, ᱡᱟᱦᱟᱸ ᱨᱮᱫᱚ ᱥᱠᱳᱯ ᱠᱚ ᱧᱟᱢᱟ, ᱥᱮ ᱡᱟᱦᱟᱸ ᱨᱮᱫᱚ ᱱᱚᱜᱼᱚᱭ ᱡᱮ ᱥᱩᱠᱨᱤ, ᱠᱷᱟᱹᱥᱤ ᱥᱮ ᱵᱚᱭᱞᱟᱨ ᱠᱷᱟᱹᱛᱤᱨ ᱠᱚ ᱠᱷᱮᱞ ᱠᱟᱱᱟ, ᱩᱱᱠᱩ ᱜᱤᱫᱽᱨᱟᱹ ᱟᱯᱰᱮᱴ ᱦᱚᱸ ᱜᱟᱱᱚᱜᱼᱟ, ᱚᱱᱟ ᱥᱟᱶᱛᱮ ᱮᱥ ᱮ ᱠᱮᱨᱤᱭᱟᱨ ᱦᱚᱸᱠᱚ ᱵᱟᱪᱷᱟᱣ ᱫᱟᱲᱮᱭᱟᱜᱼᱟ, ᱦᱮᱸ ᱥᱮ ᱵᱟᱝ? ᱢᱮᱱᱠᱷᱟᱱ ᱟᱵᱚ ᱢᱟᱵᱚᱱ ᱧᱮᱞ ᱟᱠᱟᱫᱼᱟ ᱡᱮ ᱟᱹᱰᱤ ᱜᱟᱱ ᱢᱮᱱᱟᱜ ᱠᱚᱣᱟ ᱱᱚᱝᱠᱟᱱ ᱜᱤᱫᱽᱨᱟᱹ, ᱞᱟᱹᱭ ᱞᱮᱠᱷᱟᱱ ᱚᱱᱮ ᱯᱟᱨ ᱵᱷᱤᱞᱮᱡᱽ ᱨᱮ ᱥᱮ ᱯᱟᱨ ᱟᱛᱩ ᱨᱮ, ᱯᱨᱚᱛᱛᱮᱠᱴᱤ ᱟᱛᱩ ᱨᱮ ᱱᱤᱱᱟᱹᱜ ᱜᱟᱱ ᱜᱤᱫᱽᱨᱟᱹ ᱢᱮᱱᱟᱜ ᱠᱚᱣᱟ, ᱛᱟᱦᱚᱞᱮ ᱱᱩᱠᱩ ᱜᱤᱫᱽᱨᱟᱹ ᱠᱚ ᱵᱟᱠᱷᱨᱟ, ᱱᱩᱠᱩ ᱜᱤᱫᱽᱨᱟᱹ ᱡᱟᱦᱟᱸ ᱞᱮᱠᱟ ᱪᱮᱫ ᱠᱟᱛᱮ ᱯᱮ ᱥᱤᱞᱮᱠᱥᱚᱱ ᱠᱚᱣᱟ ᱥᱮ ᱪᱮᱫ ᱞᱮᱠᱟ ᱪᱮᱫ ᱵᱟᱝᱟ, ᱱᱚᱣᱟᱴᱟᱜ ᱫᱚ ᱦᱚᱭᱛᱳ ᱛᱮᱦᱮᱧᱟᱜ ᱵᱟᱝ ᱵᱚ ᱨᱚᱯᱚᱲ ᱧᱟᱢ ᱫᱟᱲᱮᱭᱟᱜᱼᱟ, ᱦᱚᱭᱛᱳ ᱠᱷᱟᱴᱚ ᱜᱮᱭᱟ ᱦᱟᱸᱜ ᱚᱠᱛᱚ ᱠᱚ ᱯᱟᱞᱮ, ᱵᱟᱴ ᱤᱧ ᱫᱚᱧ ᱞᱟᱹᱭᱟ ᱡᱮ ᱵᱟᱝ, ᱱᱤᱭᱟᱹ ᱡᱤᱱᱤᱥᱴᱟᱜ ᱦᱚᱸ ᱠᱟᱹᱴᱤᱡ ᱯᱷᱳᱠᱟᱥ ᱞᱟᱹᱠᱛᱤ ᱠᱟᱱᱟ᱾ ᱫᱮᱴ ᱪᱮᱫᱟᱜ ᱥᱮ ᱮᱠᱟᱞ, ᱟᱹᱰᱤ ᱜᱟᱱ ᱜᱤᱫᱽᱨᱟᱹ ᱱᱚᱣᱟ ᱡᱟᱦᱟᱸ ᱴᱚᱯᱤᱠ ᱨᱮᱢ ᱪᱟᱞᱟᱜ ᱠᱟᱱᱟ, ᱤᱧ ᱵᱩᱡᱷᱟᱹᱣ ᱫᱟᱲᱮᱭᱟᱜ ᱠᱟᱹᱱᱟᱹᱧ, ᱱᱚᱣᱟ ᱴᱚᱯᱤᱠ ᱨᱮ ᱟᱵᱚ ᱢᱤᱫᱴᱟᱝ ᱰᱤᱴᱮᱞᱥ ᱛᱮᱵᱚᱱ ᱠᱟᱛᱷᱟᱜᱼᱟ, ᱵᱟᱴ ᱱᱚᱣᱟ ᱵᱷᱤᱰᱤᱭᱳ ᱨᱮᱫᱚ ᱵᱟᱝ᱾ ᱮᱠᱟᱞ, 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 ᱮᱠᱟᱞ᱾ ᱦᱮᱸ᱾ ᱮᱠᱟᱞ᱾ ᱵᱟᱵᱟ, ᱚᱱᱟ ᱨᱮᱱᱟᱜ ᱠᱩᱨᱩᱢᱩᱴᱩ ᱦᱩᱭᱩᱜ ᱠᱟᱱᱟ᱾ ᱴᱷᱤᱠ, ᱴᱷᱤᱠ, ᱳᱠᱮ᱾ ᱮᱠᱟᱞ ᱨᱚᱵᱤᱱ ᱜᱚᱢᱠᱮ, ᱤᱧ ᱦᱤᱡᱩᱜ ᱤᱧ, ᱱᱚᱣᱟ ᱤᱫᱤ ᱠᱟᱛᱮ ᱟᱨᱦᱚᱸ ᱢᱤᱫᱴᱟᱝ ᱵᱚᱱ ᱯᱨᱳᱜᱨᱟᱢᱟ, ᱰᱤᱴᱮᱞᱥ ᱛᱮᱵᱚᱱ ᱯᱨᱳᱜᱨᱟᱢᱟ, ᱞᱟᱹᱠᱛᱤ ᱠᱟᱱᱟ ᱯᱨᱳᱜᱨᱟᱢ᱾ ᱮᱱᱠᱷᱟᱱ ᱱᱤᱛᱚᱜ ᱤᱧ ᱦᱤᱡᱩᱜᱼᱟ ᱵᱤᱫᱷᱟᱱ ᱜᱚᱢᱠᱮ ᱟᱢ ᱴᱷᱮᱱ᱾ ᱱᱚᱜᱼᱚᱭ ᱡᱟᱦᱟᱸ ᱞᱮᱠᱟ ᱱᱟᱭᱤᱴ ᱯᱨᱳᱜᱨᱟᱢ ᱵᱚᱱᱫ ᱨᱮᱱᱟᱜ ᱠᱟᱛᱷᱟ ᱨᱟᱠᱟᱵ ᱠᱟᱱᱟ, ᱮᱱᱠᱷᱟᱱ ᱱᱚᱜᱼᱚᱭ ᱱᱚᱣᱟ ᱟᱢ ᱚᱠᱟ ᱞᱮᱠᱟ ᱩᱭᱦᱟᱹᱨ ᱛᱮᱢ ᱧᱮᱞ ᱮᱫᱟ? ᱱᱟᱭᱤᱴ ᱯᱨᱳᱜᱨᱟᱢ ᱠᱟᱛᱷᱟ ᱞᱟᱹᱭ ᱞᱮᱠᱷᱟᱱ ᱜᱮ ᱢᱤᱫ ᱠᱟᱛᱷᱟ ᱛᱮ ᱪᱷᱟᱯᱲᱤ ᱠᱚᱜᱮ ᱠᱚ ᱩᱭᱦᱟᱹᱨ ᱦᱤᱡᱩᱜᱼᱟ, ᱦᱮᱸ ᱥᱮ? ᱛᱮᱦᱮᱧ ᱡᱩᱫᱤ ᱤᱱᱥᱴᱟᱜᱨᱟᱢ ᱮᱢ ᱧᱮᱞᱟ, ᱥᱮ ᱛᱮᱦᱮᱧ ᱡᱩᱫᱤ ᱯᱷᱮᱥᱵᱩᱠ ᱮᱢ ᱧᱮᱞᱟ, ᱛᱟᱦᱚᱞᱮ ᱠᱷᱟᱱ ᱫᱚ ᱜᱚᱴᱟ ᱜᱮ ᱯᱩᱨᱟᱹ ᱮᱠᱫᱚᱢ ᱯᱮᱨᱮᱡ ᱪᱟᱵᱟ ᱟᱠᱟᱱᱟ ᱪᱷᱟᱯᱲᱤ ᱠᱚᱣᱟᱜ ᱵᱷᱤᱰᱤᱭᱳ᱾ ᱟᱨ ᱮᱢᱚᱱ ᱮᱢᱚᱱ ᱵᱷᱟᱵᱮ ᱚᱝᱜᱚ ᱵᱷᱚᱝᱜᱤ ᱫᱮᱠᱷᱟᱣ ᱟᱛᱮ ᱠᱚ ᱮᱱᱮᱡ ᱠᱟᱱᱟ ᱟᱵᱚᱨᱮᱱ ᱦᱟᱨᱟ ᱨᱟᱠᱟᱵ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ, ᱡᱟᱦᱟᱸ ᱫᱚ ᱱᱤᱡᱮ ᱧᱮᱞ ᱛᱮᱦᱚᱸ ᱞᱟᱡᱟᱣ ᱜᱮ ᱵᱩᱡᱷᱟᱹᱜᱼᱟ᱾ ᱤᱵᱷᱮᱱ ᱡᱟᱦᱟᱸᱭ ᱯᱷᱳᱱᱮ ᱜᱷᱟᱴᱟᱣ ᱮᱫᱟ, ᱩᱱᱤ ᱦᱚᱸ ᱧᱮᱞ ᱞᱮᱠᱷᱟᱱ ᱞᱟᱡᱟᱣ ᱜᱮ ᱵᱩᱡᱷᱟᱹᱜᱼᱟ᱾ ᱢᱮᱱᱠᱷᱟᱱ ᱪᱮᱫ ᱵᱚ ᱪᱤᱠᱟᱹ ᱫᱟᱲᱮᱭᱟᱜᱼᱟ? ᱟᱵᱚᱨᱮᱱ ᱜᱮ ᱠᱟᱱᱟ ᱠᱚ ᱪᱮᱛᱟ ᱦᱟᱸᱜ, ᱥᱚᱢᱟᱡᱽ ᱨᱮᱱ, ᱟᱵᱚ ᱥᱟᱱᱛᱟᱲ ᱥᱚᱢᱟᱡᱽ ᱨᱮᱱ ᱜᱮ ᱠᱟᱱᱟ ᱠᱚ᱾ ᱵᱟᱴ ᱤᱧᱟᱹᱜ ᱩᱭᱦᱟᱹᱨ ᱛᱮᱫᱚ ᱱᱤᱭᱟᱹᱴᱟᱜ ᱫᱚ ᱮᱠᱪᱩᱭᱮᱞᱤ ᱱᱟᱭᱤᱴ ᱯᱨᱳᱜᱨᱟᱢ ᱠᱚᱫᱚ ᱵᱮᱱ ᱫᱚ ᱞᱟᱹᱠᱛᱤ ᱫᱚ ᱵᱟᱝ ᱠᱟᱱᱟ, ᱡᱮᱦᱮᱛᱩ ᱮᱥᱮ ᱠᱮᱨᱤᱭᱟᱨ ᱢᱮᱱᱟᱜ ᱛᱟᱠᱚᱣᱟ ᱚᱸᱰᱮ ᱦᱚᱸ, ᱡᱮᱦᱮᱛᱩ ᱟᱨᱴᱤᱥᱴ ᱠᱟᱱᱟ ᱠᱚ, ᱩᱱᱠᱩ ᱦᱚᱸᱠᱚ ᱢᱮᱦᱱᱚᱛᱮᱜᱼᱟ ᱥᱮ ᱥᱤᱝᱜᱟᱨ ᱠᱚ ᱢᱮᱱᱟᱜ ᱠᱚᱣᱟ ᱡᱟᱦᱟᱸ ᱛᱤᱱᱟᱹᱜ ᱠᱚ ᱡᱩᱲᱟᱹᱣ ᱠᱟᱱᱟ, ᱛᱟᱦᱚᱞᱮ ᱚᱱᱟᱴᱟᱜ ᱫᱚ ᱴᱟᱭᱤᱢ ᱪᱮᱧᱡᱽ ᱜᱮ ᱤᱧᱟᱹᱜ ᱢᱚᱱᱮ ᱫᱚ ᱵᱮᱴᱟᱨ ᱮ ᱞᱟᱹᱭᱟ᱾ ᱥᱮ ᱤᱵᱷᱮᱱ ᱤᱧᱟᱹᱜ ᱫᱚ ᱢᱤᱫᱴᱟᱝ ᱜᱮ ᱠᱟᱛᱷᱟ, ᱡᱮ ᱡᱟᱦᱟᱸ ᱚᱱᱟ ᱠᱚ ᱱᱟᱭᱤᱴ ᱨᱮ ᱦᱩᱭᱩᱜ ᱠᱟᱱᱟ, ᱢᱤᱫ ᱧᱤᱫᱟᱹ ᱦᱩᱭᱩᱜ ᱠᱟᱱᱟ, ᱚᱸᱰᱮ ᱫᱚ ᱮᱱᱟᱨᱡᱤ ᱦᱚᱸ ᱳᱭᱮᱥᱴᱚᱜ ᱠᱟᱱᱟ, ᱥᱤᱝᱜᱟᱨ ᱠᱚᱣᱟᱜ ᱦᱚᱸ, ᱡᱟᱦᱟᱸᱭ ᱠᱚ ᱪᱟᱞᱟᱜ ᱠᱟᱱᱟ ᱱᱩᱠᱩᱣᱟᱜ ᱦᱚᱸ ᱴᱟᱭᱤᱢ ᱳᱭᱮᱥᱴᱚᱜ ᱠᱟᱱᱟ᱾ ᱥᱳ ᱚᱱᱟ ᱡᱩᱫᱤ ᱡᱟᱦᱟᱸ ᱞᱮᱠᱟ ᱟᱵᱚ ᱵᱟᱝᱜᱟᱞᱤ ᱠᱚᱣᱟᱜ ᱯᱨᱳᱜᱨᱟᱢ ᱵᱚ ᱧᱮᱞ ᱟᱠᱟᱫ, ᱥᱮ ᱤᱵᱷᱮᱱ ᱮᱴᱟᱜᱟᱜ ᱠᱚ, ᱡᱮ ᱵᱟᱝ ᱩᱱᱠᱩ ᱫᱚ ᱯᱷᱩᱞ ᱱᱟᱭᱤᱴ ᱵᱟᱠᱚ ᱠᱚᱨᱟᱣᱟ, ᱦᱚᱭᱛᱳ 6ᱴᱟ ᱴᱩ 12ᱴᱟ ᱟᱨ ᱵᱟᱝᱠᱷᱟᱱ ᱫᱚ 8ᱴᱟ ᱠᱷᱚᱱ 1ᱴᱟ ᱫᱷᱟᱹᱨᱤᱡ ᱠᱚ ᱠᱚᱨᱟᱣ ᱠᱮᱜᱼᱟ, ᱵᱟᱥ᱾ ᱪᱟᱞᱟᱣ ᱟᱛᱮ ᱡᱟᱦᱟᱸᱭ ᱵᱚᱭᱚᱥᱠᱚ ᱦᱚᱲ ᱠᱚ ᱦᱤᱡᱩᱜᱼᱟ, ᱦᱟᱲᱟᱢ ᱦᱟᱯᱲᱟᱢ ᱠᱚ ᱥᱮ ᱡᱟᱦᱟᱸ ᱛᱤᱱᱟᱹᱜ ᱜᱮ ᱢᱮᱱᱟᱜ ᱠᱚᱣᱟ ᱯᱷᱮᱢᱤᱞᱤ ᱦᱚᱲ, ᱩᱱᱠᱩ ᱦᱚᱸ ᱧᱮᱞ ᱟᱛᱮ ᱪᱟᱞᱟᱣ ᱟᱛᱮ ᱡᱟᱹᱯᱤᱫ ᱟᱛᱮ ᱫᱚᱥᱟᱨ ᱦᱤᱞᱳᱜ ᱟᱠᱚᱣᱟᱜ ᱠᱟᱹᱢᱤ ᱦᱚᱸᱠᱚ ᱠᱚᱨᱟᱣ ᱫᱟᱲᱮᱭᱟᱜᱼᱟ᱾ ᱮᱥᱮ ᱥᱴᱩᱰᱮᱱᱴ ᱡᱟᱦᱟᱸ ᱛᱤᱱᱟᱹᱜ ᱢᱮᱱᱟᱜ ᱠᱚᱣᱟ ᱥᱮ ᱤᱭᱟᱝ ᱠᱚᱲᱟ ᱜᱤᱫᱽᱨᱟᱹ ᱠᱩᱲᱤ ᱜᱤᱫᱽᱨᱟᱹ, ᱱᱩᱠᱩ ᱦᱚᱸ ᱪᱟᱞᱟᱣ ᱟᱛᱮ ᱡᱟᱹᱯᱤᱫ ᱟᱛᱮ ᱫᱚᱥᱟᱨ ᱦᱤᱞᱳᱜ ᱟᱠᱚᱣᱟᱜ ᱠᱟᱹᱢᱤ ᱠᱚᱠᱚ ᱧᱮᱞ ᱫᱟᱲᱮᱭᱟᱜᱼᱟ ᱥᱮ ᱥᱴᱟᱰᱤ ᱦᱚᱸᱠᱚ ᱠᱚᱨᱟᱣ ᱫᱟᱲᱮᱭᱟᱜᱼᱟ᱾ ᱥᱳ ᱤᱧᱟᱹᱜ ᱦᱤᱥᱟᱹᱵ ᱛᱮᱫᱚ ᱢᱤᱫ ᱠᱟᱛᱷᱟ ᱛᱮ ᱱᱚᱰᱮ ᱜᱮ ᱯᱨᱳᱜᱨᱟᱢ ᱞᱟᱹᱜᱤᱫ ᱫᱚ ᱡᱮ ᱵᱚᱱᱫᱚ ᱫᱚ ᱩᱪᱤᱛ ᱫᱚ ᱵᱟᱭ ᱠᱟᱱᱟ, ᱢᱮᱱᱠᱷᱟᱱ ᱴᱟᱭᱤᱢ ᱥᱮᱰᱩᱞ ᱡᱟᱦᱟᱸ ᱢᱮᱱᱟᱜᱼᱟ ᱱᱤᱭᱟᱹ ᱫᱚ ᱱᱤᱦᱟᱹᱛᱤ ᱪᱮᱧᱡᱽ ᱞᱟᱹᱠᱛᱤ ᱠᱟᱱᱟ᱾ ᱮᱠᱟᱞ, ᱱᱚᱣᱟ ᱵᱩᱡᱷᱟᱹᱣ ᱮᱱᱟ᱾ ᱮᱱᱠᱷᱟᱱ ᱚᱱᱟ ᱥᱟᱶᱛᱮ ᱱᱚᱣᱟ ᱨᱮ ᱡᱟᱦᱟᱸ ᱦᱟᱸᱜ ᱚᱯᱤᱱᱤᱭᱚᱱ ᱦᱤᱡᱩᱜ ᱛᱟᱭᱟ ᱨᱚᱵᱤᱱ ᱜᱚᱝᱠᱮ, ᱥᱮᱢ ᱴᱩ ᱥᱮᱢ ᱜᱮ ᱦᱤᱡᱩᱜ ᱛᱟᱭᱟ, ᱤᱧ ᱵᱟᱲᱟᱭ ᱠᱟᱹᱫᱟᱹᱧ᱾ ᱛᱚᱵᱩ ᱨᱮᱦᱚᱸ ᱮᱠᱵᱟᱨᱮ 1 ᱢᱤᱱᱤᱴ, 2 ᱢᱤᱱᱤᱴ ᱛᱮ ᱪᱮᱫ ᱮᱢ ᱞᱟᱹᱭᱟ ᱨᱚᱵᱤᱱ ᱜᱚᱝᱠᱮ? ᱮᱠᱟᱞ, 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 ᱮᱠᱟᱞ᱾ ᱚᱱᱟᱜᱮ ᱱᱚᱰᱮ ᱡᱟᱛᱨᱟ ᱵᱚᱱᱫ ᱫᱚ ᱟᱵᱚ ᱵᱟᱵᱚ ᱞᱟᱹᱭᱮᱜᱼᱟ, ᱵᱟᱴ ᱱᱟᱭᱤᱴ ᱡᱟᱛᱨᱟ ᱵᱚᱱᱫ ᱵᱚ ᱞᱟᱹᱭᱮᱜᱼᱟ᱾ ᱢᱮᱱᱠᱷᱟᱱ ᱱᱚᱰᱮ ᱢᱤᱫᱴᱮᱱ, ᱱᱚᱣᱟ ᱫᱩᱲᱩᱵ ᱨᱮ ᱢᱤᱫᱴᱮᱱ ᱟᱹᱰᱤ ᱢᱟᱨᱟᱝ ᱠᱩᱠᱞᱤᱧ ᱫᱚᱦᱚᱭᱟ ᱥᱟᱱᱛᱟᱲᱤ ᱤᱱᱰᱟᱥᱴᱨᱤ ᱛᱟᱞᱟᱨᱮ ᱥᱮ ᱟᱵᱚ ᱫᱤᱥᱚᱢ ᱦᱚᱲ ᱠᱚ ᱞᱟᱹᱜᱤᱫ ᱛᱮ᱾ ᱪᱚᱞᱚ, ᱟᱪᱪᱷᱟ, ᱟᱵᱚ ᱢᱟ ᱴᱟᱭᱤᱢ ᱵᱚ ᱪᱮᱧᱡᱽ ᱠᱮᱜᱼᱟ, ᱱᱟᱭᱤᱴ ᱠᱷᱚᱱ ᱵᱚ ᱰᱮ ᱠᱮᱜᱼᱟ, ᱦᱮᱸᱥᱮ? ᱟᱨ ᱢᱤᱫᱴᱮᱱ ᱚᱱᱟ ᱠᱚ ᱡᱟᱦᱟᱸ ᱢᱟᱱᱮ ᱮᱱᱴᱤ ᱥᱳᱥᱟᱞ, ᱮᱱᱴᱤ ᱠᱟᱞᱪᱟᱨ ᱮᱠᱴᱤᱵᱷᱤᱴᱤ ᱥᱮ ᱠᱨᱤᱢᱤᱱᱟᱞ ᱮᱠᱴᱤᱵᱷᱤᱴᱤ ᱠᱚ ᱡᱟᱦᱟᱸ ᱞᱮᱠᱟ ᱟᱵᱚ ᱪᱮᱛᱟᱱ ᱨᱮ ᱦᱩᱭᱩᱜ ᱠᱟᱱ ᱛᱟᱦᱮᱱᱟ ᱥᱮ ᱛᱤᱨᱞᱟᱹ ᱦᱚᱯᱚᱱ ᱠᱚ ᱪᱮᱛᱟᱱ ᱨᱮ ᱡᱟᱦᱟᱸ ᱞᱮᱠᱟ ᱦᱩᱭᱩᱜ ᱠᱟᱱ ᱛᱟᱦᱮᱱᱟ, ᱱᱚᱣᱟ ᱠᱚᱫᱚ ᱢᱟᱱᱮ ᱟᱹᱰᱤ ᱯᱟᱨᱥᱮᱱᱴᱮᱡᱽ ᱜᱮ ᱠᱚᱢᱚᱜᱼᱟ᱾ ᱱᱚᱣᱟ ᱵᱟᱴ ᱡᱟᱛᱨᱟ ᱜᱟᱭᱟᱱ ᱚᱯᱮᱨᱟ ᱵᱷᱤᱛᱟᱹᱨ ᱨᱮ ᱥᱮ ᱡᱟᱛᱨᱟ ᱜᱟᱭᱟᱱ ᱵᱷᱤᱛᱟᱹᱨ ᱨᱮ ᱡᱟᱦᱟᱸ ᱠᱚ ᱵᱷᱟᱞᱜᱟᱨ ᱥᱠᱨᱤᱯᱴ ᱛᱟᱦᱮᱱ ᱠᱟᱱᱟ, ᱰᱟᱵᱚᱞ ᱢᱤᱱᱤᱝ ᱠᱟᱛᱷᱟ ᱠᱚ ᱛᱟᱦᱮᱱ ᱠᱟᱱᱟ, ᱥᱠᱨᱤᱯᱴ ᱚᱥᱞᱤᱞᱛᱟ ᱛᱮ ᱯᱮᱨᱮᱡ ᱛᱟᱦᱮᱱ ᱠᱟᱱᱟ, ᱱᱚᱣᱟ ᱨᱮᱱᱟᱜ ᱟᱹᱨᱩᱯᱷᱮᱨᱟ ᱪᱮᱠᱟ ᱞᱮᱠᱟ ᱦᱩᱭᱩᱜᱼᱟ? ᱠᱚᱯᱤ ᱯᱮᱥᱴ ᱥᱠᱨᱤᱯᱴ ᱛᱟᱦᱮᱱ ᱠᱟᱱᱟ, ᱠᱟᱹᱦᱱᱤ ᱛᱟᱦᱮᱱ ᱠᱟᱱᱟ᱾ ᱱᱚᱣᱟ ᱠᱚ ᱟᱹᱰᱤ ᱢᱟᱨᱟᱝ ᱥᱟᱣᱟᱞ ᱠᱟᱱᱟ᱾ ᱰᱮ ᱨᱮ ᱚᱱᱟ ᱠᱚᱜᱮ ᱦᱩᱭᱩᱜᱼᱟ, ᱡᱟᱦᱟᱸ ᱧᱤᱫᱟᱹ ᱦᱩᱭᱩᱜ ᱠᱟᱱ ᱛᱟᱦᱮᱸᱫ, ᱚᱱᱟ ᱟᱵᱚ ᱴᱟᱭᱤᱢ ᱵᱚ ᱪᱮᱧᱡᱽ ᱠᱟᱜᱼᱟ᱾ ᱢᱮᱱᱠᱷᱟᱱ ᱚᱱᱟ ᱨᱮᱱᱟᱜ ᱡᱟᱦᱟᱸ, ᱢᱟᱱᱮ, ᱞᱟᱹᱭ ᱜᱟᱱᱚᱜᱼᱟ, ᱯᱩᱸᱡᱤᱵᱟᱫᱤ ᱚᱥᱟᱞᱤᱞ ᱯᱚᱪᱟ ᱜᱚᱞᱟ ᱡᱟᱦᱟᱸ ᱥᱚᱝᱥᱠᱨᱤᱛᱤ ᱢᱮᱱᱟᱜᱼᱟ, ᱱᱚᱣᱟ ᱨᱮᱱᱟᱜ ᱨᱤᱯᱷᱚᱨᱢ ᱪᱤᱠᱟᱹ ᱦᱩᱭᱩᱜᱼᱟ? ᱱᱚᱣᱟ ᱟᱹᱰᱤ ᱢᱟᱨᱟᱝ ᱠᱟᱛᱷᱟ ᱠᱟᱱᱟ᱾ ᱪᱮᱫᱟᱜ ᱱᱚᱣᱟ ᱜᱮ ᱟᱵᱚᱨᱮᱱ ᱡᱟᱦᱟᱸᱭ ᱡᱩᱣᱟᱹᱱ ᱠᱚ ᱢᱮᱱᱟᱜ ᱟᱠᱟᱫ ᱠᱚᱣᱟ, ᱠᱷᱟᱥ ᱠᱟᱛᱮ ᱤᱧ ᱞᱟᱹᱭᱟ, ᱢᱟᱱᱮ ᱱᱩᱠᱩ ᱥᱤᱠᱷᱱᱟᱹᱛ ᱠᱚᱲᱟ ᱠᱩᱲᱤ ᱠᱚᱣᱟᱜ ᱡᱟᱦᱟᱸ ᱡᱤᱭᱚᱱ ᱢᱮᱱᱟᱜ ᱟᱠᱟᱫ, ᱚᱱᱟ ᱫᱚ ᱩᱱᱠᱩᱣᱟᱜ ᱡᱟᱦᱟᱸ ᱞᱟᱭᱤᱯᱷ ᱢᱮᱱᱟᱜ ᱟᱠᱟᱫ᱾ ᱟᱯᱮ ᱨᱟᱭᱴᱟᱨ ᱠᱚᱜᱮ ᱠᱤᱪᱷᱩ ᱜᱟᱱ ᱢᱮᱱᱟᱜ ᱯᱮᱭᱟ, ᱚᱱᱠᱟ ᱯᱮ ᱚᱞ ᱮᱫᱟ ᱯᱮ, ᱥᱮᱨᱮᱧ ᱦᱚᱲ ᱢᱮᱱᱟᱜ ᱠᱚᱣᱟ, ᱥᱮᱨᱮᱧ ᱮᱫᱟ ᱠᱚ ᱚᱱᱠᱟ᱾ ᱮᱠᱟᱞ, ᱮᱠᱟᱞ, ᱤᱧ ᱮᱠᱥᱮᱯᱴ ᱮᱜᱼᱟ, ᱤᱧ ᱱᱚᱝᱠᱟ ᱤᱧ ᱚᱞ ᱟᱠᱟᱫᱼᱟ, ᱱᱚᱣᱟ ᱞᱟᱹᱜᱤᱫ ᱤᱧ ᱛᱮᱦᱮᱧ ᱥᱟᱹᱨᱤ ᱥᱟᱹᱨᱤ ᱚᱱᱟ ᱠᱷᱟᱹᱛᱤᱨ ᱛᱮ ᱡᱟᱹᱥᱛᱤ ᱤᱧ ᱦᱮᱡ ᱠᱟᱛᱮ ᱤᱧ ᱨᱚᱲᱮᱜᱼᱟ ᱳᱯᱮᱱ ᱨᱮ᱾ ᱦᱮᱡ ᱠᱟᱛᱮ ᱪᱮᱫᱟᱜ ᱤᱧ ᱦᱤᱡᱩᱜ ᱠᱟᱱᱟ ᱥᱳᱥᱟᱞ ᱢᱤᱰᱤᱭᱟ ᱨᱮ? ᱡᱮ ᱵᱟᱝ, ᱦᱩᱭ ᱟᱠᱟᱱᱟ, ᱤᱧ ᱨᱤᱭᱮᱞᱟᱭᱤᱡᱽ ᱠᱟᱜ, ᱧᱮᱞ ᱟᱠᱟᱫ ᱤᱧ ᱢᱮᱫ ᱛᱮ᱾ ᱤᱧ ᱚᱱᱟ ᱛᱟᱞᱟᱛᱤᱧ ᱯᱟᱨᱚᱢ ᱟᱠᱟᱱᱟ᱾ ᱤᱧ ᱟᱹᱰᱤ ᱫᱷᱟᱣ, ᱚᱱᱟ ᱛᱮᱜᱮ ᱛᱚ ᱨᱚᱵᱤᱱ ᱦᱮᱢᱵᱨᱚᱢ ᱫᱚ ᱵᱟᱠᱚ ᱵᱟᱲᱟᱭᱟ ᱮᱡ ᱮ ᱨᱟᱭᱴᱟᱨ ᱛᱮᱫᱚ᱾ ᱢᱤᱫ ᱵᱟᱨ ᱡᱟᱦᱟᱸ ᱨᱮ ᱦᱩᱭ ᱠᱟᱱᱟ, ᱠᱟᱹᱢᱤ ᱵᱟᱲᱟ ᱦᱩᱭ ᱠᱟᱱᱟ, ᱵᱟᱠᱚ ᱮᱠᱥᱮᱯᱴ ᱟᱠᱟᱫᱮᱭᱟ᱾ ᱪᱮᱫᱟᱜ ᱥᱮ ᱵᱟᱲᱟᱭᱟ ᱩᱱᱤ ᱡᱮ ᱥᱳᱥᱟᱞᱤ ᱨᱚᱲᱟᱭ, ᱥᱳᱥᱟᱞᱤ ᱚᱞᱟᱭ ᱠᱟᱹᱦᱱᱤ᱾ ᱚᱱᱟᱛᱮ ᱨᱚᱵᱤᱱ ᱦᱮᱢᱵᱨᱚᱢ ᱚᱸᱰᱮ ᱠᱷᱟᱱ ᱚᱸᱰᱮ ᱜᱮ ᱢᱮᱱᱟᱭᱟ, ᱵᱷᱟᱞᱤ ᱵᱷᱟᱞᱤ ᱥᱩᱯᱟᱨ ᱥᱴᱟᱨ ᱠᱚ ᱥᱟᱶᱛᱮ ᱠᱟᱹᱢᱤ ᱠᱟᱛᱮ ᱦᱚᱸ ᱱᱤᱛᱚᱜ ᱡᱟᱭᱜᱟ ᱵᱟᱠᱚ ᱮᱢ ᱠᱟᱜᱼᱟ᱾ ᱡᱮ ᱱᱟ, ᱱᱩᱭ ᱫᱚ ᱫᱚᱦᱚ ᱵᱟᱭ ᱜᱟᱱᱚᱜᱼᱟ, ᱱᱩᱭ ᱫᱚᱦᱚ ᱞᱮᱠᱷᱟᱱ ᱫᱚ ᱯᱩᱨᱟᱹ ᱟᱵᱚᱣᱟᱜ ᱡᱟᱦᱟᱸ, ᱢᱟᱱᱮ, ᱚᱥᱟᱞᱤᱞ ᱯᱟᱥᱱᱟᱣ ᱠᱟᱛᱮ, ᱢᱟᱱᱮ, ᱞᱟᱹᱭ ᱜᱟᱱᱚᱜᱼᱟ, ᱯᱩᱨᱟᱹ ᱯᱚᱪᱟ ᱜᱚᱞᱟ ᱥᱚᱝᱥᱠᱨᱤᱛᱤ ᱯᱟᱥᱱᱟᱣ ᱠᱟᱛᱮ ᱤᱱᱠᱟᱢ ᱡᱟᱦᱟᱸ ᱦᱩᱭᱩᱜᱼᱟ, ᱚᱱᱟ ᱵᱚᱱᱫᱚᱜᱼᱟ᱾ ᱳᱠᱮ, ᱳᱠᱮ᱾ ᱞᱟᱹᱴᱩ ᱞᱟᱹᱴᱩ ᱥᱤᱝᱜᱟᱨ ᱠᱚ ᱢᱮᱱᱟᱜ ᱟᱠᱟᱫ ᱠᱚᱣᱟ, ᱞᱟᱹᱴᱩ ᱞᱟᱹᱴᱩ ᱚᱱᱚᱞᱤᱭᱟᱹ ᱠᱚ ᱢᱮᱱᱟᱜ ᱟᱠᱟᱫ ᱠᱚᱣᱟ, ᱡᱟᱛᱨᱟ ᱜᱟᱭᱟᱱ ᱥᱟᱯᱲᱟᱣ ᱠᱚ ᱢᱮᱱᱟᱜ ᱠᱚᱣᱟ, ᱚᱠᱟᱨᱮ ᱦᱟᱱᱮ ᱯᱟᱯᱟ ᱠᱤ ᱯᱟᱨᱤ ᱵᱷᱚᱫᱨᱚ ᱪᱷᱟᱯᱨᱤ ᱯᱮ ᱮᱢᱟᱭ ᱠᱟᱱᱟ ᱥᱴᱮᱡᱽ, ᱦᱮᱸ, ᱚᱠᱟᱨᱮ ᱪᱮᱫ ᱞᱮᱠᱟᱱᱟᱜ ᱥᱮᱨᱮᱧ ᱯᱮ ᱩᱰᱩᱝ ᱮᱫᱟ, ᱥᱮᱨᱮᱧ ᱨᱮᱱᱟᱜ ᱱᱚᱣᱟ ᱫᱚ ᱟᱹᱰᱤ ᱨᱤᱭᱟᱞᱤᱴᱤ ᱠᱟᱱᱟ, ᱱᱚᱣᱟ ᱜᱮ ᱪᱤᱛᱟᱹᱨ ᱠᱟᱱᱟ, ᱟᱨ ᱱᱚᱣᱟ ᱜᱮ ᱫᱩᱠ ᱠᱟᱱᱟ ᱱᱮ ᱦᱚᱲᱟᱜ᱾ ᱡᱮ ᱪᱮᱫ ᱞᱮᱠᱟ ᱤᱱᱰᱟᱥᱴᱨᱤ ᱟᱵᱚ ᱛᱟᱞᱟᱨᱮ ᱢᱮᱱᱟᱜᱼᱟ᱾ ᱮᱠᱟᱞ, ᱜᱚᱝᱠᱮ, ᱟᱢ ᱪᱮᱫ ᱮᱢ ᱞᱟᱹᱭᱟ? ᱠᱟᱛᱷᱟ ᱫᱚ ᱦᱩᱭᱩᱜ ᱠᱟᱱᱟ ᱱᱤᱭᱟᱹᱴᱟᱜ, ᱡᱟᱦᱟᱸ ᱱᱚᱜᱼᱚᱭ ᱱᱤᱛᱚᱜ ᱵᱚ ᱨᱚᱯᱚᱲᱮᱱ ᱥᱮ ᱨᱚᱵᱤᱱ ᱫᱟ ᱡᱟᱦᱟᱸ ᱠᱟᱛᱷᱟᱭ ᱞᱟᱹᱭ ᱠᱮᱜᱼᱟ ᱡᱮ ᱵᱟᱝᱟ, ᱥᱮ ᱟᱹᱵᱤᱱ ᱡᱟᱦᱟᱸ ᱵᱤᱱ ᱞᱟᱹᱭ ᱠᱮᱜᱼᱟ ᱡᱮ ᱡᱟᱦᱟᱸ ᱞᱮᱠᱟ ᱱᱤᱛᱚᱜ ᱡᱟᱛᱨᱟ ᱠᱚ, ᱢᱮᱱᱫᱚ ᱢᱤᱫ ᱠᱟᱛᱷᱟ ᱛᱮ ᱡᱟᱦᱟᱸ ᱯᱚᱛᱚᱵ ᱥᱮ ᱡᱟᱦᱟᱸ ᱟᱵᱚ ᱵᱚ ᱩᱫᱩᱜ ᱚᱫᱮᱞ ᱟᱠᱚ ᱠᱟᱱᱟ ᱦᱟᱸᱜ ᱫᱤᱥᱚᱢ ᱦᱚᱲ ᱛᱟᱞᱟᱨᱮ, ᱚᱸᱰᱮ ᱟᱵᱚ ᱪᱮᱫ ᱢᱮᱥᱮᱡᱽ ᱵᱚ ᱮᱢ ᱮᱫᱟ ᱦᱟᱸᱜ, ᱱᱚᱣᱟᱴᱟᱜ ᱦᱩᱭᱩᱜ ᱠᱟᱱᱟ ᱟᱥᱚᱞ ᱠᱟᱛᱷᱟ᱾ ᱛᱮᱦᱮᱧ ᱡᱟᱦᱟᱸ ᱞᱮᱠᱟ ᱥᱮᱨᱮᱧ ᱡᱩᱫᱤ ᱵᱚᱱ ᱧᱮᱞᱟ ᱥᱮ ᱤᱱᱰᱟᱥᱴᱨᱤ ᱨᱮᱱᱟᱜ ᱛᱮᱦᱮᱧ ᱟᱵᱚ ᱵᱚ ᱵᱟᱲᱟᱭᱟ, ᱥᱮ ᱮᱥᱮ ᱢᱤᱫᱴᱟᱝ ᱨᱳᱥᱴᱟᱨ ᱦᱩᱰᱤᱧ ᱢᱟᱪᱷᱟ ᱨᱮᱦᱚᱸ, ᱤᱧ ᱢᱟᱨᱟᱝ ᱠᱨᱤᱭᱮᱴᱟᱨ ᱫᱚ ᱵᱟᱝ ᱠᱟᱹᱱᱟᱹᱧ, ᱵᱟᱴ ᱟᱵᱚ ᱵᱚ ᱧᱮᱞ ᱟᱹᱜᱩᱭᱮᱫᱼᱟ ᱯᱨᱚᱛᱤᱱᱤᱭᱚᱛᱚ ᱡᱮ ᱰᱮ ᱵᱟᱭ ᱰᱮ ᱚᱠᱟ ᱞᱮᱠᱟ ᱪᱟᱞᱟᱜ ᱠᱟᱱᱟ, ᱚᱠᱟ ᱞᱮᱠᱟ ᱟᱵᱚᱣᱟᱜ ᱥᱚᱢᱟᱡᱽ ᱠᱚ ᱞᱟᱦᱟᱭᱮᱫᱟ᱾ ᱡᱮᱦᱮᱛᱩ ᱟᱵᱚ ᱴᱷᱮᱱ ᱥᱠᱳᱯ ᱢᱮᱱᱟᱜᱼᱟ, ᱡᱮᱦᱮᱛᱩ ᱟᱵᱚ ᱵᱚ ᱞᱟᱦᱟ ᱫᱟᱲᱮᱭᱟᱜ ᱠᱟᱱᱟ, ᱟᱵᱚ ᱴᱷᱮᱱ ᱥᱳᱨᱥ ᱢᱮᱱᱟᱜᱼᱟ, ᱮᱥᱮ ᱤᱱᱰᱟᱥᱴᱨᱤ ᱦᱤᱥᱟᱹᱵ ᱛᱮ, ᱮᱥᱮ ᱢᱤᱫᱴᱟᱝ ᱢᱟᱨᱟᱝ ᱡᱟᱛᱨᱟ ᱯᱟᱨᱴᱤ ᱦᱤᱥᱟᱹᱵ ᱛᱮ, ᱥᱮ ᱮᱞᱵᱟᱢ ᱵᱷᱤᱰᱤᱭᱳ ᱦᱤᱥᱟᱹᱵ ᱛᱮ, ᱥᱮ ᱡᱟᱦᱟᱱᱟᱜ ᱦᱤᱥᱟᱹᱵ ᱛᱮᱜᱮ, ᱡᱮᱦᱮᱛᱩ ᱟᱵᱚ ᱴᱷᱮᱱ ᱚᱯᱚᱨᱪᱩᱱᱤᱴᱤ ᱢᱮᱱᱟᱜᱼᱟ, ᱟᱵᱚ ᱵᱚ ᱫᱮᱠᱷᱟᱣ ᱟᱠᱚ ᱠᱟᱱᱟ ᱫᱤᱥᱚᱢ ᱦᱚᱲ ᱛᱟᱞᱟᱨᱮ, ᱛᱟᱦᱚᱞᱮ ᱟᱵᱚ ᱪᱮᱫ ᱵᱚ ᱫᱮᱠᱷᱟᱣ ᱟᱠᱚ ᱠᱟᱱᱟ? ᱱᱤᱭᱟᱹ ᱦᱩᱭᱩᱜ ᱠᱟᱱᱟ ᱟᱥᱚᱞ ᱠᱟᱛᱷᱟ᱾ ᱟᱨ ᱱᱚᱣᱟ ᱨᱮᱱᱟᱜ ᱩᱛᱛᱚᱨ ᱫᱚ ᱮᱠᱢᱟᱛᱨᱚ ᱡᱟᱦᱟᱸᱭ ᱠᱚᱠᱚ ᱛᱮᱭᱟᱨ ᱮᱫᱟ, ᱩᱱᱠᱩ ᱴᱷᱮᱱ ᱜᱮ ᱯᱟᱞᱮ ᱢᱮᱱᱟᱜᱼᱟ, ᱡᱮ ᱟᱠᱚ ᱪᱮᱫ ᱩᱭᱦᱟᱹᱨ ᱛᱮᱠᱚ ᱛᱮᱭᱟᱨ ᱮᱫᱟ ᱦᱟᱸᱜ᱾ ᱛᱟᱨ ᱢᱟᱱᱮ ᱱᱚᱰᱮ ᱴᱷᱤᱠᱟᱹᱜ ᱠᱟᱱᱟ ᱢᱤᱫᱴᱟᱝ ᱜᱮ, ᱱᱚᱣᱟ ᱫᱚ ᱥᱩᱫᱷᱩ ᱢᱟᱛᱨᱚ ᱤᱧ ᱫᱚ ᱫᱤᱥᱚᱢ ᱦᱚᱲ ᱞᱟᱹᱜᱤᱫ ᱫᱚ ᱵᱟᱝᱟ, ᱤᱧ ᱫᱚ ᱥᱩᱫᱷᱩ ᱤᱧ ᱢᱟᱛᱨᱚ, ᱥᱩᱫᱷᱩ ᱢᱟᱛᱨᱚ ᱤᱧᱟᱹᱜ ᱞᱟᱡ ᱫᱟᱠᱟ ᱵᱟᱧᱪᱟᱣ ᱞᱟᱹᱜᱤᱫ ᱜᱤᱧ ᱠᱟᱹᱢᱤ ᱠᱟᱱᱟ᱾ ᱛᱮᱦᱮᱧ ᱯᱨᱮᱢ ᱫᱟᱫᱟ ᱥᱮᱫᱤᱱ ᱮ ᱞᱟᱹᱭ ᱠᱮᱜᱼᱟ᱾ ᱨᱚᱵᱤᱱ ᱜᱚᱝᱠᱮ, ᱱᱚᱣᱟ ᱦᱚᱸᱧ ᱞᱟᱹᱭ ᱫᱚᱦᱚ ᱟᱵᱤᱱ ᱠᱟᱱᱟ, ᱡᱟᱦᱟᱸᱭ ᱠᱚ ᱱᱚᱝᱠᱟᱱᱟᱜ ᱠᱚ ᱛᱮᱭᱟᱨ ᱮᱫᱟ, ᱤᱧ ᱩᱱᱠᱩ ᱥᱟᱞᱟᱜ ᱦᱚᱸᱧ ᱠᱚᱱᱴᱮᱠᱴ ᱟᱠᱟᱫᱟ, ᱩᱱᱠᱩᱧ ᱯᱷᱳᱱ ᱠᱟᱛᱮ ᱞᱟᱭᱤᱵᱷ ᱥᱴᱨᱤᱢ ᱨᱮ ᱤᱧ ᱞᱟᱭᱤᱵᱷ ᱥᱴᱨᱤᱢ ᱮᱢ ᱨᱮᱱᱟᱜ ᱦᱚᱸᱧ ᱠᱟᱛᱷᱟ ᱟᱠᱟᱫ ᱠᱚᱣᱟ, ᱥᱚᱨᱟᱥᱚᱨᱤ ᱠᱚ ᱵᱟᱝᱟ ᱟᱠᱟᱫᱟ, ᱞᱟᱹᱭᱟ ᱠᱚ ᱟᱞᱮᱭᱟᱜ ᱟᱹᱰᱤ ᱩᱥᱛᱟᱹᱭ ᱯᱨᱚᱵᱞᱮᱢ ᱢᱮᱱᱟᱜ ᱟᱠᱟᱫᱟ, ᱟᱞᱮ ᱵᱟᱞᱮ ᱪᱟᱞᱟᱜᱼᱟ, ᱱᱚᱝᱠᱟ ᱦᱚᱸᱠᱚ ᱞᱟᱹᱭ ᱟᱠᱟᱫᱟ᱾ ᱦᱮᱸ, ᱱᱚᱝᱠᱟ ᱫᱚ ᱵᱟᱝ ᱡᱮ ᱩᱱᱠᱩ ᱥᱟᱞᱟᱜ ᱵᱟᱹᱧ ᱠᱚᱱᱴᱮᱠᱴ ᱟᱠᱟᱫᱟ, ᱤᱧ ᱦᱚᱦᱚ ᱟᱠᱟᱫ ᱠᱚᱣᱟᱧ ᱞᱟᱭᱤᱵᱷ ᱥᱴᱨᱤᱢ ᱨᱮ᱾ ᱪᱮᱫᱟᱜ ᱵᱟᱠᱚ ᱨᱤᱯᱷᱚᱨᱢ ᱫᱟ? ᱛᱟᱦᱞᱮ ᱨᱤᱯᱷᱚᱨᱢ ᱢᱮ᱾ ᱵᱟᱝᱟ, ᱠᱚᱱᱴᱟᱠᱴ ᱫᱚ ᱥᱟᱭᱮᱫ ᱵᱷᱩᱞ ᱦᱚᱲᱮᱢ ᱠᱚᱱᱴᱟᱠᱴ ᱟᱠᱟᱫ ᱠᱚᱣᱟ᱾ ᱪᱮᱫᱟᱜ ᱥᱮ ᱟᱠᱚ ᱴᱷᱤᱠ ᱠᱚ ᱠᱚᱱᱴᱟᱠᱴ ᱫᱟᱲᱮᱭᱟᱜᱼᱟ, ᱟᱠᱚ ᱫᱚ ᱯᱟᱯᱟ ᱠᱤ ᱯᱟᱨᱤ ᱵᱷᱚᱫᱨᱚ ᱪᱷᱟᱯᱲᱤ ᱦᱚᱸ ᱥᱴᱮᱡ ᱨᱮᱠᱚ ᱨᱟᱠᱟᱵ ᱫᱟᱲᱮᱭᱟᱭᱟ, ᱦᱮᱸ ᱥᱮ? ᱩᱱᱤ ᱥᱴᱮᱡ ᱟᱹᱜᱩ ᱫᱟᱲᱮᱭᱟᱜᱼᱟ ᱠᱚ ᱠᱚᱱᱴᱟᱠᱴ ᱠᱟᱛᱮ᱾ ᱦᱮᱸ᱾ ᱮᱠᱟᱞ, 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 ᱮᱠᱟᱞ᱾ ᱮᱠᱵᱟᱨᱮ ᱥᱟᱹᱨᱤ ᱠᱟᱛᱷᱟ ᱠᱟᱱᱟ ᱱᱚᱣᱟ ᱜᱮ, ᱡᱮ ᱩᱱᱠᱩ ᱯᱟᱯᱟ ᱠᱤ ᱯᱟᱹᱨᱤ ᱞᱮᱠᱟᱱ ᱡᱩᱫᱤ ᱢᱤᱫᱴᱮᱱ, ᱪᱮᱫ ᱤᱧ ᱢᱮᱱᱟ, ᱜᱟᱯᱟᱭ ᱜᱩᱯᱟᱹᱭ ᱞᱚᱥᱚᱫ ᱨᱮ ᱛᱷᱤᱨᱟᱹ ᱛᱷᱚᱠᱚ ᱦᱚᱲ ᱡᱩᱫᱤ ᱥᱴᱮᱡ ᱨᱮᱠᱚ ᱟᱹᱜᱩ ᱫᱟᱲᱮᱭᱟᱭᱟ, ᱟᱨ ᱩᱱᱤᱭᱟᱜ ᱡᱟᱦᱟᱸ ᱵᱷᱟᱥᱟ ᱠᱚ ᱠᱟᱱᱟ, ᱤᱧ ᱛᱮᱦᱮᱧ ᱜᱮ ᱟᱢᱟᱜ ᱪᱮᱱᱮᱞ ᱨᱮ ᱧᱮᱞᱮᱫ ᱛᱟᱦᱮᱸᱫ ᱵᱤᱫᱷᱟᱱ ᱵᱟᱹᱵᱩ, ᱢᱟᱱᱮ ᱟᱹᱰᱤ ᱵᱮᱥ ᱢᱤᱫᱴᱮᱱ ᱚᱱᱟ ᱵᱮᱱᱟᱣ ᱟᱠᱟᱫ, ᱵᱟᱴ ᱤᱧ ᱟᱢ ᱦᱚᱸᱧ ᱱᱮᱦᱚᱨᱟᱢᱟ, ᱚᱱ ᱞᱟᱭᱤᱵᱷ ᱡᱮᱦᱮᱛᱩ ᱢᱤᱫᱴᱮᱱ ᱢᱚᱠᱟ ᱧᱟᱢ ᱟᱠᱟᱱᱟ ᱟᱢ ᱥᱟᱶᱛᱮ ᱢᱤᱫᱴᱮᱱ ᱫᱩᱲᱩᱵ ᱨᱮᱱᱟᱜ, ᱠᱟᱹᱴᱤᱡ ᱰᱟᱵᱚᱞ ᱢᱤᱱᱤᱝ ᱥᱮ ᱠᱟᱹᱴᱤᱡ ᱦᱟᱲᱦᱟᱜ ᱱᱚᱣᱟ ᱣᱟᱨᱰ ᱠᱚ ᱠᱟᱹᱴᱤᱡ ᱠᱚᱱᱴᱨᱳᱞ ᱛᱟᱵᱚᱱ ᱯᱮ᱾ ᱟᱨ ᱤᱧ ᱵᱟᱲᱟᱭᱟ ᱡᱮ ᱟᱯᱮ ᱥᱟᱶᱛᱮ ᱡᱚᱛᱚ ᱠᱚ ᱤᱧᱟᱹᱜ ᱵᱮᱥ ᱥᱟᱹᱜᱟᱹᱭ ᱢᱮᱱᱟᱜ ᱟᱠᱟᱫᱼᱟ᱾ ᱱᱤᱛ ᱢᱟᱲᱟᱝ ᱨᱮᱦᱚᱸ ᱟᱯᱮ ᱵᱟᱲᱟᱭᱟ ᱨᱳᱥᱴᱟᱨ ᱵᱤᱨᱩᱫᱽ ᱨᱤᱧ ᱨᱚᱲ ᱟᱠᱟᱫᱼᱟ, ᱢᱮᱱᱠᱷᱟᱱ ᱱᱚᱣᱟ ᱦᱚᱸᱯᱮ ᱵᱟᱲᱟᱭᱮᱫ ᱠᱟᱱᱟ ᱡᱮ ᱟᱨᱴᱤᱥᱴ ᱵᱤᱨᱩᱫᱽ ᱨᱮᱦᱚᱸ ᱨᱚᱵᱤᱱ ᱦᱮᱢᱵᱨᱚᱢ ᱮ ᱨᱚᱲ ᱟᱠᱟᱫᱼᱟ, ᱦᱮᱸ ᱥᱮ? ᱱᱚᱣᱟ ᱫᱚ ᱤᱧ ᱫᱚ ᱥᱮᱠᱩᱞᱟᱨ ᱡᱟᱭᱜᱟ ᱨᱮ ᱢᱤᱱᱟᱹᱧ ᱠᱟᱫᱤᱧ᱾ ᱦᱮᱸ, ᱛᱚ ᱚᱠᱚᱭ ᱦᱚᱸ ᱚᱠᱚᱭ ᱥᱟᱶᱛᱮ ᱮᱠᱪᱩᱭᱮᱞ ᱤᱧᱟᱹᱜ ᱢᱟᱠᱥᱟᱫ ᱫᱚ ᱚᱱᱟ ᱫᱚ ᱵᱟᱝ ᱠᱟᱱᱟ, ᱤᱧᱟᱹᱜ ᱤᱱᱴᱮᱱᱥᱚᱱ ᱫᱚ ᱚᱱᱟ ᱵᱟᱝ ᱠᱟᱱᱟ ᱡᱮ ᱡᱟᱦᱟᱸᱭ ᱜᱤᱧ ᱯᱚᱥᱲᱟ ᱵᱚᱱᱟ, ᱵᱟᱴ ᱤᱧ ᱞᱟᱹᱭᱮᱫ ᱯᱮ ᱠᱟᱱᱟ ᱟᱯᱮ ᱟᱛᱮ ᱱᱚᱣᱟ ᱠᱚ ᱡᱟᱦᱟᱸ ᱡᱤᱱᱤᱥ ᱧᱮᱞᱚᱜ ᱠᱟᱱᱟ, ᱛᱚ ᱱᱚᱣᱟ ᱜᱮ ᱦᱳᱭ ᱟᱹᱰᱤ ᱫᱩᱠ ᱨᱮᱱᱟᱜ ᱪᱤᱛᱟᱹᱨ ᱠᱟᱱᱟ ᱡᱮ ᱩᱱᱤ ᱢᱤᱫᱴᱮᱡ ᱪᱷᱟᱹᱯᱨᱤ ᱦᱚᱲ ᱟᱹᱜᱩ ᱠᱟᱛᱮ ᱟᱯᱮ ᱱᱚᱰᱮ ᱢᱤᱫᱴᱮᱡ ᱥᱮᱞᱤᱵᱨᱤᱴᱤ ᱨᱮᱱᱟᱜ ᱩᱯᱨᱩᱢ ᱯᱮ ᱮᱢᱟᱭ ᱠᱟᱱᱟ᱾ ᱛᱚ ᱱᱚᱣᱟ ᱜᱮ ᱟᱵᱚᱣᱟᱜ ᱟᱥᱚᱞ ᱪᱤᱛᱟᱹᱨ ᱫᱚ ᱠᱟᱱᱟ᱾ ᱮᱱᱠᱷᱟᱱ ᱱᱤᱛ ᱦᱚᱸ ᱟᱵᱚ ᱤᱱᱰᱟᱥᱴᱨᱤ ᱨᱮᱱᱟᱜ ᱡᱟᱦᱟᱸ ᱥᱤᱥᱴᱮᱢᱮᱴᱤᱠ ᱡᱟᱦᱟᱸ ᱵᱮᱱᱟᱣ ᱞᱟᱹᱠᱛᱤ ᱛᱟᱦᱮᱸ ᱞᱮᱱᱟ, ᱚᱱᱟ ᱵᱟᱝ ᱵᱮᱱᱟᱣ ᱞᱮᱱᱟ᱾ ᱠᱷᱟᱹᱞᱤ ᱯᱚᱭᱥᱟ ᱤᱱᱠᱟᱢ ᱞᱟᱹᱜᱤᱫ ᱵᱟᱥ ᱠᱷᱟᱹᱞᱤ ᱡᱟᱦᱟᱸᱭ ᱵᱷᱟᱭᱨᱟᱞ ᱟᱠᱟᱱᱟ ᱩᱱᱤ ᱤᱭᱩᱡᱽ ᱮᱢ᱾ ᱦᱮᱸ, ᱢᱮᱱᱠᱷᱟᱱ ᱩᱱᱤ ᱱᱤᱛᱚᱜ ᱠᱟᱹᱴᱤᱡ ᱯᱟᱨᱟᱝ ᱜᱤᱫᱽᱨᱟᱹ, ᱱᱩᱭᱟᱜ ᱞᱟᱭᱤᱯᱷ ᱨᱮᱱᱟᱜ ᱨᱮᱥᱯᱚᱱᱥᱤᱵᱤᱞᱤᱴᱤ ᱪᱮᱫ ᱤᱱᱰᱟᱥᱴᱨᱤ ᱦᱟᱛᱟᱣᱟᱭ? ᱛᱚ ᱡᱩᱫᱤ ᱵᱟᱢ ᱦᱟᱛᱟᱣᱟ, ᱮᱱᱠᱷᱟᱱ ᱟᱢ ᱠᱮᱭᱟᱨᱯᱷᱩᱞ ᱛᱟᱦᱮᱸ ᱦᱩᱭᱩᱜ ᱛᱟᱢᱟ᱾ ᱟᱨ ᱚᱱᱟ ᱞᱟᱹᱜᱤᱫ ᱟᱢ ᱩᱭᱦᱟᱹᱨ ᱦᱩᱭᱩᱜ ᱛᱟᱢᱟ᱾ ᱛᱮᱦᱮᱧ ᱡᱩᱫᱤ ᱟᱢ ᱵᱟᱢ ᱩᱭᱦᱟᱹᱨᱟ, ᱦᱮᱸ, ᱛᱮᱦᱮᱧ ᱟᱢ ᱢᱟᱱᱮ ᱡᱟᱦᱟᱸᱭ ᱴᱷᱮᱡ ᱜᱮ ᱯᱚᱭᱥᱟ, ᱩᱱᱤᱭᱟᱜ ᱜᱮ ᱡᱚᱛᱚ ᱦᱤᱨᱳ ᱠᱟᱱᱟᱭ, ᱨᱟᱭᱴᱟᱨ, ᱰᱟᱭᱨᱮᱠᱴᱟᱨ, ᱯᱷᱟᱭᱨᱮᱠᱴᱟᱨ ᱡᱚᱛᱚ ᱜᱮ ᱠᱟᱱᱟᱭ ᱵᱷᱟᱭ, ᱚᱞ ᱤᱱ ᱚᱞ ᱟᱢ ᱦᱩᱭ ᱫᱟᱲᱮᱭᱟᱜᱼᱟᱢ᱾ ᱚᱱᱟ ᱴᱮᱞᱮᱱᱴ ᱢᱮᱱᱟᱜ ᱛᱟᱢᱟ ᱟᱢ ᱴᱷᱮᱱ᱾ ᱟᱢ ᱡᱩᱫᱤ ᱱᱤᱛᱚᱜ ᱡᱩᱫᱤ ᱟᱢᱟᱜ, ᱢᱟᱱᱮ, ᱪᱮᱫ ᱤᱧ ᱢᱮᱱᱟ, ᱰᱨᱟᱢᱟ ᱥᱠᱩᱞ ᱨᱮ ᱡᱩᱫᱤ ᱪᱟᱞᱟᱜ ᱟᱢ ᱵᱟᱝ, ᱛᱚ ᱵᱟᱹᱵᱩ ᱟᱢ ᱚᱠᱟᱴᱟᱜ ᱦᱚᱸ ᱯᱟᱪᱮ ᱵᱟᱢ ᱞᱮᱠᱷᱟᱜᱼᱟ᱾ ᱠᱩᱱᱟᱞ ᱵᱟᱥᱠᱮ ᱪᱮᱫ ᱮᱠᱴᱟᱨ ᱠᱟᱱᱟᱭ? ᱥᱤᱫᱷᱟᱹᱧ ᱞᱟᱹᱭᱮᱜᱼᱟ, ᱵᱟᱝ ᱠᱟᱱᱟᱭ᱾ ᱛᱟᱦᱞᱮ ᱟᱢ ᱫᱚ ᱮᱢᱚᱱ ᱦᱚᱲ ᱥᱟᱶᱛᱮ ᱜᱟᱛᱮ ᱠᱟᱛᱮ ᱯᱚᱭᱥᱟ ᱠᱤᱪᱷᱩ ᱵᱷᱮᱡᱟ ᱠᱟᱛᱮ ᱦᱟᱱᱛᱮ ᱱᱟᱛᱮ ᱠᱟᱛᱮ, ᱟᱨ ᱚᱱᱟ ᱢᱤᱫᱴᱮᱱ ᱜᱮ ᱦᱩᱭᱩᱜ ᱠᱟᱱᱟ, ᱱᱟᱭᱤᱴ ᱨᱮ ᱱᱩᱠᱩ ᱵᱤᱨᱳᱫᱷ ᱠᱚ ᱟᱹᱰᱤ ᱞᱟᱹᱭ ᱥᱟᱱᱟᱧ ᱠᱟᱱᱟ, ᱱᱩᱠᱩ ᱵᱟᱲᱟᱭᱟ ᱡᱮ ᱟᱞᱮ ᱡᱟᱦᱟᱸ ᱞᱮᱠᱟ ᱞᱟᱭᱤᱯᱷ ᱥᱴᱟᱭᱤᱞ ᱛᱟᱞᱮ, ᱦᱮᱸ ᱥᱮ, ᱢᱟᱱᱮ ᱫᱤᱱᱟᱹᱢ ᱫᱤᱱ ᱟᱢ, ᱢᱟᱱᱮ ᱯᱟᱨᱴᱱᱟᱨᱮᱢ, ᱵᱟᱹᱧ ᱞᱟᱹᱭᱟ, ᱯᱟᱨᱴᱱᱟᱨᱮᱢ ᱵᱚᱫᱚᱞ ᱠᱚᱣᱟ, ᱦᱮᱸ, ᱡᱚᱢᱤᱧ ᱧᱩᱭᱮᱱ, ᱦᱟᱸᱰᱮ ᱪᱟᱠᱷᱱᱟ ᱦᱩᱭᱩᱜ ᱛᱤᱧᱟ, ᱟᱨ ᱱᱟᱭᱤᱴ ᱨᱮ ᱵᱟᱝᱠᱷᱟᱱ ᱢᱚᱴᱟ ᱯᱚᱭᱥᱟ ᱦᱤᱡᱩᱜᱼᱟ, ᱰᱮᱨᱮ ᱵᱟᱝ ᱦᱩᱭ ᱫᱟᱲᱮᱭᱟᱜᱼᱟ, ᱤᱱᱟᱹ ᱛᱟᱭᱚᱢ ᱡᱟᱦᱟᱸ ᱮᱠᱴᱤᱵᱷᱤᱴᱤ ᱠᱚ ᱪᱟᱹᱞᱩᱜ ᱠᱟᱱᱟ, ᱱᱚᱣᱟ ᱠᱚ ᱡᱩᱫᱤ ᱵᱟᱝ ᱦᱩᱭᱩᱜᱼᱟ, ᱮᱱᱠᱷᱟᱱ ᱱᱟᱭᱤᱴ ᱵᱚᱱᱫᱚᱜᱼᱟ, ᱱᱚᱣᱟ ᱩᱭᱦᱟᱹᱨ ᱛᱮ ᱰᱮᱨᱮ ᱵᱟᱯᱮ ᱠᱚᱨᱟᱣᱮᱫᱼᱟ, ᱚᱱᱟ ᱛᱮᱯᱮ ᱵᱤᱨᱳᱫᱷᱮᱜᱼᱟ᱾ ᱯᱨᱚᱵᱞᱮᱢ ᱫᱚ ᱱᱚᱣᱟ ᱠᱟᱱᱟ᱾ ᱛᱚ ᱟᱹᱰᱤ ᱫᱩᱠ ᱠᱟᱱᱟ, ᱱᱚᱣᱟ ᱫᱚ ᱵᱟᱭ ᱪᱟᱞᱟᱜᱼᱟ ᱟᱹᱰᱤ ᱡᱟᱹᱥᱛᱤ ᱫᱤᱱ ᱫᱚ, ᱦᱮᱸ ᱥᱮ? ᱟᱨ ᱡᱩᱫᱤ ᱟᱯᱮ ᱱᱚᱝᱠᱟᱱᱟᱜ ᱢᱤᱫᱴᱮᱱ ᱥᱩᱯᱟᱨᱥᱴᱟᱨ ᱧᱩᱛᱩᱢ ᱠᱟᱛᱮ ᱡᱩᱫᱤ ᱚᱱᱠᱟᱱᱟᱜ ᱢᱤᱫᱴᱮᱱ ᱥᱳᱥᱟᱞ ᱨᱮᱥᱯᱚᱱᱥᱤᱵᱤᱞᱤᱴᱤ ᱞᱮᱥ ᱞᱮᱠᱟᱱᱟᱜ ᱠᱟᱛᱷᱟ ᱯᱮ ᱨᱚᱲᱟ, ᱮᱱᱠᱷᱟᱱ ᱟᱯᱮ ᱞᱮᱠᱟᱱ ᱮᱠᱴᱟᱨ ᱫᱚᱨᱠᱟᱨ ᱵᱟᱹᱱᱩᱜᱼᱟ᱾ ᱟᱯᱮ ᱫᱚ ᱵᱟᱹᱜᱤᱭᱟᱜ ᱯᱮ, नहीं हो पाएगा आप लोगों से, छोड़ दो यार, दूसरे को मौका दो। ᱤᱧᱟᱹᱜ ᱥᱤᱫᱷᱟᱹ ᱠᱟᱛᱷᱟ ᱠᱟᱱᱟ᱾ ᱚᱱᱠᱟᱱ ᱦᱚᱲ ᱫᱚ ᱮᱠᱵᱟᱨᱮ ᱞᱟᱹᱭᱟ, ᱩᱱᱠᱩᱣᱟᱜ ᱡᱟᱦᱟᱸ ᱛᱤᱱᱟᱹᱜ ᱜᱮ ᱯᱨᱚᱡᱮᱠᱴ ᱦᱤᱡᱩᱜ ᱠᱟᱱᱟ, ᱚᱱᱠᱟᱱ ᱦᱚᱲ ᱡᱟᱦᱟᱸᱭ ᱥᱳᱥᱟᱞ ᱨᱮᱥᱯᱚᱱᱥᱤᱵᱤᱞᱤᱴᱤ ᱠᱟᱛᱷᱟᱭ ᱨᱚᱲᱮᱭᱟ, ᱥᱳᱥᱟᱞ ᱮᱠᱴᱤᱵᱷᱤᱥᱴ ᱮ ᱫᱷᱚᱢᱠᱟᱣ ᱠᱚᱣᱟ, ᱵᱷᱟᱭ, ᱛᱤᱦᱤᱧ ᱡᱟᱦᱟᱸ ᱞᱮᱠᱟ ᱵᱤᱫᱷᱟᱱ ᱵᱟᱹᱵᱩ ᱥᱟᱶᱛᱮ ᱢᱤᱫᱴᱮᱱ ᱦᱮᱞᱫᱤ ᱟᱨ ᱯᱷᱨᱮᱱᱰᱞᱤ ᱢᱤᱫᱴᱮᱱ ᱰᱤᱥᱠᱟᱥ ᱦᱩᱭᱩᱜ ᱠᱟᱱᱟ, ᱰᱤᱥᱠᱟᱥ ᱫᱟᱲᱮ ᱠᱮ ᱜᱮᱭᱟ ᱵᱚ᱾ ᱦᱤᱡᱩᱜ ᱢᱮᱥᱮ, ᱪᱮᱫ ᱯᱨᱚᱵᱞᱮᱢ ᱢᱮᱱᱟᱜᱼᱟ? ᱱᱤᱛ ᱫᱷᱟᱹᱨᱤᱡ ᱛᱚ ᱢᱟᱱᱮ ᱮᱠᱴᱟᱨ ᱠᱚ ᱵᱟᱯᱮ ᱦᱮᱡ ᱞᱮᱱᱟ᱾ ᱪᱮᱫ ᱵᱤᱫᱷᱟᱱ ᱵᱟᱹᱵᱩ ᱥᱟᱶᱛᱮ ᱱᱚᱰᱮ ᱪᱮᱫ ᱛᱟᱯᱟᱢ ᱦᱩᱭᱩᱜ ᱠᱟᱱᱟ? ᱵᱟᱝᱟ, ᱰᱤᱥᱠᱟᱥ ᱦᱩᱭᱩᱜ ᱠᱟᱱᱟ᱾ ᱵᱤᱫᱷᱟᱱ ᱵᱟᱹᱵᱩ ᱟᱭᱟᱜ ᱯᱟᱪᱷᱮ ᱫᱚᱦᱚ ᱠᱟᱜᱼᱟ, ᱤᱧ ᱤᱧᱟᱹᱜ ᱯᱟᱪᱷᱮ ᱛᱤᱧ ᱫᱚᱦᱚᱭᱮᱜᱼᱟ᱾ ᱟᱹᱞᱤᱧᱟᱜ ᱛᱷᱚᱲᱟ ᱵᱚᱦᱩᱛ ᱜᱮ ᱦᱟᱱᱛᱮ ᱱᱟᱛᱮ ᱰᱤᱯᱷᱟᱨᱮᱱᱥ ᱢᱮᱱᱟᱜᱼᱟ᱾ ᱡᱟᱛᱮ ᱟᱞᱮ ᱢᱚᱱᱮ ᱠᱮᱭᱟ ᱞᱮ ᱡᱮ ᱵᱟᱝ ᱱᱚᱣᱟ ᱪᱮᱛᱟᱱ ᱨᱮ ᱰᱤᱥᱠᱟᱥ ᱦᱩᱭᱩᱜ ᱞᱟᱹᱠᱛᱤ᱾ ᱜᱚᱝᱠᱮ, ᱚᱠᱛᱚ ᱦᱚᱸ ᱟᱹᱰᱤ ᱠᱷᱟᱴᱚ ᱜᱮᱭᱟ᱾ ᱮᱠᱵᱟᱨ ᱢᱩᱪᱟᱹᱫ ᱚᱠᱛᱚ ᱨᱮ ᱵᱤᱫᱷᱟᱱ ᱜᱚᱝᱠᱮ, ᱟᱢᱟᱜ ᱠᱟᱛᱷᱟ ᱪᱮᱫ ᱮᱢ ᱫᱚᱦᱚᱭᱟ? ᱚᱱᱟ ᱛᱟᱭᱚᱢ ᱱᱚᱣᱟ ᱯᱨᱳᱜᱨᱟᱢ ᱵᱚᱱ ᱢᱩᱪᱟᱹᱫᱟ᱾ ᱛᱟᱭᱚᱢ ᱫᱟᱨᱟᱢ ᱟᱨᱦᱚᱸ ᱢᱤᱫᱴᱟᱝ ᱯᱨᱳᱜᱨᱟᱢ ᱵᱚᱱ ᱥᱟᱯᱲᱟᱣᱟ, ᱡᱟᱦᱟᱸ ᱨᱮ ᱢᱤᱫᱴᱟᱝ ᱮᱴᱟᱜ ᱢᱤᱫᱴᱟᱝ ᱥᱟᱛᱟᱢ ᱛᱮᱵᱚᱱ ᱠᱟᱛᱷᱟᱜᱼᱟ᱾ ᱚᱱᱟ ᱥᱟᱶᱛᱮ ᱱᱮᱦᱚᱨ ᱛᱟᱦᱮᱱᱟ, ᱡᱟᱦᱟᱸᱭ ᱠᱚ ᱱᱚᱣᱟ ᱵᱷᱤᱰᱤᱭᱳ ᱱᱤᱛ ᱫᱷᱟᱹᱵᱤᱡ ᱵᱚᱱ ᱧᱮᱞ ᱮᱫᱟ, ᱡᱟᱦᱟᱸᱭ ᱠᱚ ᱟᱯᱮ ᱡᱩᱫᱤ ᱟᱯᱮᱭᱟᱜ ᱠᱟᱛᱷᱟ ᱫᱚᱦᱚ ᱥᱟᱱᱟ ᱯᱮᱭᱟ, ᱞᱤᱝᱠ ᱤᱧᱟᱹᱜ ᱢᱮᱱᱟᱜ ᱟᱠᱟᱫᱟ ᱰᱤᱥᱠᱨᱤᱯᱥᱚᱱ ᱨᱮ, ᱦᱳᱣᱟᱴᱥᱮᱯ ᱨᱮᱱᱟᱜ ᱞᱤᱝᱠ, ᱚᱸᱰᱮ ᱠᱷᱚᱱᱟᱜ ᱯᱮ ᱠᱚᱱᱴᱮᱠᱴ ᱫᱟᱲᱮᱭᱟᱹᱧᱟ, ᱟᱯᱮᱭᱟᱜ ᱠᱟᱛᱷᱟ ᱯᱮ ᱫᱚᱦᱚ ᱫᱟᱲᱮᱭᱟᱜᱼᱟ᱾ ᱵᱤᱫᱷᱟᱱ ᱜᱚᱝᱠᱮ, ᱮᱠᱟᱞ ᱢᱩᱪᱟᱹᱫ ᱨᱮ ᱪᱮᱫ ᱮᱢ ᱞᱟᱹᱭᱟ? ᱢᱩᱪᱟᱹᱫ ᱨᱮ ᱤᱧ ᱠᱚᱭᱮᱠᱴᱤ ᱠᱟᱛᱷᱟ ᱜᱤᱧ ᱞᱟᱹᱭᱟ, ᱦᱮᱸ ᱥᱮ, ᱵᱮᱥᱤ ᱫᱚ ᱵᱟᱝᱟ, ᱠᱚᱭᱮᱠᱴᱤ ᱠᱟᱛᱷᱟ ᱜᱤᱧ ᱞᱟᱹᱭ ᱛᱟᱵᱚᱣᱟ᱾ ᱮᱠᱪᱩᱭᱮᱞᱤ ᱱᱚᱣᱟᱴᱟᱜ ᱡᱟᱦᱟᱸ ᱛᱤᱱᱟᱹᱜ ᱛᱮᱦᱮᱧᱟᱜ ᱢᱟ ᱯᱩᱨᱟᱹᱴᱟ ᱵᱟᱵᱚ ᱰᱤᱥᱠᱟᱥ ᱢᱩᱪᱟᱹᱫ ᱫᱟᱲᱮᱭᱟᱫᱟ, ᱵᱟᱴ ᱤᱧ ᱴᱷᱮᱱ ᱡᱟᱦᱟᱸ ᱠᱚ ᱢᱮᱱᱟᱜᱼᱟ ᱠᱩᱠᱞᱤ ᱦᱟᱸᱜ, ᱱᱚᱣᱟ ᱤᱧ ᱫᱤᱥᱚᱢ ᱦᱚᱲ ᱛᱟᱞᱟᱨᱮ ᱱᱤᱭᱟᱹᱴᱟᱜ ᱜᱮ ᱥᱮᱴᱮᱨ ᱥᱟᱱᱟᱧ ᱠᱟᱱᱟ᱾ ᱥᱮ ᱡᱟᱦᱟᱸ ᱛᱤᱱᱟᱹᱜ ᱜᱮ ᱦᱟᱸᱜ, ᱡᱟᱦᱟᱸᱭ ᱠᱚ ᱦᱟᱸᱜ ᱯᱮ ᱵᱚᱱᱫᱮᱫ ᱛᱟᱵᱚᱣᱟ ᱱᱚᱣᱟᱴᱟᱜ, ᱥᱮ ᱡᱟᱦᱟᱸ ᱛᱤᱱᱟᱹᱜ ᱜᱮ ᱧᱮᱧᱮᱞᱤᱭᱟᱹ ᱯᱮᱲᱟ ᱥᱟᱱᱟᱢ ᱠᱚᱴᱷᱮᱱ, ᱡᱮ ᱮᱠᱪᱩᱭᱮᱞᱤ ᱮᱛᱚᱦᱚᱵ ᱫᱚ ᱪᱮᱫ ᱠᱟᱱᱟ, ᱟᱥᱚᱞ ᱢᱩᱞ ᱠᱟᱨᱚᱱ ᱫᱚ ᱪᱮᱫ ᱠᱟᱱᱟ, ᱨᱮᱦᱮᱫ ᱴᱟᱜ ᱫᱚ ᱚᱠᱟᱴᱟᱜ ᱠᱟᱱᱟ, ᱡᱮ ᱛᱮᱦᱮᱧ ᱟᱵᱚᱣᱟᱜ ᱥᱟᱱᱛᱟᱲ ᱥᱚᱢᱟᱡᱽ ᱵᱚᱠᱚᱞ ᱵᱚᱰᱮᱜ ᱠᱟᱱᱟ ᱦᱟᱺᱰᱤ ᱯᱟᱹᱣᱨᱟᱹ ᱠᱷᱟᱹᱛᱤᱨ, ᱥᱮ ᱚᱨᱜᱮᱥᱴᱟᱨ ᱠᱷᱟᱹᱛᱤᱨ, ᱥᱮ ᱡᱟᱛᱨᱟ ᱯᱟᱛᱟ ᱠᱷᱟᱹᱛᱤᱨ, ᱪᱮᱫ ᱠᱷᱟᱹᱛᱤᱨ? ᱱᱚᱣᱟ ᱢᱩᱞ ᱠᱟᱨᱚᱱ ᱴᱟᱜ ᱫᱚ ᱪᱮᱫ ᱠᱟᱱᱟ? ᱤᱧᱟᱹᱜ ᱠᱩᱠᱞᱤ ᱫᱚ ᱱᱤᱭᱟᱹᱴᱟᱜ ᱜᱮ ᱠᱟᱱᱟ᱾ ᱟᱵᱚ ᱵᱮᱥᱤᱠᱮᱞᱤ ᱵᱚ ᱧᱮᱞ ᱟᱠᱟᱫᱼᱟ, ᱡᱟᱦᱟᱸ ᱟᱯᱮ ᱦᱟᱸᱜ ᱯᱮ ᱵᱤᱨᱳᱫᱷ ᱟᱠᱟᱫ ᱛᱟᱵᱚᱣᱟ, ᱡᱮ ᱦᱟᱺᱰᱤ ᱯᱟᱹᱣᱨᱟᱹ, ᱡᱟᱛᱨᱟ ᱯᱟᱛᱟ ᱟᱨ ᱯᱷᱩᱴᱵᱚᱞ ᱠᱷᱮᱞ, ᱱᱤᱭᱟᱹ ᱯᱮᱭᱟ ᱡᱤᱱᱤᱥᱴᱟᱜ ᱪᱮᱛᱟᱱ ᱨᱮ ᱯᱟᱵᱚᱱᱫᱤ ᱵᱚ ᱞᱟᱜᱟᱣᱮᱫᱼᱟ᱾ ᱪᱮᱫᱟᱜ ᱥᱮ ᱱᱚᱰᱮ ᱠᱷᱚᱱ ᱵᱚ ᱧᱮᱞᱮᱫᱼᱟ ᱡᱮ ᱵᱟᱝ ᱭᱩᱛᱷ ᱠᱚ ᱠᱷᱟᱨᱟᱯᱚᱜ ᱠᱟᱱᱟ, ᱫᱮᱴᱥ ᱱᱤᱭᱟᱹᱴᱟᱜ ᱜᱮ᱾ ᱢᱮᱱᱠᱷᱟᱱ ᱤᱧᱟᱹᱜ ᱠᱟᱛᱷᱟ ᱫᱚ ᱦᱩᱭᱩᱜ ᱠᱟᱱᱟ ᱱᱤᱭᱟᱹᱴᱟᱜ, ᱱᱤᱭᱟᱹ ᱡᱟᱭᱜᱟ ᱨᱮ ᱛᱮᱦᱮᱧ ᱦᱟᱺᱰᱤ ᱯᱟᱹᱣᱨᱟᱹ ᱥᱮ ᱢᱟᱛᱟᱞ ᱚᱠᱚᱭᱮ ᱢᱟᱨᱟᱝᱟ? ᱦᱟᱺᱰᱤ ᱟᱹᱠᱷᱨᱤᱧ ᱡᱩᱫᱤ ᱵᱚ ᱢᱟᱱᱟᱭᱟ ᱥᱮ ᱵᱚᱱᱫᱚᱭᱟᱵᱚ, ᱛᱟᱦᱚᱞᱮ ᱠᱤ ᱢᱟᱛᱟᱞ ᱧᱩᱭ ᱵᱟᱹᱜᱤᱭᱟ? ᱥᱮ ᱢᱟᱛᱟᱞ ᱜᱮ ᱡᱩᱫᱤ ᱵᱚ ᱪᱮᱧᱡᱮᱭᱟ, ᱩᱱᱤᱭᱟᱜ ᱢᱟᱱᱚᱥᱤᱠ ᱪᱤᱱᱛᱟᱹ ᱵᱷᱟᱵᱽᱱᱟ ᱜᱮ ᱡᱩᱫᱤ ᱵᱚ ᱪᱮᱧᱡᱽ ᱫᱟᱲᱮᱭᱟᱜ ᱛᱟᱭᱟ, ᱛᱟᱦᱚᱞᱮ ᱦᱟᱺᱰᱤ ᱜᱮ ᱵᱟᱭ ᱡᱚᱴᱮᱫᱟ᱾ ᱱᱚᱣᱟ ᱦᱩᱭᱩᱜ ᱠᱟᱱᱟ ᱠᱟᱛᱷᱟ ᱤᱧᱟᱹᱜ ᱞᱟᱹᱭ ᱛᱮᱫᱚ᱾ ᱟᱨ ᱫᱚᱥᱟᱨ ᱠᱟᱛᱷᱟ ᱦᱩᱭᱩᱜ ᱠᱟᱱᱟ, ᱟᱵᱚ ᱡᱩᱫᱤ ᱵᱚ ᱧᱮᱞᱟ ᱨᱤᱭᱮᱞᱤᱴᱤ ᱪᱮᱫ ᱠᱟᱱᱟ, ᱟᱵᱚ ᱵᱚ ᱵᱟᱲᱟᱭᱟ ᱡᱮ ᱵᱟᱝ ᱥᱚᱢᱟᱡᱽ ᱫᱚ ᱚᱠᱚᱭᱟᱜ ᱠᱟᱱᱟ᱾ ᱡᱟᱦᱟᱸᱭ ᱥᱩᱥᱟᱹᱨᱤᱭᱟᱹ ᱠᱚ ᱛᱮᱦᱮᱧ ᱠᱚ ᱪᱷᱩᱴᱟᱹᱣ ᱠᱟᱱᱟ, ᱥᱮ ᱡᱟᱦᱟᱸᱭ ᱢᱟᱹᱡᱷᱤ ᱯᱟᱨᱜᱟᱱᱟ ᱵᱟᱵᱟ ᱠᱚᱠᱚ ᱪᱷᱩᱴᱟᱹᱣ ᱠᱟᱱᱟ, ᱥᱮ ᱡᱟᱦᱟᱸᱭ ᱥᱚᱝᱜᱚᱴᱷᱚᱱ ᱠᱚᱠᱚ ᱪᱷᱩᱴᱟᱹᱣ ᱠᱟᱱᱟ, ᱥᱩᱫᱷᱩ ᱢᱟᱛᱨᱚ ᱥᱚᱢᱟᱡᱽ ᱠᱤ ᱩᱱᱠᱩᱣᱟᱜ ᱜᱮ ᱠᱟᱱᱟ? ᱛᱮᱦᱮᱧ ᱦᱟᱥᱟ ᱠᱷᱟᱹᱛᱤᱨ ᱫᱚ ᱵᱚᱭᱦᱟ ᱵᱚᱭᱦᱟ, ᱠᱷᱮᱛ ᱠᱷᱟᱹᱛᱤᱨ ᱫᱚ ᱵᱚᱭᱦᱟ ᱵᱚᱭᱦᱟ ᱵᱚ ᱛᱟᱯᱟᱢ ᱠᱟᱱᱟ᱾ ᱱᱚᱣᱟ ᱫᱚ ᱤᱧᱟᱹᱜ ᱡᱟᱭᱜᱟ ᱠᱟᱱᱟ ᱭᱟ, ᱱᱚᱣᱟ ᱫᱚ ᱟᱢᱟᱜ ᱡᱟᱭᱜᱟ ᱫᱚ ᱵᱟᱝ ᱠᱟᱱᱟ᱾ ᱵᱚᱭᱦᱟ ᱵᱚᱭᱦᱟ ᱵᱚ ᱞᱟᱹᱲᱦᱟᱹᱭᱚᱜ ᱠᱟᱱᱟ᱾ ᱟᱨ ᱱᱚᱛᱮ ᱡᱚᱠᱷᱚᱱ ᱥᱟᱱᱛᱟᱲ ᱥᱚᱢᱟᱡᱽ ᱟᱵᱚ ᱤᱱᱥᱟᱭᱤᱰ, ᱟᱣᱩᱴᱥᱟᱭᱤᱰ ᱢᱟ ᱢᱮᱱᱟᱜ ᱜᱮᱭᱟ, ᱫᱤᱠᱩ ᱯᱩᱥᱤ ᱪᱷᱟᱛᱤᱠ ᱥᱚᱨᱠᱟᱨ ᱢᱮᱱᱟᱜ ᱠᱚᱜᱮᱭᱟ ᱟᱵᱚ ᱵᱚᱨᱵᱟᱫ ᱞᱟᱹᱜᱤᱫ, ᱢᱮᱱᱠᱷᱟᱱ ᱤᱱᱥᱟᱭᱤᱰ ᱟᱵᱚ ᱦᱚᱸ ᱡᱮ ᱵᱚᱨᱵᱟᱫᱚᱜ ᱠᱟᱱᱟ ᱵᱚ ᱟᱵᱚ ᱟᱵᱚ ᱛᱮ ᱦᱟᱺᱰᱤ ᱯᱟᱹᱣᱨᱟᱹ ᱱᱮᱥᱟ ᱛᱮ᱾ ᱛᱚᱵᱮ ᱱᱚᱰᱮ ᱟᱨ ᱢᱤᱫᱴᱟᱝ ᱤᱧ ᱮᱰᱟ, ᱥᱩᱫᱷᱩ ᱢᱟᱛᱨᱚ ᱦᱟᱺᱰᱤ ᱯᱟᱹᱣᱨᱟᱹ ᱱᱮᱥᱟ ᱮᱠᱞᱟ ᱫᱚ ᱵᱟᱝ ᱠᱟᱱᱟ᱾ ᱟᱵᱚ ᱡᱩᱣᱟᱹᱱ ᱱᱚᱝᱠᱟ ᱢᱮᱱᱟᱜ ᱠᱚᱣᱟ ᱡᱟᱦᱟᱸᱭ ᱠᱚᱫᱚ ᱥᱩᱫᱷᱩ ᱱᱟᱥᱟ ᱫᱚ ᱱᱤᱭᱟᱹ ᱫᱚ ᱵᱟᱝᱟ, ᱦᱟᱺᱰᱤ ᱯᱟᱹᱣᱨᱟᱹ ᱮᱠᱞᱟ ᱜᱮ ᱱᱟᱥᱟ ᱠᱟᱱᱟ᱾ ᱱᱟᱥᱟ ᱫᱚ ᱟᱹᱰᱤ ᱜᱟᱱ ᱱᱟᱥᱟ ᱢᱮᱱᱟᱜᱼᱟ᱾ ᱱᱚᱜᱼᱚᱭ ᱡᱮᱢᱚᱱ ᱯᱷᱩᱴᱵᱚᱞ ᱠᱷᱮᱞ ᱢᱤᱫᱴᱟᱝ, ᱱᱚᱣᱟ ᱦᱚᱸ ᱢᱤᱫᱴᱟᱝ ᱱᱟᱥᱟ ᱞᱮᱠᱟᱱᱟᱜ ᱠᱟᱱᱟ᱾ ᱚᱱᱟ ᱥᱟᱶᱛᱮ ᱟᱨᱦᱚᱸ ᱢᱤᱫᱴᱟᱝ ᱱᱮᱥᱟ ᱢᱮᱱᱟᱜᱼᱟ, ᱡᱟᱦᱟᱸ ᱫᱚ ᱦᱩᱭᱩᱜ ᱠᱟᱱᱟ ᱠᱩᱲᱤ ᱱᱮᱥᱟ᱾ ᱱᱮᱜᱼᱮ ᱱᱤᱭᱟᱹᱴᱟᱜ ᱫᱚ ᱟᱹᱰᱤ ᱰᱤᱯᱷᱤᱠᱟᱞᱴ ᱡᱤᱱᱤᱥ ᱠᱟᱱᱟ, ᱡᱚᱫᱤᱭᱳ ᱛᱮᱦᱮᱧᱟᱜ ᱴᱚᱯᱤᱠ ᱨᱮᱫᱚ ᱵᱟᱹᱪᱩᱜ ᱟᱠᱟᱫᱟ, ᱵᱟᱴ ᱥᱚᱢᱟᱡᱽ ᱫᱚ ᱚᱠᱚᱭᱟᱜ ᱠᱟᱱᱟ? ᱟᱵᱚᱣᱟᱜ ᱠᱟᱱᱟ, ᱡᱷᱚᱛᱚ ᱦᱚᱲᱟᱜ ᱠᱟᱱᱟ᱾ ᱛᱟᱦᱚᱞᱮ ᱟᱵᱚ ᱟᱵᱚ ᱛᱮ ᱡᱩᱫᱤ ᱵᱮᱥ ᱵᱚ ᱛᱟᱦᱮᱱᱟ, ᱥᱮ ᱡᱩᱫᱤ ᱵᱚ ᱪᱮᱥᱴᱟᱭᱟ, ᱛᱟᱦᱚᱞᱮ ᱪᱮᱫᱟᱜ ᱵᱟᱭ ᱜᱟᱱᱚᱜᱼᱟ? ᱤᱧᱟᱹᱜ ᱞᱟᱹᱭ ᱫᱚ ᱱᱤᱭᱟᱹᱴᱟᱜ ᱠᱟᱱᱟ᱾ ᱮᱠᱟᱞ, ᱮᱠᱟᱞ᱾ ᱮᱠᱟᱞ, ᱤᱧ ᱱᱟᱥᱮᱭᱟᱜ ᱠᱷᱟᱹᱞᱤ ᱵᱟᱥ ᱤᱧ 1 ᱢᱤᱱᱤᱴ ᱛᱮ ᱠᱟᱛᱷᱟᱧ ᱪᱟᱵᱟᱭ ᱛᱤᱧᱟ᱾ ᱵᱟᱥ ᱢᱩᱪᱟᱹᱫ ᱨᱮ ᱤᱧ ᱦᱚᱸ ᱢᱤᱫ ᱠᱟᱛᱷᱟ ᱫᱚᱦᱚᱭ ᱥᱟᱱᱟᱧ ᱠᱟᱱᱟ᱾ ᱠᱟᱛᱷᱟ ᱫᱚ ᱦᱩᱭᱩᱜ ᱠᱟᱱᱟ, ᱡᱟᱦᱟᱸ ᱜᱮ ᱱᱤᱛᱚᱜ ᱨᱟᱠᱟᱵ ᱟᱠᱟᱱᱟ ᱠᱟᱛᱷᱟ ᱱᱚᱣᱟ ᱤᱫᱤ ᱠᱟᱛᱮ, ᱪᱟᱦᱮ ᱡᱟᱛᱨᱟ ᱱᱟᱭᱤᱴ ᱯᱨᱳᱜᱨᱟᱢ ᱵᱚᱱᱫᱚ ᱥᱮ ᱞᱳᱠᱟᱞ ᱯᱷᱩᱴᱵᱚᱞ ᱯᱞᱮ ᱟᱨ ᱱᱚᱣᱟ ᱡᱟᱦᱟᱸ ᱦᱟᱺᱰᱤ ᱵᱟᱠᱷᱨᱟ, ᱮᱠᱪᱩᱭᱮᱞ ᱮᱰᱤᱠᱥᱚᱱ ᱡᱟᱭᱜᱟ ᱨᱮ ᱥᱮᱴᱮᱨ ᱟᱠᱟᱱᱟ᱾ ᱱᱚᱣᱟ ᱮᱰᱤᱠᱥᱚᱱ ᱨᱤᱢᱩᱵᱷ ᱵᱟᱠᱷᱨᱟ ᱨᱚᱲ ᱦᱩᱭᱩᱜ ᱠᱟᱱᱟ, ᱨᱤᱯᱷᱚᱨᱢ ᱨᱮᱱᱟᱜ ᱨᱚᱲ ᱦᱩᱭᱩᱜ ᱠᱟᱱᱟ, ᱮᱴᱟᱜ ᱫᱚ ᱪᱮᱫ ᱜᱮ ᱵᱟᱝ ᱠᱟᱱ ᱛᱟᱵᱚᱱᱟ᱾ ᱚᱱᱟᱛᱮ ᱚᱠᱚᱭ ᱵᱚ ᱥᱟᱯᱳᱨᱴ ᱮᱫ, ᱵᱟᱵᱚ ᱥᱟᱯᱳᱨᱴ ᱮᱫ, ᱥᱟᱯᱳᱨᱴ ᱟᱨ ᱵᱟᱝ ᱥᱟᱯᱳᱨᱴ ᱨᱮᱱᱟᱜ ᱠᱟᱛᱷᱟ ᱮᱠᱟᱞ ᱵᱟᱝ ᱠᱟᱱᱟ ᱱᱚᱣᱟ᱾ ᱱᱚᱣᱟ ᱫᱚ ᱟᱵᱚ ᱫᱚ ᱥᱟᱶᱛᱟ ᱥᱮᱫ ᱠᱚᱭᱚᱜ ᱠᱟᱛᱮ ᱡᱚᱛᱚ ᱦᱚᱲ ᱞᱟᱹᱜᱤᱫ ᱜᱮᱵᱚ ᱨᱚᱲᱮᱫᱼᱟ, ᱟᱨ ᱟᱵᱚ ᱚᱱᱟ ᱱᱟᱯᱟᱭ ᱰᱟᱦᱟᱨ ᱛᱮ ᱪᱟᱞᱟᱜ ᱢᱟ, ᱟᱵᱚᱨᱮᱱ ᱡᱩᱣᱟᱹᱱ ᱠᱚ ᱱᱟᱯᱟᱭ ᱰᱟᱦᱟᱨ ᱛᱮᱵᱚ ᱪᱟᱞᱟᱜ ᱢᱟ, ᱱᱚᱣᱟ ᱜᱮ ᱠᱩᱨᱩᱢᱩᱴᱩ ᱠᱟᱱᱟ ᱮᱠᱪᱩᱭᱮᱞ᱾ ᱟᱫᱚ ᱮᱱᱠᱷᱟᱱ ᱯᱷᱮᱠᱥᱚᱱ ᱫᱚ ᱵᱟᱝ, ᱟᱵᱚ ᱫᱚ ᱯᱷᱮᱠᱴ ᱪᱮᱠ ᱠᱟᱛᱮ ᱱᱚᱣᱟ ᱱᱚᱝᱠᱟᱭ ᱢᱟᱵᱚᱱ, ᱜᱚᱲᱚᱜ ᱢᱟᱵᱚᱱ ᱡᱚᱛᱚ ᱦᱚᱲ᱾ ᱟᱨ ᱡᱩᱫᱤ ᱟᱵᱚ ᱥᱟᱹᱨᱤ ᱥᱟᱹᱨᱤ ᱜᱮ ᱚᱱᱠᱟ ᱵᱚ ᱢᱚᱱᱮᱭᱟ ᱡᱮ ᱵᱟᱝ, ᱱᱚᱣᱟ ᱯᱷᱮᱠᱴ ᱨᱮ ᱡᱟᱦᱟᱱᱟᱜ ᱯᱷᱮᱠᱥᱚᱱ ᱵᱚᱞᱚ ᱟᱠᱟᱱᱟ ᱟᱨ ᱚᱱᱟ ᱨᱤᱭᱮᱞᱤᱴᱤ ᱵᱟᱝ ᱠᱟᱱᱟ ᱡᱟᱦᱟᱸ ᱠᱟᱛᱷᱟ ᱠᱚ ᱨᱚᱲᱚᱜ ᱠᱟᱱᱟ, ᱦᱮᱸ ᱥᱮ, ᱛᱟᱦᱚᱞᱮ ᱫᱚ ᱚᱱᱟᱨᱮ ᱰᱤᱥᱠᱟᱥ ᱞᱟᱹᱠᱛᱤ ᱠᱟᱱᱟ᱾ ᱚᱱᱟ ᱦᱚᱸᱧ ᱢᱮᱱ ᱦᱚᱪᱚᱭᱮᱫᱼᱟ᱾ ᱢᱮᱱᱠᱷᱟᱱ ᱤᱧᱟᱹᱜ ᱢᱮᱱ ᱫᱚ ᱦᱩᱭᱩᱜ ᱠᱟᱱᱟ ᱡᱮ ᱛᱤᱦᱤᱧ ᱡᱟᱛᱨᱟ ᱜᱟᱭᱟᱱ ᱨᱮᱱᱟᱜ ᱡᱟᱦᱟᱸ ᱛᱮᱛᱮᱫ ᱛᱟᱦᱮᱸ ᱞᱮᱱᱟ ᱟᱵᱚ ᱥᱟᱱᱛᱟᱲ ᱥᱟᱶᱛᱟ ᱨᱮ ᱢᱤᱫᱴᱮᱱ ᱪᱤᱨᱜᱟᱹᱞ ᱟᱹᱜᱩ ᱞᱟᱹᱜᱤᱫ, ᱪᱮᱴᱷᱟ ᱟᱹᱜᱩ ᱞᱟᱹᱜᱤᱫ ᱟᱨ ᱟᱵᱚ ᱦᱩᱞᱥᱟᱹᱭ ᱞᱟᱹᱜᱤᱫ ᱥᱟᱯᱲᱟᱜ ᱞᱟᱹᱜᱤᱫ, ᱪᱟᱦᱮ ᱚᱱᱟ ᱫᱚ ᱡᱟᱦᱟᱸ ᱞᱮᱠᱟᱱᱟᱜ ᱜᱮ ᱦᱩᱞᱥᱟᱹᱭ ᱦᱩᱭ ᱦᱚᱪᱚᱣᱟᱱ, ᱦᱟᱥᱟ ᱦᱩᱞᱥᱟᱹᱭ ᱦᱩᱭ ᱦᱚᱪᱚᱭᱮᱱ, ᱪᱟᱦᱮ ᱚᱱᱟ ᱫᱚ ᱥᱮᱪᱮᱫ ᱦᱩᱞᱥᱟᱹᱭ ᱦᱩᱭ ᱦᱚᱪᱚᱭᱮᱱ, ᱪᱟᱦᱮ ᱠᱟᱹᱣᱰᱤ ᱦᱩᱞᱥᱟᱹᱭ ᱦᱩᱭ ᱦᱚᱪᱚᱭᱮᱱ, ᱪᱟᱦᱮ ᱫᱤᱥ ᱦᱩᱫᱤᱥ ᱦᱩᱞᱥᱟᱹᱭ ᱦᱩᱭ ᱦᱚᱪᱚ, ᱦᱩᱞᱥᱟᱹᱭ ᱫᱚ ᱦᱩᱞᱥᱟᱹᱭ ᱠᱟᱱᱟ, ᱨᱮᱵᱷᱚᱞᱩᱥᱚᱱ is revolution. ᱛᱚ ᱟᱵᱚ ᱚᱱᱟ ᱥᱳᱥᱟᱞ ᱢᱤᱰᱤᱭᱟ ᱨᱮᱵᱷᱚᱞᱩᱥᱚᱱ ᱟᱹᱜᱩ ᱥᱟᱱᱟᱭᱮᱫ ᱵᱚᱱᱟ, ᱟᱨ ᱡᱟᱦᱟᱸ ᱠᱷᱟᱹᱛᱤᱨ ᱱᱚᱣᱟ ᱨᱟᱠᱟᱵ ᱟᱠᱟᱱᱟ, ᱪᱟᱦᱮ ᱚᱱᱟ ᱫᱚ ᱟᱵᱚ ᱡᱟᱦᱟᱸ ᱯᱷᱤᱞᱰ ᱨᱮᱜᱮ ᱦᱩᱭᱩᱜ, ᱡᱟᱛᱨᱟ ᱯᱷᱤᱞᱰ ᱨᱮ ᱦᱩᱭᱩᱜ, ᱟᱨ ᱡᱟᱦᱟᱱᱟᱜ ᱦᱟᱺᱰᱤ ᱵᱟᱹᱴᱤ ᱠᱚ ᱦᱩᱭᱱᱟ, ᱪᱮ ᱡᱟᱦᱟᱱᱟᱜ ᱜᱮ ᱱᱚᱣᱟ ᱯᱷᱩᱴᱵᱚᱞ ᱠᱷᱮᱞᱳᱰ ᱠᱚ ᱦᱩᱭᱱᱟ, ᱱᱚᱣᱟ ᱨᱮ ᱡᱚᱛᱚ ᱨᱮᱜᱮ ᱨᱮᱵᱷᱚᱞᱩᱥᱚᱱ ᱦᱩᱭᱩᱜ ᱫᱚᱨᱠᱟᱨ᱾ ᱵᱟᱴ ᱢᱤᱫ ᱞᱮᱠᱟ ᱜᱮ ᱪᱟᱹᱞᱩᱜ ᱠᱟᱱᱟ, ᱚᱱᱟ ᱠᱷᱚᱱ ᱟᱵᱚ ᱪᱮᱧᱡᱮᱥ ᱵᱟᱝ ᱠᱟᱛᱮ ᱪᱮᱫ ᱵᱚ ᱪᱤᱠᱟᱹᱭᱟ? ᱟᱵᱚ ᱮᱰᱤᱠᱥᱚᱱ ᱨᱮᱠᱚ ᱪᱟᱞᱟᱜ ᱠᱟᱱ ᱛᱟᱵᱚᱱᱟ ᱟᱵᱚᱨᱮᱱ ᱦᱟᱯᱮᱱ ᱫᱤᱱ ᱨᱮᱱ ᱜᱤᱫᱽᱨᱟᱹ ᱠᱚ, ᱟᱵᱚ ᱠᱚ᱾ ᱟᱨ ᱱᱚᱣᱟ ᱮᱰᱤᱠᱥᱚᱱ ᱟᱹᱰᱤ ᱠᱷᱟᱛᱟᱨᱱᱟᱠ ᱜᱮᱭᱟ᱾ ᱱᱚᱣᱟ ᱫᱚ ᱪᱮᱫ ᱦᱚᱸ ᱯᱚᱡᱤᱴᱤᱵᱷ ᱵᱟᱹᱱᱩᱜᱼᱟ, ᱟᱵᱚ ᱱᱮᱜᱮᱴᱤᱵᱷ ᱥᱮᱫ ᱠᱚ ᱤᱫᱤ ᱵᱚᱱᱟ᱾ ᱛᱚ ᱱᱚᱣᱟ ᱨᱤᱯᱷᱚᱨᱢ ᱨᱮᱱᱟᱜ ᱠᱟᱛᱷᱟ ᱞᱟᱹᱭ ᱦᱩᱭᱩᱜ ᱠᱟᱱᱟ᱾ ᱢᱮᱱᱠᱷᱟᱱ ᱡᱚᱛᱚ ᱠᱚᱜᱮ ᱱᱚᱣᱟ ᱥᱟᱶᱛᱮ ᱡᱚᱯᱲᱟᱣ ᱛᱟᱦᱮᱱ ᱛᱟᱵᱚᱱ ᱯᱮ ᱟᱨ ᱟᱹᱰᱤ ᱯᱷᱮᱠᱴ ᱥᱟᱞᱟᱜ᱾ ᱭᱮᱥ᱾ ᱢᱮᱱᱠᱷᱟᱱ ᱱᱟᱥᱮᱱᱟᱜ ᱤᱧ ᱱᱚᱰᱮ ᱠᱟᱹᱴᱤᱡ ᱛᱟᱞᱟᱝ ᱵᱟᱨᱭᱟ ᱠᱟᱛᱷᱟᱧ ᱯᱚᱭᱮᱱᱴ ᱤᱧ ᱮᱰ ᱛᱟᱨᱟ ᱦᱟᱜ ᱠᱟᱱᱟ᱾ ᱡᱟᱦᱟᱸ ᱵᱚ ᱧᱮᱞ ᱟᱠᱟᱫᱟ ᱵᱷᱟᱭᱨᱟᱞ ᱟᱠᱟᱱ ᱵᱷᱤᱰᱤᱭᱳ, ᱦᱮᱸ ᱥᱮ, ᱥᱩᱨᱮᱥ ᱢᱩᱨᱢᱩᱣᱟᱜ ᱥᱮ ᱡᱟᱦᱟᱸ ᱱᱤᱛᱚᱜ ᱵᱚᱱᱫ ᱨᱮᱱᱟᱜ ᱯᱮ ᱞᱟᱹᱭᱮᱫ ᱛᱟᱵᱚᱣᱟ, ᱡᱮ ᱡᱟᱦᱟᱸᱭ ᱠᱞᱟᱵᱽ ᱡᱩᱫᱤ ᱵᱟᱭ ᱟᱸᱡᱚᱢᱟ ᱥᱮ ᱡᱟᱦᱟᱸᱭ ᱢᱟᱹᱱᱢᱤ ᱡᱩᱫᱤ ᱵᱟᱭ ᱟᱸᱡᱚᱢᱟ, ᱩᱱᱤ ᱟᱹᱰᱤ ᱜᱟᱱ ᱡᱟᱭᱜᱟ ᱠᱷᱚᱱ ᱠᱮᱥ ᱨᱮᱱᱟᱜ ᱠᱟᱛᱷᱟ᱾ ᱛᱟᱦᱞᱮ ᱠᱮᱥ ᱞᱮᱠᱷᱟᱱ ᱜᱮ ᱠᱤ ᱟᱵᱚᱣᱟᱜ ᱥᱟᱱᱛᱟᱲ ᱥᱚᱢᱟᱡᱽ ᱴᱷᱤᱠᱚᱜᱼᱟ? ᱟᱵᱚ ᱵᱚ ᱪᱟᱭ ᱠᱟᱱᱟ ᱡᱮ ᱵᱟᱝ, ᱮᱰᱤᱠᱥᱚᱱ ᱟᱠᱟᱱᱟ ᱠᱚ, ᱟᱫᱟᱛ ᱨᱮᱠᱚ ᱦᱮᱡ ᱟᱠᱟᱱᱟ, ᱥᱮ ᱚᱵᱷᱮᱥ ᱨᱮ ᱯᱚᱨᱤᱱᱤᱛᱚ ᱟᱠᱟᱱ ᱛᱟᱠᱚᱣᱟ᱾ ᱵᱟᱴ ᱟᱵᱚ ᱡᱳᱨ ᱫᱟᱵᱟᱣ ᱟᱛᱮ ᱥᱮ ᱦᱟᱢᱠᱤ ᱫᱷᱟᱢᱠᱤ ᱥᱮ ᱠᱮᱥ ᱟᱛᱮ ᱠᱤ ᱟᱵᱚᱣᱟᱜ ᱥᱚᱢᱟᱡᱽ ᱵᱚ ᱵᱟᱧᱪᱟᱣ ᱫᱟᱲᱮᱭᱟᱜᱼᱟ? ᱵᱟᱵᱟ, ᱱᱚᱝᱠᱟ, ᱱᱚᱣᱟ ᱫᱚ ᱯᱟᱨᱥᱚᱱᱟᱞᱤ ᱡᱟᱦᱟᱸ ᱫᱷᱚᱢᱠᱤ ᱫᱚ ᱵᱟᱝ ᱠᱟᱱᱟ, ᱵᱟᱴ ᱟᱵᱚ ᱢᱤᱫᱴᱮᱱ, ᱡᱟᱦᱟᱸ ᱠᱚ ᱢᱮᱱᱟ ᱵᱟᱝ, ᱟᱹᱰᱤ ᱥᱚᱠᱛᱤ ᱥᱟᱛ, ᱟᱹᱰᱤ ᱥᱚᱠᱛᱤ ᱥᱟᱛ ᱨᱮ ᱱᱚᱣᱟ ᱠᱟᱹᱴᱤᱡ ᱟᱵᱚ ᱵᱚ ᱮᱯᱞᱟᱭ ᱨᱮᱱᱟᱜ ᱵᱚ ᱨᱤᱠᱟᱹ ᱟᱠᱟᱫ᱾ ᱪᱮᱫᱟᱜ ᱥᱮ ᱟᱵᱚ ᱮᱢᱱᱤ ᱵᱚ ᱨᱚᱲᱟ, ᱟᱢ ᱵᱟᱲᱟᱭ ᱜᱮᱭᱟᱢ, ᱟᱢᱟᱜ ᱵᱷᱤᱰᱤᱭᱳ ᱨᱮᱧ ᱧᱮᱞ ᱠᱟᱜᱼᱟ ᱡᱮ ᱡᱟᱦᱟᱸᱭ ᱦᱚᱲ ᱡᱮ ᱢᱮᱛᱟᱭᱟ ᱦᱟᱺᱰᱤ ᱵᱟᱠᱷᱨᱟ ᱤᱫᱤ ᱠᱟᱛᱮ, ᱟᱢ ᱛᱤᱱᱟᱹᱜ ᱦᱟᱺᱰᱤ ᱤᱫᱤ ᱠᱟᱛᱮ ᱱᱮᱜᱮᱴᱤᱵᱷ ᱵᱟᱢ ᱢᱮᱱ ᱫᱟᱲᱮᱭᱟᱜᱼᱟ, ᱩᱱᱤ ᱦᱟᱺᱰᱤ ᱤᱫᱤ ᱠᱟᱛᱮ ᱯᱚᱡᱤᱴᱤᱵᱷ ᱩᱱᱟᱹᱜ ᱜᱟᱱᱮ ᱞᱮᱠᱷᱟ ᱠᱟᱛᱮ ᱮᱢᱟᱢᱟ᱾ ᱦᱮᱸ ᱥᱮ? ᱟᱢ 10ᱴᱤ ᱡᱩᱫᱤ ᱱᱮᱜᱮᱴᱤᱵᱷ ᱮᱢ ᱞᱟᱹᱭᱟ ᱦᱟᱺᱰᱤ ᱤᱫᱤ ᱠᱟᱛᱮ, ᱦᱮᱸ, ᱥᱟᱭᱤᱰ ᱤᱯᱷᱮᱠᱴ ᱮᱢ ᱞᱟᱹᱭᱟ, ᱛᱚ ᱩᱱᱤ ᱯᱚᱡᱤᱴᱤᱵᱷ ᱮ ᱞᱟᱹᱭ ᱟᱢᱟ 20 ᱜᱚᱴᱟᱝ᱾ ᱳᱠᱮ, ᱛᱚ ᱟᱱᱞᱚᱡᱤᱠ᱾ ᱛᱚ ᱦᱮᱸ, ᱛᱚ ᱱᱚᱣᱟ ᱠᱟᱱᱟ ᱯᱨᱚᱵᱞᱮᱢ᱾ ᱛᱚ ᱚᱱᱟᱛᱮ ᱟᱵᱚ ᱱᱤᱛᱚᱜ ᱠᱟᱹᱴᱤᱡ ᱥᱴᱨᱚᱝᱞᱤ ᱜᱮ ᱟᱵᱚ ᱱᱚᱣᱟ ᱮᱜᱮᱱᱥᱴ ᱨᱮ ᱠᱟᱹᱴᱤᱡ ᱥᱴᱨᱚᱝ᱾ ᱮᱠᱟᱞ, ᱱᱚᱣᱟ ᱤᱫᱤ ᱠᱟᱛᱮ ᱟᱨᱦᱚᱸ ᱵᱚᱱ ᱠᱟᱛᱷᱟᱜᱼᱟ᱾ ᱮᱱᱠᱷᱟᱱ ᱱᱤᱛ ᱫᱷᱟᱹᱵᱤᱡ ᱫᱚ ᱱᱩᱱᱟᱹᱜ ᱜᱮ, ᱚᱠᱛᱚ ᱟᱹᱰᱤ ᱜᱟᱱ ᱜᱮ ᱦᱩᱭᱱᱟ᱾ ᱛᱟᱭᱚᱢ ᱫᱟᱨᱟᱢ ᱟᱨᱦᱚᱸ ᱵᱚᱱ ᱯᱨᱳᱜᱨᱟᱢᱟ᱾ ᱫᱤᱥᱚᱢ ᱦᱚᱲ ᱠᱚ ᱟᱯᱮ ᱠᱚᱣᱟᱜ ᱪᱮᱫ ᱩᱭᱦᱟᱹᱨ ᱫᱷᱟᱨᱟ ᱱᱤᱦᱟᱹᱛ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱯᱮ ᱠᱚᱣᱟᱜ ᱡᱩᱫᱤ ᱵᱤᱪᱟᱹᱨ ᱫᱷᱟᱨᱟ ᱥᱟᱢᱟᱝ ᱥᱟᱱᱟ ᱯᱮᱭᱟ, ᱱᱤᱦᱟᱹᱛ ᱰᱤᱥᱠᱨᱤᱯᱥᱚᱱ ᱨᱮ ᱤᱧᱟᱹᱜ ᱞᱤᱝᱠ ᱢᱮᱱᱟᱜ ᱟᱠᱟᱫᱟ, ᱚᱸᱰᱮ ᱠᱷᱚᱱᱟᱜ ᱯᱮ ᱡᱚᱭᱮᱱ ᱫᱟᱲᱮᱭᱟᱜᱼᱟ ᱤᱧᱟᱹᱜ ᱦᱳᱣᱟᱴᱥᱮᱯ ᱨᱮ, ᱟᱯᱮ ᱠᱚᱣᱟᱜ ᱠᱟᱛᱷᱟ ᱯᱮ ᱫᱚᱦᱚ ᱫᱟᱲᱮᱭᱟᱜᱼᱟ ᱥᱮ ᱤᱧ ᱥᱟᱞᱟᱜ ᱯᱮ ᱡᱚᱯᱲᱟᱣ ᱫᱟᱲᱮᱭᱟᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾ ᱵᱟᱱᱟ ᱦᱚᱲ ᱜᱮ ᱟᱭᱢᱟ ᱥᱟᱨᱦᱟᱣ, ᱟᱹᱵᱤᱱᱟᱜ ᱠᱟᱛᱷᱟ ᱵᱤᱱ ᱫᱚᱦᱚ ᱠᱮᱫᱟ ᱥᱮ ᱚᱠᱛᱚ ᱵᱤᱱ ᱮᱢ ᱠᱮᱫᱟ᱾ ᱢᱟ ᱮᱱᱠᱷᱟᱱ ᱥᱟᱨᱦᱟᱣ ᱜᱮ᱾